ᱡᱚᱛᱚ ᱦᱚᱲ ᱜᱮ ᱢᱮᱱᱟᱜ ᱵᱚᱱ ᱜᱮᱭᱟ, ᱴᱷᱤᱠ ᱜᱮᱭᱟ? ᱟᱵᱚ ᱡᱟᱦᱟᱸ ᱜᱮᱵᱚ ᱠᱟᱹᱢᱤ ᱠᱟᱱ ᱫᱚ, ᱠᱟᱹᱢᱤ ᱫᱚᱵᱚᱱ, ᱠᱟᱹᱢᱤ ᱞᱟᱹᱜᱤᱫ ᱛᱮ ᱯᱩᱭᱥᱟᱹ ᱞᱟᱜᱟᱜᱼᱟ ᱟᱨ ᱦᱚᱲ ᱠᱚᱠᱚ ᱞᱟᱜᱟᱜᱼᱟ, ᱠᱟᱱᱟ ᱥᱮ ᱵᱟᱝ? ᱛᱮᱦᱮᱧ ᱱᱚᱣᱟ ᱡᱟᱦᱟᱸ ᱯᱨᱳᱜᱨᱟᱢ ᱦᱩᱭᱩᱜ ᱠᱟᱱᱟ, ᱱᱚᱣᱟ ᱨᱮ ᱟᱹᱰᱤ ᱦᱚᱲᱟᱜ ᱮᱱᱮᱢ ᱢᱮᱱᱟᱜᱼᱟ᱾ ᱦᱚᱭᱛᱳ ᱡᱟᱦᱟᱸᱭ ᱠᱚᱯᱮ ᱱᱚᱰᱮ ᱫᱩᱲᱩᱵ ᱟᱠᱟᱱᱟ ᱯᱮ, ᱟᱯᱮ ᱫᱚᱯᱮ ᱢᱚᱱᱮᱭᱮᱫᱼᱟ ᱢᱟᱦᱫᱮᱨ ᱦᱤᱞᱳᱜ ᱯᱮ ᱦᱮᱡ ᱟᱠᱟᱱᱟ, ᱛᱮᱦᱮᱧ ᱫᱚ ᱱᱟᱦᱟᱜ ᱯᱩᱨᱟᱹᱣ ᱠᱟᱛᱮ ᱯᱮ ᱨᱩᱣᱟᱹᱲᱟ᱾ ᱢᱮᱱᱠᱷᱟᱱ ᱱᱚᱣᱟ ᱚᱨᱜᱟᱱᱟᱭᱤᱡᱽ ᱞᱟᱹᱜᱤᱫ ᱛᱮ ᱛᱤᱱᱟᱹᱜ ᱫᱤᱱ ᱠᱷᱚᱱ ᱠᱚ ᱪᱷᱩᱴᱟᱹᱣ ᱟᱠᱟᱱᱟ, ᱱᱚᱣᱟ ᱫᱚ ᱱᱟᱦᱟᱜ ᱵᱟᱝ ᱯᱮ ᱵᱟᱲᱟᱭᱟ᱾ ᱥᱮ ᱠᱤᱪᱷᱩ ᱦᱚᱲ ᱫᱚᱯᱮ ᱵᱟᱲᱟᱭᱟ, ᱠᱟᱨᱚᱱ ᱚᱱᱟ ᱢᱮᱱᱮᱡᱢᱮᱱᱴ ᱢᱮᱱ ᱯᱟᱣᱟᱨ ᱡᱩᱫᱤ ᱵᱟᱠᱚ ᱛᱟᱦᱮᱱᱟ, ᱱᱚᱣᱟ ᱢᱮᱱᱮᱡᱢᱮᱱᱴ ᱵᱟᱝ ᱦᱩᱭᱩᱜᱼᱟ᱾ ᱟᱨ ᱠᱟᱹᱣᱰᱤ, ᱱᱚᱜᱼᱚᱭ ᱱᱚᱰᱮ ᱟᱯᱮ ᱦᱚᱸ ᱦᱚᱭᱛᱳ ᱨᱮᱡᱤᱥᱴᱨᱮᱥᱚᱱ ᱠᱤᱪᱷᱩ ᱯᱩᱭᱥᱟᱹ ᱯᱮ ᱮᱢ ᱟᱠᱟᱫᱼᱟ, ᱚᱱᱟ ᱵᱟᱫ ᱠᱟᱛᱮ ᱦᱚᱸ ᱠᱤᱪᱷᱩ ᱯᱚᱭᱥᱟ ᱞᱟᱜᱟᱜᱼᱟ, ᱡᱟᱦᱟᱸ ᱫᱚ ᱯᱨᱚᱛᱤᱴᱤ ᱠᱟᱹᱢᱤ ᱨᱮ ᱡᱚᱠᱷᱚᱱ ᱜᱮᱵᱚ ᱠᱟᱹᱢᱤᱭᱟ ᱯᱩᱭᱥᱟᱹ ᱞᱟᱜᱟᱜᱼᱟ᱾ ᱚᱱᱟ ᱯᱩᱭᱥᱟᱹ ᱚᱠᱟ ᱨᱮᱵᱚ ᱧᱟᱢᱟ? ᱡᱩᱫᱤ ᱵᱟᱵᱚ ᱧᱟᱢᱟ, ᱯᱨᱳᱜᱨᱟᱢ ᱫᱤᱱᱟᱹᱢ ᱵᱟᱵᱚ ᱫᱟᱲᱮᱭᱟᱜᱼᱟ ᱥᱮ ᱟᱵᱚᱣᱟᱜ ᱠᱟᱹᱢᱤ ᱰᱟᱦᱟᱨ ᱨᱮ ᱟᱴᱠᱟᱜᱼᱟ᱾ ᱚᱱᱟ ᱯᱩᱭᱥᱟᱹ ᱚᱠᱟ ᱨᱮᱵᱚ ᱧᱟᱢᱟ? ᱴᱷᱤᱠ ᱜᱮᱭᱟ, ᱚᱱᱟ ᱪᱮᱛᱟᱱ ᱨᱮᱵᱚ ᱜᱟᱞᱢᱟᱨᱟᱣᱟ᱾ ᱟᱨ ᱱᱚᱜᱼᱚᱭ ᱡᱮ ᱟᱵᱚᱣᱟᱜ ᱯᱩᱭᱥᱟᱹ ᱥᱮ ᱟᱵᱚ ᱚᱠᱟ ᱞᱮᱠᱟ ᱵᱚ ᱠᱟᱹᱢᱤᱭᱟ, ᱱᱚᱣᱟ ᱨᱮᱱᱟᱜ ᱢᱮᱱᱮᱡᱢᱮᱱᱴ ᱚᱠᱟ ᱞᱮᱠᱟᱛᱮ ᱦᱩᱭᱩᱜᱼᱟ, ᱱᱚᱣᱟ ᱪᱮᱛᱟᱱ ᱨᱮ ᱱᱟᱥᱮᱱᱟᱜ ᱵᱚ ᱜᱟᱞᱢᱟᱨᱟᱣᱟ᱾ ᱢᱟᱱᱮ ᱯᱮᱭᱟ ᱯᱟᱨᱴ ᱨᱮ ᱱᱟᱦᱟᱜ ᱟᱵᱚ ᱵᱚ ᱜᱟᱞᱢᱟᱨᱟᱣᱟ᱾ ᱯᱩᱭᱞᱩ ᱯᱟᱨᱴ ᱵᱚ ᱢᱩᱪᱟᱹᱫᱟ, ᱤᱱᱟᱹ ᱯᱚᱨᱮ ᱠᱩᱠᱞᱤ ᱨᱚᱯᱚᱲᱚᱜᱼᱟ᱾ ᱫᱚᱥᱟᱨ ᱯᱟᱨᱴ ᱵᱚ ᱢᱩᱪᱟᱹᱫᱟ, ᱤᱱᱟᱹ ᱯᱚᱨᱮ ᱠᱩᱠᱞᱤ ᱨᱚᱯᱚᱲ ᱦᱩᱭᱩᱜᱼᱟ᱾ ᱛᱮᱥᱟᱨ ᱯᱟᱨᱴ ᱵᱚ ᱜᱟᱞᱢᱟᱨᱟᱣᱟ, ᱤᱱᱟᱹ ᱯᱚᱨᱮ ᱟᱵᱚ ᱛᱟᱞᱟᱨᱮ ᱠᱩᱠᱞᱤ ᱨᱚᱯᱚᱲ ᱦᱩᱭᱩᱜᱼᱟ᱾ ᱴᱷᱤᱠ ᱜᱮᱭᱟ? ᱯᱷᱟᱥᱴ ᱵᱚ ᱢᱮᱱ ᱠᱮᱜᱼᱟ, ᱟᱵᱚ ᱪᱮᱫ ᱵᱚ ᱠᱟᱹᱢᱤ ᱠᱟᱱᱟ᱾ ᱤᱧ ᱵᱟᱨ ᱯᱮ ᱦᱚᱲ ᱞᱟᱹᱭᱟᱹᱧ ᱯᱮ, ᱟᱯᱮ ᱜᱮ ᱞᱟᱹᱭᱟᱹᱧ ᱯᱮ᱾ ᱟᱯᱮ ᱡᱚᱠᱷᱚᱱ ᱠᱚ ᱞᱟᱹᱭᱟᱫ ᱯᱮᱭᱟ ᱱᱚᱰᱮ ᱢᱤᱫᱴᱤᱡ ᱯᱨᱳᱜᱨᱟᱢ ᱦᱩᱭᱩᱜ ᱠᱟᱱᱟ, ᱟᱯᱮ ᱪᱮᱫ ᱯᱮ ᱩᱭᱦᱟᱹᱨ ᱠᱮᱜᱼᱟ? ᱪᱮᱫ ᱞᱟᱹᱜᱤᱫ? ᱚᱞᱪᱤᱠᱤ ᱟᱯᱮ ᱠᱚ ᱞᱟᱹᱭᱟᱫ ᱯᱮ ᱚᱞᱪᱤᱠᱤ ᱯᱮ ᱪᱮᱫᱚᱜᱼᱟ, ᱚᱞᱪᱤᱠᱤ ᱯᱮ ᱪᱤᱠᱟᱹᱭᱟ? ᱡᱟᱦᱟᱱᱟᱜ ᱠᱟᱹᱢᱤ ᱨᱮᱯᱮ ᱞᱟᱜᱟᱣᱟ? ᱪᱮᱫ ᱠᱟᱹᱢᱤ ᱨᱮᱯᱮ ᱞᱟᱜᱟᱣᱟ? ᱟᱨ ᱡᱩᱫᱤ ᱵᱟᱯᱮ ᱞᱟᱜᱟᱣᱟ, ᱛᱟᱦᱞᱮ ᱟᱥᱮᱠᱟ 1964 ᱥᱟᱞ ᱠᱷᱚᱱ ᱚᱞᱪᱤᱠᱤ ᱯᱟᱥᱱᱟᱣᱮᱫᱼᱟᱭ, ᱯᱟᱥᱱᱟᱜ ᱠᱟᱱ ᱜᱮᱭᱟ, ᱱᱤᱛᱚᱜ ᱦᱚᱸᱵᱚ ᱯᱟᱥᱱᱟᱣᱮᱫ ᱠᱟᱱ ᱜᱮᱭᱟ᱾ ᱠᱟᱹᱢᱤ ᱨᱮ ᱡᱩᱫᱤ ᱵᱟᱵᱚ ᱞᱟᱜᱟᱣ ᱫᱟᱲᱮᱭᱟᱜᱼᱟ, ᱚᱱᱟ ᱦᱚᱸ ᱚᱱᱟ ᱡᱟᱭᱜᱟ ᱨᱮᱜᱮ ᱱᱟᱜ ᱪᱟᱞᱟᱜᱼᱟ᱾ ᱤᱧᱟᱹᱜ ᱠᱟᱛᱷᱟ ᱵᱚ ᱵᱩᱡᱷᱟᱹᱣ ᱫᱟᱲᱮᱭᱟᱜ ᱠᱟᱱᱟ? ᱟᱢ ᱡᱟᱦᱟᱸᱢ ᱪᱮᱫᱚᱜ ᱠᱟᱱᱟ, ᱛᱮᱦᱮᱧ ᱥᱠᱩᱞ ᱮᱢ ᱪᱟᱞᱟᱜ ᱠᱟᱱᱟ, ᱚᱞᱚᱜ ᱠᱟᱱᱟᱢ, ᱯᱟᱲᱦᱟᱜ ᱠᱟᱱᱟᱢ, ᱟᱢ ᱡᱩᱫᱤ ᱚᱱᱟ ᱠᱟᱹᱢᱤ ᱨᱮ ᱵᱟᱢ ᱞᱟᱜᱟᱣ ᱞᱮᱜᱼᱟ, ᱥᱮᱭ ᱛᱚ ᱟᱢ ᱟᱨ ᱢᱤᱫᱴᱟᱝ ᱜᱩᱛᱤ ᱠᱚᱲᱟ ᱨᱮ ᱪᱮᱫ ᱛᱚᱯᱷᱟᱛ ᱦᱩᱭᱱᱟ? ᱩᱱᱤ ᱠᱷᱚᱱ ᱟᱞᱟᱫᱟ ᱠᱤᱪᱷᱩ ᱠᱟᱹᱢᱤ ᱨᱮ ᱡᱩᱫᱤᱢ ᱞᱟᱜᱟᱣ ᱠᱮᱜᱼᱟ, ᱮᱱᱠᱷᱟᱱ ᱟᱢᱟᱜ ᱩᱫᱽᱫᱮᱥᱥᱚ ᱥᱟᱯᱷᱟ ᱞᱮᱱᱟ, ᱟᱨ ᱵᱟᱝᱠᱷᱟᱱ ᱫᱚ ᱮᱡ ᱤᱴ ᱤᱡ, ᱥᱮᱫᱟᱭ ᱠᱷᱚᱱ ᱟᱵᱚᱨᱮᱱ ᱦᱟᱯᱲᱟᱢ ᱠᱚ ᱪᱟᱥᱵᱟᱥ ᱠᱟᱛᱮ ᱠᱚ ᱟᱹᱥᱩᱞᱚᱜ ᱠᱟᱱᱟ, ᱪᱟᱥᱵᱟᱥ ᱠᱟᱛᱮ ᱜᱮ ᱟᱵᱚᱣᱟᱜ ᱫᱚ ᱪᱟᱞᱟᱜᱼᱟ᱾ ᱛᱟᱦᱞᱮ ᱤᱧ ᱢᱤᱫ ᱵᱟᱨ ᱦᱚᱲ ᱱᱚᱣᱟ ᱞᱟᱹᱭᱟᱹᱧ ᱯᱮ ᱡᱮ ᱱᱚᱜᱼᱚᱭ ᱡᱮ ᱢᱤᱫᱴᱤᱡ ᱯᱨᱳᱜᱨᱟᱢ ᱯᱮ ᱦᱮᱡ ᱟᱠᱟᱱᱟ, ᱟᱯᱮ ᱪᱮᱫ ᱩᱫᱽᱫᱮᱥᱥᱚ ᱠᱟᱛᱮ ᱯᱮ ᱦᱮᱡ ᱟᱠᱟᱱᱟ? ᱚᱱᱟ ᱩᱫᱽᱫᱮᱥᱥᱚ ᱛᱟᱯᱮ ᱥᱚᱯᱷᱚᱞᱚᱜ ᱠᱟᱱᱟ? ᱛᱮᱦᱮᱧ ᱫᱚ ᱞᱟᱥᱴ ᱰᱮ ᱠᱟᱱᱟ ᱥᱮ ᱵᱟᱝ? ᱥᱮ ᱟᱯᱮ ᱢᱤᱫᱴᱟᱝ ᱩᱭᱦᱟᱹᱨ ᱠᱟᱛᱮ ᱯᱮ ᱦᱮᱡ ᱟᱠᱟᱱᱟ, ᱟᱞᱮ ᱞᱮ ᱥᱮᱱ ᱞᱮᱱᱠᱷᱟᱱ ᱡᱷᱤᱞᱯᱤ ᱠᱚ ᱠᱷᱟᱣᱟ ᱞᱮᱭᱟ, ᱞᱟᱹᱰᱩ ᱠᱚ ᱠᱷᱟᱣᱟ ᱞᱮᱭᱟ, ᱟᱨ ᱱᱚᱰᱮ ᱚᱱᱮ ᱠᱟᱨᱞᱟ ᱵᱷᱟᱡᱟ ᱞᱮ ᱠᱷᱟᱣᱟᱭᱮᱫ ᱯᱮᱭᱟ? ᱚᱱᱠᱟ ᱵᱟᱝ ᱦᱩᱭᱩᱜ ᱠᱟᱱᱟ ᱛᱚ? ᱟᱯᱮ ᱢᱤᱫᱴᱟᱝ ᱩᱭᱦᱟᱹᱨ ᱠᱟᱛᱮ ᱯᱮ ᱦᱮᱡ ᱟᱠᱟᱱᱟ, ᱪᱮᱫ ᱩᱭᱦᱟᱹᱨ ᱠᱟᱛᱮ ᱯᱮ ᱦᱮᱡ ᱟᱠᱟᱱᱟ? ᱟᱵᱚ ᱚᱱᱟ ᱵᱚ ᱜᱟᱞᱢᱟᱨᱟᱣᱟ᱾ ᱟᱹᱰᱤ ᱡᱟᱹᱥᱛᱤ ᱤᱧ ᱫᱚ ᱵᱟᱹᱧ ᱨᱚᱲᱟ, ᱠᱟᱨᱚᱱ ᱤᱧ ᱱᱤᱱᱟᱹᱜ ᱤᱧ ᱵᱩᱡᱽ ᱟᱠᱟᱫᱼᱟ, ᱟᱹᱰᱤ ᱡᱟᱹᱥᱛᱤᱧ ᱨᱚᱲᱟ, ᱟᱹᱰᱤ ᱥᱟᱸᱜᱮ ᱦᱚᱲ ᱛᱮ ᱡᱩᱫᱤ ᱞᱮ ᱨᱚᱲ ᱟᱯᱮᱭᱟ, ᱚᱠᱟᱴᱟᱜ ᱦᱚᱸ ᱚᱲᱟᱜ ᱫᱚ ᱵᱟᱯᱮ ᱥᱮᱴᱮᱨ ᱫᱟᱲᱮᱭᱟᱜᱼᱟ᱾ ᱚᱱᱟ ᱵᱚᱦᱚᱜ ᱨᱮᱜᱮ ᱜᱩᱲᱢᱟᱲ ᱜᱩᱲᱢᱟᱲ ᱪᱟᱵᱟᱜᱼᱟ᱾ ᱢᱟ ᱞᱟᱹᱭ ᱯᱮ, ᱢᱤᱫ ᱵᱟᱨ ᱦᱚᱲ ᱢᱟ ᱩᱭᱦᱟᱹᱨ ᱢᱟᱥᱮ ᱞᱟᱹᱭ ᱯᱮ᱾ ᱟᱨ ᱤᱧ ᱪᱮᱫ ᱩᱫᱽᱫᱮᱥᱥᱚ ᱠᱟᱛᱮᱧ ᱦᱮᱡ ᱟᱠᱟᱱᱟ, ᱤᱧ ᱪᱮᱫ ᱞᱟᱹᱞᱟᱹᱭ ᱥᱟᱱᱟᱧ ᱠᱟᱱᱟ, ᱚᱱᱟ ᱫᱚ ᱱᱟᱜ ᱤᱧᱤᱧ ᱞᱟᱹᱭᱟ᱾ ᱢᱟ ᱢᱤᱫ ᱵᱟᱨ ᱦᱚᱲ ᱛᱟᱵᱚ ᱡᱟᱦᱟᱸᱭ ᱜᱮ ᱞᱟᱹᱭ ᱯᱮ᱾ ᱯᱟᱨᱴᱤᱥᱤᱯᱮᱴ ᱦᱟᱛᱟᱣ ᱯᱮ ᱟᱯᱮ ᱦᱚᱸ, ᱤᱧ ᱥᱩᱢᱩᱝ ᱫᱚ ᱵᱟᱹᱧ ᱨᱚᱲᱟ, ᱵᱟᱠᱷᱟᱱ ᱵᱳᱨᱤᱝ ᱵᱩᱡᱷᱟᱹᱜᱼᱟ᱾ ᱮᱢᱱᱤ ᱛᱮᱜᱮ ᱜᱚᱨᱚᱢ ᱠᱟᱱᱟ, ᱡᱟᱹᱯᱤᱫ ᱥᱟᱱᱟ᱾ ᱵᱟᱯᱮ ᱨᱚᱲ ᱛᱟᱵᱚᱱᱟ? ᱨᱚᱲ ᱞᱮᱠᱷᱟᱱ ᱱᱟᱯᱟᱭ ᱠᱚᱜᱼᱟ ᱛᱚ᱾ ᱦᱳᱭ, ᱞᱟᱦᱟ ᱟᱵᱚ ᱜᱟᱞᱢᱟᱨᱟᱣ ᱛᱮᱜᱮ, ᱟᱵᱚ ᱫᱚ ᱜᱟᱞᱢᱟᱨᱟᱣ ᱟᱵᱚ ᱱᱚᱰᱮ ᱟᱹᱰᱤ, ᱦᱮᱸ, ᱪᱚᱞᱚ ᱛᱤᱸᱜᱩᱭᱮᱱᱟ᱾ ᱟᱨ ᱠᱟᱹᱡ ᱫᱷᱟᱨᱟ ᱤᱧ ᱫᱚ, ᱱᱚᱰᱮ ᱧᱮᱞ ᱯᱮ, ᱱᱚᱣᱟ ᱠᱟᱜᱚᱡᱽ ᱡᱟᱦᱟᱸᱭ ᱠᱚᱯᱮ ᱧᱟᱢ ᱟᱠᱟᱫᱼᱟ, ᱟᱨ ᱵᱟᱝᱠᱷᱟᱱ ᱦᱟᱸᱜ ᱤᱭᱟᱹ ᱨᱮᱦᱚᱸᱧ ᱮᱢ ᱞᱮᱜᱼᱟ ᱜᱨᱩᱯ ᱨᱮ, MNO object, ᱤᱱᱟᱹ ᱯᱚᱨᱮ ᱜᱟᱭᱤᱰᱞᱟᱭᱤᱱ ᱤᱧ ᱤᱭᱟᱹ ᱟᱠᱟᱫᱼᱟ᱾ ᱪᱮᱫ ᱵᱚᱱ ᱠᱟᱹᱢᱤ ᱠᱟᱱᱟ, ᱟᱵᱚᱣᱟᱜ ᱠᱟᱹᱢᱤ ᱨᱮᱱᱟᱜ ᱩᱫᱽᱫᱮᱥᱥᱚ ᱫᱚ ᱪᱮᱫ ᱠᱟᱱᱟ, ᱟᱵᱚ ᱡᱟᱦᱟᱸ ᱵᱚᱱ ᱠᱟᱹᱢᱤ ᱠᱟᱱᱟ, ᱚᱱᱟ ᱨᱮᱭᱟᱜ ᱠᱟᱹᱢᱤ ᱦᱚᱨᱟ, ᱢᱟᱱᱮ ᱣᱟᱨᱠᱤᱝ ᱯᱨᱚᱥᱤᱰᱤᱭᱳᱨ ᱫᱚ ᱪᱮᱫ ᱠᱟᱱᱟ, ᱟᱵᱚᱣᱟᱜ ᱠᱤ ᱡᱟᱦᱟᱱᱟᱜ ᱚᱞ ᱠᱚᱨᱟ ᱮᱠᱥᱚᱱ ᱯᱞᱟᱱ ᱢᱮᱱᱟᱜᱼᱟ, ᱱᱚᱣᱟ ᱠᱟᱹᱢᱤ ᱥᱟᱞᱟᱜ ᱪᱮᱫᱟᱜ ᱮᱢ ᱡᱚᱯᱲᱟᱜᱼᱟ, ᱥᱚᱨᱠᱟᱨ ᱥᱟᱞᱟᱜ ᱡᱚᱯᱲᱟᱣ ᱠᱟᱛᱮ ᱟᱵᱚᱣᱟᱜ ᱞᱟᱦᱟᱱᱛᱤᱭᱟᱱᱟᱜ ᱠᱟᱹᱢᱤ ᱚᱠᱟ ᱞᱮᱠᱟ ᱛᱮᱵᱚᱱ ᱠᱚᱨᱟᱣᱟ, ᱱᱤᱭᱟᱹ ᱠᱩᱠᱞᱤ ᱢᱟᱲᱟᱝ ᱨᱮᱜᱮ ᱚᱸᱰᱮ ᱚᱞ ᱠᱟᱛᱮᱧ ᱫᱚᱦᱚ ᱟᱠᱟᱫᱼᱟ᱾ ᱱᱚᱣᱟ ᱪᱮᱛᱟᱱ ᱨᱮ ᱱᱚᱰᱮ ᱫᱚᱵᱚ ᱜᱟᱞᱢᱟᱨᱟᱣᱟ᱾ ᱤᱧ ᱫᱚ ᱪᱮᱫ ᱤᱧ ᱠᱟᱹᱢᱤ ᱠᱟᱱᱟ, ᱪᱮᱛᱟᱱ ᱨᱮ ᱱᱚᱜᱼᱚᱭ ᱤᱧ ᱚᱞ ᱟᱠᱟᱫᱼᱟ᱾ ᱤᱧᱟᱹᱜ ᱴᱚᱯᱤᱠ ᱫᱚ ᱦᱩᱭᱩᱜ ᱠᱟᱱᱟ ᱢᱚᱰᱮᱞ ᱥᱟᱱᱛᱟᱞ ᱵᱷᱤᱞᱮᱡᱽ᱾ ᱱᱚᱣᱟ ᱧᱩᱛᱩᱢ ᱛᱮ ᱢᱤᱫᱴᱟᱝ ᱠᱚᱱᱥᱮᱯᱴ ᱤᱧ ᱵᱮᱱᱟᱣ ᱟᱠᱟᱫᱼᱟ ᱥᱮ ᱚᱞ ᱟᱠᱟᱫ ᱟᱹᱧ, ᱯᱩᱛᱷᱤ ᱢᱮᱱᱟᱜᱼᱟ᱾ ᱚᱱᱟ ᱪᱮᱛᱟᱱ ᱨᱮᱜᱮ ᱱᱟᱦᱟᱜ ᱱᱚᱣᱟ ᱫᱚ ᱤᱧᱟᱹᱜ, ᱱᱚᱣᱟᱧ ᱚᱞ ᱟᱠᱟᱫᱼᱟ᱾ ᱱᱚᱣᱟ ᱨᱤᱞᱮᱴᱮᱰ ᱜᱮ ᱱᱟᱦᱟᱜ ᱤᱧ ᱫᱚᱧ ᱨᱚᱲᱟ᱾ ᱱᱚᱣᱟ ᱵᱷᱤᱛᱤᱨ ᱨᱮᱭᱟᱜ ᱜᱮ ᱱᱚᱣᱟ ᱫᱚ ᱠᱟᱛᱷᱟ ᱠᱚ ᱠᱟᱱᱟ᱾ ᱱᱚᱣᱟ ᱵᱟᱫ ᱠᱟᱛᱮ ᱦᱚᱸ ᱧᱮᱞ ᱯᱮ, ᱜᱟᱭᱤᱰᱞᱟᱭᱤᱱ ᱨᱮ ᱚᱞ ᱟᱠᱟᱫᱟᱹᱧ ᱱᱚᱰᱮ, ᱯᱮᱥᱟ ᱰᱨᱟᱯᱷᱴ ᱪᱮᱛᱟᱱ ᱨᱮᱵᱚ ᱜᱟᱞᱢᱟᱨᱟᱣᱟ, LSDG ᱪᱮᱛᱟᱱ ᱨᱮᱵᱚ ᱜᱟᱞᱢᱟᱨᱟᱣᱟ, PDP handbook ᱪᱮᱛᱟᱱ ᱨᱮᱵᱚ ᱜᱟᱞᱢᱟᱨᱟᱣᱟ, book theme for GPDP preparation process ᱱᱚᱣᱟ ᱨᱮᱵᱚ ᱜᱟᱞᱢᱟᱨᱟᱣᱟ, GPDP guideline ᱱᱚᱣᱟ ᱪᱮᱛᱟᱱ ᱨᱮᱵᱚ ᱜᱟᱞᱢᱟᱨᱟᱣᱟ, ᱟᱨ ᱯᱮᱥᱟ ᱮᱨᱤᱭᱟ ᱨᱮᱱᱟᱜ GPDP ᱱᱚᱣᱟ ᱪᱮᱛᱟᱱ ᱨᱮᱵᱚ ᱜᱟᱞᱢᱟᱨᱟᱣᱟ᱾ ᱤᱧ ᱡᱟᱦᱟᱸᱧ ᱚᱞ ᱟᱠᱟᱫ ᱱᱚᱣᱟ ᱟᱨ ᱱᱚᱣᱟ ᱠᱚᱨᱮ ᱫᱚ ᱟᱹᱰᱤ ᱛᱮᱫ ᱢᱮᱞ ᱢᱮᱱᱟᱜᱼᱟ, 100% ᱫᱚ ᱵᱟᱝ, ᱢᱮᱱᱠᱷᱟᱱ ᱢᱮᱞ ᱢᱮᱱᱟᱜᱼᱟ᱾ ᱱᱚᱣᱟ ᱪᱮᱛᱟᱱ ᱨᱮ ᱟᱵᱚ ᱵᱚ ᱜᱟᱞᱢᱟᱨᱟᱣᱟ᱾ ᱠᱟᱛᱷᱟᱴᱟᱜ ᱵᱩᱡᱷᱟᱹᱣ ᱮᱱᱟ? ᱵᱩᱡᱷᱟᱹᱜ ᱠᱟᱱᱟ ᱛᱚ? ᱚᱱᱛᱮᱱᱟᱜ ᱱᱚᱛᱮᱱᱟᱜ ᱠᱟᱹᱡ ᱨᱚᱲ ᱨᱮ ᱛᱚᱯᱷᱟᱛ ᱢᱮᱱᱟᱜᱼᱟ, ᱢᱮᱱᱠᱷᱟᱱ ᱞᱟᱹᱭ ᱦᱩᱭᱩᱜ ᱠᱟᱱᱟ, GPDP ᱚᱱᱟ ᱤᱭᱟᱹ ᱠᱚᱫᱚ ᱡᱚᱛᱚ ᱦᱚᱲ ᱴᱷᱮᱱ ᱡᱚᱠᱷᱚᱱ ᱵᱟᱝ ᱥᱮᱴᱮᱨ ᱟᱠᱟᱱᱟ, ᱚᱱᱟ ᱨᱮᱱᱟᱜ ᱠᱟᱹᱴᱤᱡ ᱯᱷᱩᱞ ᱯᱷᱚᱨᱢ ᱮᱢ ᱥᱚᱫᱚᱨ ᱞᱮᱠᱷᱟᱱ᱾ ᱦᱮᱸ, ᱚᱱᱟ ᱜᱮ ᱱᱟᱦᱟᱜ ᱤᱧ ᱜᱟᱞᱢᱟᱨᱟᱣ ᱮᱦᱚᱵ ᱮᱫᱟ᱾ ᱴᱷᱤᱠ ᱜᱮᱭᱟ, ᱢᱤᱫ ᱮᱦᱚᱵ ᱠᱷᱚᱱ ᱵᱚ ᱜᱟᱞᱢᱟᱨᱟᱣ ᱞᱮᱜᱮ᱾ ᱟᱵᱚ ᱫᱚ ᱥᱟᱱᱟᱢ ᱠᱚᱜᱮ ᱢᱤᱫᱴᱟᱝ ᱟᱹᱛᱩ ᱨᱮᱵᱚ ᱛᱟᱦᱮᱱᱟ᱾ ᱢᱤᱫᱴᱟᱝ ᱟᱹᱛᱩ ᱨᱮᱱ ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ ᱠᱟᱱᱟ ᱵᱚ ᱟᱵᱚ ᱫᱚ᱾ ᱟᱹᱛᱩ ᱠᱷᱚᱱ ᱪᱮᱛᱟᱱ ᱡᱩᱫᱤ ᱟᱵᱚ, ᱚᱱᱟ ᱫᱚ ᱪᱮᱫ ᱦᱟᱹᱴᱤᱧ ᱤᱧ ᱢᱮᱱᱟ, ᱮᱰᱢᱤᱱᱤᱥᱴᱨᱮᱴᱤᱵᱷ ᱥᱮ ᱯᱚᱞᱤᱴᱤᱠᱟᱞ, ᱮᱰᱢᱤᱱᱤᱥᱴᱨᱮᱴᱤᱵᱷ ᱜᱮ ᱯᱚᱧᱪᱟᱭᱮᱛ ᱞᱮᱵᱮᱞ, ᱵᱞᱚᱠ ᱞᱮᱵᱮᱞ, ᱡᱤᱞᱟ ᱞᱮᱵᱮᱞ, ᱥᱴᱮᱴ ᱞᱮᱵᱮᱞ, ᱱᱮᱥᱱᱟᱞ ᱞᱮᱵᱮᱞ, ᱟᱨᱦᱚᱸ ᱚᱱᱟ ᱠᱷᱚᱱ ᱪᱮᱛᱟᱱ ᱪᱮᱫ ᱢᱮᱱᱟᱜᱼᱟ? ᱤᱱᱴᱟᱨᱱᱮᱥᱱᱟᱞ᱾ ᱤᱱᱴᱟᱨᱱᱮᱥᱱᱟᱞ ᱨᱮᱱᱟᱜ ᱚᱨᱜᱟᱱᱟᱭᱡᱮᱥᱚᱱ ᱫᱚ ᱪᱮᱫ ᱠᱚ ᱢᱮᱱᱮᱜᱼᱟ? ᱤᱱᱴᱟᱨᱱᱮᱥᱱᱟᱞ ᱞᱮᱵᱮᱞ ᱨᱮ ᱟᱵᱚ ᱡᱮ ᱢᱤᱫᱴᱤᱡ ᱚᱨᱜᱟᱱᱟᱭᱡᱮᱥᱚᱱ ᱨᱮ ᱢᱮᱱᱟᱜ ᱵᱚᱱᱟ, ᱚᱱᱟ ᱫᱚ ᱪᱮᱫ ᱠᱚ ᱢᱮᱱᱮᱜᱼᱟ? As a India, as a state, ᱟᱵᱚ ᱦᱚᱸ ᱛᱚ ᱢᱤᱫᱴᱤᱡ ᱚᱨᱜᱟᱱᱟᱭᱡᱮᱥᱚᱱ ᱨᱮ ᱢᱮᱱᱟᱜ ᱵᱚᱱᱟ᱾ ᱪᱮᱫ ᱚᱱᱟ ᱫᱚ? UNO, ᱦᱮᱸ? ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ, ᱛᱟᱭ ᱛᱚ? ᱵᱟᱲᱟᱭ ᱜᱮᱭᱟ ᱵᱚ, ᱵᱟᱵᱚ ᱵᱟᱭ ᱩᱭᱦᱟᱹᱨᱚᱜ ᱠᱟᱱᱟ᱾ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱥᱮ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱯᱟᱦᱴᱟ ᱠᱷᱚᱱ ᱢᱤᱫᱴᱟᱝ ᱠᱟᱹᱢᱤ ᱦᱚᱨᱟ ᱠᱚ ᱥᱟᱵ ᱟᱠᱟᱫᱼᱟ᱾ ᱪᱮᱫ? ᱥᱟᱥᱴᱮᱱᱮᱵᱚᱞ ᱰᱮᱵᱷᱞᱚᱯᱢᱮᱱᱴ ᱜᱳᱞ᱾ ᱱᱚᱣᱟ ᱛᱤᱱᱟᱹᱜ ᱦᱚᱲ ᱯᱮ ᱟᱸᱡᱚᱢ ᱟᱠᱟᱫᱟ? ᱱᱚᱣᱟ ᱯᱮ ᱟᱸᱡᱚᱢ ᱟᱠᱟᱫᱟ? ᱢᱩᱠᱷᱤᱭᱟᱹ ᱡᱤ ᱫᱚ ᱟᱸᱡᱚᱢ ᱟᱠᱟᱫ, ᱚᱠᱟᱭ ᱮᱱᱟᱭ? ᱢᱮᱱᱟᱭ ᱜᱮᱭᱟ ᱯᱟᱞᱮ᱾ ᱚᱞ ᱳᱵᱷᱟᱨ ᱤᱱᱰᱤᱭᱟ ᱨᱮ ᱛᱮᱦᱮᱧ ᱫᱚ ᱱᱚᱣᱟ ᱪᱮᱛᱟᱱ ᱨᱮ ᱠᱟᱹᱢᱤ ᱪᱟᱞᱟᱜ ᱠᱟᱱᱟ᱾ ᱛᱚ ᱡᱟᱦᱟᱸ ᱛᱤᱱᱟᱹᱜ ᱜᱮ ᱰᱮᱵᱷᱞᱚᱯᱢᱮᱱᱴ ᱯᱞᱟᱱᱥ ᱢᱮᱱᱟᱜ ᱠᱟᱫᱟ, ᱱᱚᱣᱟ ᱪᱮᱛᱟᱱ ᱨᱮ ᱠᱟᱹᱢᱤ ᱪᱟᱞᱟᱜ ᱠᱟᱱᱟ᱾ ᱥᱟᱥᱴᱮᱱᱮᱵᱚᱞ ᱰᱮᱵᱷᱞᱚᱯᱢᱮᱱᱴ ᱜᱳᱞ ᱫᱚ ᱛᱤᱱᱟᱹᱜ? 17 ᱜᱚᱴᱟᱝ ᱜᱳᱞᱥ ᱠᱚ ᱵᱮᱱᱟᱣ ᱠᱮᱜᱼᱟ ᱡᱮ ᱱᱚᱣᱟ ᱱᱚᱣᱟ ᱠᱚᱵᱚ ᱠᱟᱹᱢᱤᱭᱟ᱾ 17ᱴᱤ ᱜᱚᱴᱟᱝ ᱢᱮᱱᱟᱜᱼᱟ᱾ ᱤᱱᱟᱹ ᱯᱚᱨᱮ ᱚᱱᱟ ᱠᱚ ᱪᱤᱠᱟ ᱠᱮᱜᱼᱟ? ᱞᱳᱠᱟᱞᱟᱭᱡᱮᱥᱚᱱ ᱠᱮᱜᱼᱟ ᱠᱚ᱾ LSDG ᱡᱟᱦᱟᱸᱧ ᱚᱞ ᱟᱠᱟᱫᱟ, LSDG ᱢᱟᱱᱮ Localization of Sustainable Development Goals᱾ ᱱᱚᱣᱟ ᱫᱚ ᱱᱟᱜ ᱤᱭᱩᱱᱟᱭᱴᱮᱰ ᱱᱮᱥᱚᱱ ᱨᱮᱱᱟᱜ ᱠᱟᱛᱷᱟᱧ ᱞᱟᱹᱭᱮᱫᱟ, ᱴᱷᱤᱠ ᱜᱮᱭᱟ? ᱜᱟᱭᱤᱰᱞᱟᱭᱤᱱ ᱠᱚ ᱜᱚᱢᱠᱮ ᱠᱚᱧ ᱮᱢ ᱟᱠᱟᱫ ᱠᱚᱣᱟ, ᱡᱟᱦᱟᱸᱭ ᱠᱚᱯᱮ ᱫᱚᱨᱠᱟᱨᱚᱜᱼᱟ, ᱚᱱᱟ ᱨᱮᱱᱟᱜ ᱜᱟᱭᱤᱰᱞᱟᱭᱤᱱ ᱠᱚ ᱱᱟᱜ ᱠᱚ ᱮᱢᱟ ᱯᱮᱭᱟ᱾ ᱞᱳᱠᱟᱞᱟᱭᱡᱮᱥᱚᱱ ᱨᱮᱫᱚ ᱠᱚ ᱪᱤᱠᱟ ᱠᱮᱜᱼᱟ? ᱱᱚᱴᱤ ᱛᱷᱤᱢ ᱨᱮᱠᱚ ᱦᱟᱹᱴᱤᱧ ᱠᱮᱜᱼᱟ᱾ 17ᱴᱤ ᱨᱮᱫᱚ ᱠᱚ ᱧᱮᱞ ᱠᱮᱜᱼᱟ, 17ᱴᱤ ᱨᱮᱫᱚ ᱚᱠᱟ ᱪᱚᱝ ᱵᱟᱝ ᱜᱟᱱᱚᱜ ᱠᱟᱱᱟ᱾ ᱛᱟᱦᱞᱮ ᱱᱚᱣᱟ ᱫᱚ ᱱᱚᱴᱤ ᱛᱷᱤᱢ ᱨᱮᱠᱚ ᱦᱟᱹᱴᱤᱧ ᱠᱮᱜᱼᱟ᱾ ᱛᱟᱦᱞᱮ ᱱᱚᱣᱟ ᱱᱚᱴᱤ ᱛᱷᱤᱢ ᱫᱚ ᱪᱮᱫ ᱠᱟᱱᱟ? ᱚᱱᱟ ᱱᱚᱴᱤ ᱛᱷᱤᱢ ᱵᱚᱱ ᱧᱮᱞᱟ᱾ ᱯᱷᱟᱥᱴ ᱫᱚ ᱦᱩᱭᱩᱜ ᱠᱟᱱᱟ ᱱᱚᱝᱠᱟᱱ ᱟᱹᱛᱩ ᱵᱮᱱᱟᱜ ᱢᱟ ᱡᱟᱦᱟᱸ ᱨᱮᱫᱚ ᱯᱚᱵᱷᱟᱨᱴᱤ ᱟᱞᱚ ᱛᱟᱦᱮᱱ ᱢᱟ, ᱨᱮᱸᱜᱮᱡ ᱟᱞᱚ ᱛᱟᱦᱮᱱ ᱢᱟ᱾ ᱚᱱᱟ ᱱᱚᱴᱤ ᱛᱷᱤᱢ ᱨᱮᱭᱟᱜ ᱯᱷᱟᱥᱴ ᱫᱚ ᱱᱚᱣᱟ ᱦᱩᱭᱩᱜ ᱠᱟᱱᱟ᱾ ᱢᱮᱱᱫᱚ LSDG ᱫᱚ ᱟᱹᱛᱩ ᱪᱮᱛᱟᱱ ᱨᱮᱠᱚ ᱧᱮᱞ ᱠᱮᱜᱼᱟ ᱞᱳᱠᱟᱞᱟᱭᱡᱮᱥᱚᱱ ᱫᱚ, ᱡᱮ ᱦᱚᱲ ᱫᱚ ᱟᱹᱛᱩ ᱨᱮᱠᱚ ᱛᱟᱦᱮᱱᱟ ᱟᱨ ᱚᱱᱠᱟᱱ ᱟᱹᱛᱩ ᱵᱮᱱᱟᱜ ᱢᱟ᱾ ᱱᱚᱣᱟ ᱫᱚ ᱤᱭᱩᱱᱟᱭᱴᱮᱰ ᱱᱮᱥᱚᱱ ᱨᱮᱱᱟᱜ ᱠᱟᱛᱷᱟ ᱠᱟᱱᱟ᱾ ᱯᱚᱵᱷᱟᱨᱴᱤ ᱯᱷᱨᱤ ᱵᱷᱤᱞᱮᱡᱽ ᱢᱟᱱᱮ ᱡᱟᱦᱟᱸ ᱨᱮ ᱨᱮᱸᱜᱮᱡ ᱟᱞᱚ ᱛᱟᱦᱮᱱ ᱢᱟ᱾ ᱥᱮᱠᱮᱱᱰ ᱫᱚ ᱪᱮᱫ? ᱦᱮᱞᱫᱤ ᱵᱷᱤᱞᱮᱡᱽ᱾ ᱦᱮᱸ, ᱛᱷᱟᱨᱰ ᱫᱚ ᱥᱮᱞᱯᱷ ᱥᱟᱯᱷᱤᱥᱤᱭᱮᱱᱴ ᱤᱱᱯᱷᱨᱟᱥᱴᱨᱟᱠᱪᱟᱨ᱾ ᱪᱟᱨ ᱫᱚ ᱦᱩᱭᱩᱜ ᱠᱟᱱᱟ ᱣᱟᱴᱟᱨ ᱥᱟᱯᱷᱤᱥᱤᱭᱮᱱᱴ, ᱢᱟᱱᱮ ᱵᱷᱤᱞᱮᱡᱽ, ᱱᱚᱣᱟ ᱠᱚᱨᱮ ᱫᱚ ᱵᱷᱤᱞᱮᱡᱽ ᱢᱮᱱᱟᱜᱼᱟ, ᱡᱚᱛᱚ ᱨᱮᱜᱮ ᱵᱷᱤᱞᱮᱡᱽ ᱢᱮᱥᱟ ᱢᱮᱱᱟᱜᱼᱟ, ᱦᱮᱸ? ᱡᱮᱢᱚᱱ ᱫᱟᱜ ᱛᱟᱦᱮᱱ ᱢᱟ, sufficient village with good governance, ᱚᱱᱟ ᱨᱮ ᱟᱹᱛᱩ ᱨᱮᱭᱟᱜ ᱜᱚᱵᱷᱚᱨᱱᱮᱱᱥ, ᱱᱟᱯᱟᱭ ᱛᱟᱦᱮᱱ ᱢᱟ᱾ ᱜᱨᱤᱱ ᱮᱱᱰ ᱠᱞᱤᱱ ᱵᱷᱤᱞᱮᱡᱽ, ᱟᱹᱛᱩ ᱜᱨᱤᱱ ᱮᱱᱰ ᱠᱞᱤᱱ ᱛᱟᱦᱮᱱ ᱢᱟ᱾ ᱛᱚ ᱦᱩᱭᱱᱟ, ᱥᱟᱛ ᱫᱚ ᱦᱩᱭᱱᱟ ᱪᱟᱭᱤᱞᱰ ᱯᱷᱨᱮᱱᱰᱞᱤ, ᱟᱴ ᱫᱚ ᱦᱩᱭᱩᱜ ᱠᱟᱱᱟ ᱥᱳᱥᱟᱞ ᱥᱤᱠᱩᱨ, ᱤᱱᱟᱹ ᱯᱚᱨᱮ ᱱᱚᱭ ᱫᱚ ᱦᱩᱭᱩᱜ ᱠᱟᱱᱟ ᱣᱳᱢᱮᱱᱥ ᱯᱷᱨᱮᱱᱰᱞᱤ᱾ ᱚᱱᱠᱟᱱ ᱟᱹᱛᱩ ᱡᱟᱦᱟᱸ ᱨᱮᱫᱚ ᱨᱮᱸᱜᱮᱡ ᱟᱞᱚ ᱛᱟᱦᱮᱱ ᱢᱟ, ᱚᱱᱠᱟᱱ ᱟᱹᱛᱩ ᱡᱟᱦᱟᱸ ᱨᱮᱫᱚ ᱨᱩᱣᱟᱹ ᱦᱟᱹᱥᱩ ᱟᱞᱚ ᱛᱟᱦᱮᱱ ᱢᱟ, ᱚᱱᱠᱟᱱ ᱟᱹᱛᱩ ᱡᱟᱦᱟᱸ ᱨᱮᱫᱚ ᱤᱱᱯᱷᱨᱟᱥᱴᱨᱟᱠᱪᱟᱨ ᱛᱟᱦᱮᱱ ᱢᱟ, ᱚᱱᱠᱟᱱ ᱟᱹᱛᱩ ᱡᱟᱦᱟᱸ ᱨᱮᱫᱚ ᱫᱟᱜ ᱛᱮ ᱠᱚᱥᱴᱚ ᱟᱞᱚ ᱛᱟᱦᱮᱱ ᱢᱟ, ᱥᱮ ᱣᱟᱴᱟᱨ ᱥᱟᱯᱷᱤᱥᱤᱭᱮᱱᱴ ᱛᱟᱦᱮᱱ ᱢᱟ, ᱚᱱᱠᱟᱱ ᱟᱹᱛᱩ ᱡᱟᱦᱟᱸ ᱨᱮᱭᱟᱜ ᱥᱤᱥᱴᱮᱢ, ᱡᱟᱦᱟᱸ ᱵᱮᱵᱚᱥᱛᱷᱟ, ᱟᱹᱛᱩ ᱨᱮᱱᱟᱜ ᱮᱰᱢᱤᱱᱤᱥᱴᱨᱮᱥᱚᱱ ᱱᱟᱯᱟᱭ ᱛᱟᱦᱮᱱ ᱢᱟ, ᱚᱱᱠᱟᱱ ᱟᱹᱛᱩ ᱡᱟᱦᱟᱸ ᱨᱮᱫᱚ ᱦᱟᱹᱨᱭᱟᱹᱲ ᱛᱟᱦᱮᱱ ᱢᱟ ᱟᱨ ᱥᱟᱯᱷᱟ ᱥᱩᱛᱨᱟᱹ ᱛᱟᱦᱮᱱ ᱢᱟ, ᱚᱱᱠᱟᱱ ᱟᱹᱛᱩ ᱡᱟᱦᱟᱸ ᱨᱮᱫᱚ ᱜᱤᱫᱽᱨᱟᱹ ᱠᱚ ᱞᱟᱹᱜᱤᱫ ᱟᱹᱰᱤ ᱱᱟᱯᱟᱭ ᱛᱟᱦᱮᱱ ᱢᱟ ᱥᱮ ᱪᱟᱭᱤᱞᱰ ᱯᱷᱨᱮᱱᱰᱞᱤ ᱛᱟᱦᱮᱱ ᱢᱟ, ᱚᱱᱠᱟᱱ ᱟᱹᱛᱩ ᱡᱟᱦᱟᱸ ᱨᱮᱫᱚ ᱦᱟᱲᱟᱢ ᱵᱩᱲᱦᱤ ᱠᱚ ᱱᱟᱯᱟᱭ ᱠᱚ ᱛᱟᱦᱮᱱ ᱢᱟ ᱥᱮ ᱩᱱᱠᱩ ᱯᱷᱨᱮᱱᱰᱞᱤ ᱛᱟᱦᱮᱱ ᱢᱟ, ᱟᱨ ᱚᱱᱠᱟᱱ ᱟᱹᱛᱩ ᱡᱟᱦᱟᱸ ᱨᱮᱫᱚ ᱛᱤᱨᱞᱟᱹ ᱦᱚᱯᱚᱱ ᱠᱚ ᱱᱟᱯᱟᱭ ᱥᱮ ᱩᱱᱠᱩ ᱯᱷᱨᱮᱱᱰᱞᱤ ᱛᱟᱦᱮᱱ ᱢᱟ᱾ ᱱᱚᱣᱟ ᱫᱚ ᱦᱩᱭᱱᱟ nine themes of LSDG. ᱵᱩᱡᱷᱟᱹᱣ ᱮᱱᱟ? ᱱᱚᱣᱟ ᱫᱚ ᱚᱠᱟ ᱨᱮᱭᱟᱜ ᱵᱚ ᱠᱟᱛᱷᱟ ᱠᱮᱜᱼᱟ? ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ, ᱚᱱᱟ ᱯᱟᱦᱴᱟ ᱠᱷᱚᱱ ᱱᱚᱣᱟ ᱠᱟᱹᱢᱤ ᱪᱟᱞᱟᱜ ᱠᱟᱱᱟ᱾ ᱱᱤᱛᱚᱜ ᱡᱩᱫᱤ ᱯᱮ ᱠᱩᱞᱤᱧᱟ, ᱟᱵᱚ ᱱᱚᱰᱮ ᱪᱮᱫ ᱠᱟᱹᱢᱤ ᱦᱩᱭᱩᱜ ᱠᱟᱱᱟ, ᱛᱟᱦᱚᱞᱮ ᱱᱚᱣᱟ ᱪᱮᱛᱟᱱ ᱨᱮ ᱱᱤᱛᱚᱜ ᱪᱮᱫ ᱠᱚ ᱠᱟᱹᱢᱤ ᱠᱟᱱᱟ? ᱱᱚᱰᱮ ᱱᱤᱛᱚᱜ ᱜᱚᱵᱷᱢᱮᱱᱴ ᱮ ᱢᱮᱱ ᱟᱠᱟᱫ ᱠᱚᱣᱟ, ᱯᱨᱚᱛᱤᱴᱤ ᱯᱚᱧᱪᱟᱭᱮᱛ ᱨᱮ ᱢᱤᱫᱴᱟᱝ ᱠᱟᱛᱮ ᱡᱟᱦᱟᱸ ᱜᱮ ᱛᱷᱤᱢ ᱥᱤᱞᱮᱠᱴ ᱯᱮ, ᱟᱨ ᱚᱱᱟ ᱛᱷᱤᱢ ᱪᱮᱛᱟᱱ ᱨᱮ ᱟᱯᱮ ᱠᱤᱪᱷᱩ ᱫᱤᱱ ᱠᱟᱹᱢᱤ ᱯᱮ᱾ ᱱᱚᱜᱼᱚ ᱱᱟ ᱱᱟᱦᱟᱜ ᱤᱧ ᱟᱹᱣᱨᱤᱧ ᱵᱚᱞᱚᱱᱟ ᱵᱷᱤᱛᱤᱨ, 1 ᱥᱟᱞ, 2 ᱥᱟᱞ, 3 ᱥᱟᱞ, ᱛᱤᱱᱟᱹᱜ ᱱᱟᱦᱟᱜ ᱠᱚ ᱢᱮᱱ ᱟᱠᱟᱫ ᱠᱚᱣᱟ, ᱱᱚᱣᱟ ᱟᱨ ᱠᱟᱹᱡ ᱨᱤᱥᱟᱨᱪ ᱦᱩᱭᱤᱧᱟ᱾ ᱢᱮᱱᱠᱷᱟᱱ ᱱᱤᱛᱚᱜ ᱫᱚ ᱱᱚᱣᱟ ᱟᱫᱷᱟᱨ ᱛᱮᱜᱮ ᱱᱟᱦᱟᱜ ᱠᱟᱹᱢᱤ ᱫᱚ ᱪᱟᱞᱟᱜᱼᱟ, ᱡᱮ ᱭᱟ ᱛᱚ ᱱᱚᱣᱟ ᱛᱷᱤᱢ ᱦᱟᱛᱟᱣ ᱢᱮ, ᱱᱚᱣᱟ ᱛᱷᱤᱢ ᱦᱟᱛᱟᱣ ᱢᱮ, ᱱᱚᱣᱟ ᱛᱷᱤᱢ, ᱟᱢ ᱡᱟᱦᱟᱸᱭ ᱜᱮ ᱢᱤᱫᱴᱟᱝ ᱛᱷᱤᱢ ᱥᱤᱞᱮᱠᱴ ᱦᱩᱭᱟᱢᱟ, ᱚᱱᱟ ᱪᱮᱛᱟᱱ ᱨᱮ ᱟᱢ ᱠᱟᱹᱢᱤ ᱦᱩᱭᱟᱢᱟ᱾ ᱚᱱᱟ ᱛᱷᱤᱢ ᱨᱮ ᱪᱮᱫ ᱪᱮᱫ ᱠᱟᱹᱢᱤ ᱦᱩᱭᱩᱜᱼᱟ, ᱚᱱᱟ ᱨᱮᱱᱟᱜ ᱦᱚᱸ ᱜᱟᱭᱤᱰᱞᱟᱭᱤᱱ ᱮ ᱮᱢ ᱟᱠᱟᱫ, ᱡᱟᱦᱟᱸ ᱫᱚ ᱯᱤᱰᱤᱯᱤ ᱦᱮᱱᱰᱵᱩᱠ ᱱᱟᱦᱟᱜ ᱱᱚᱰᱮᱧ ᱩᱫᱩᱜ ᱟᱯᱮᱭᱟ, ᱚᱱᱟ ᱨᱮ ᱢᱮᱱᱟᱜᱼᱟ ᱚᱞᱨᱮᱰᱤ, ᱢᱟᱱᱮ ᱡᱚᱛᱚ ᱥᱤᱞᱮᱠᱴᱮᱰ ᱢᱮᱱᱟᱜᱼᱟ᱾ ᱚᱱᱟ ᱢᱚᱫᱽᱫᱷᱮ ᱠᱷᱚᱱ ᱜᱮ ᱟᱢ ᱫᱚ ᱠᱤᱱᱛᱩ ᱵᱟᱪᱷᱟᱣ ᱦᱩᱭᱟᱢᱟ᱾ ᱠᱟᱛᱷᱟ ᱫᱚ ᱵᱩᱡᱷᱟᱹᱣ ᱮᱱᱟ? ᱱᱚᱣᱟ ᱫᱚ ᱜᱚᱵᱷᱚᱨᱱᱢᱮᱱᱴ ᱚᱯᱷ ᱤᱱᱰᱤᱭᱟ ᱛᱮᱦᱮᱧ ᱡᱟᱦᱟᱸ ᱨᱮ ᱟᱵᱚ ᱢᱮᱱᱟᱜ ᱵᱚᱱᱟ, ᱚᱸᱰᱮᱱᱟᱜ ᱠᱟᱛᱷᱟᱧ ᱞᱟᱹᱞᱟᱹᱭ ᱠᱟᱱᱟ᱾ ᱴᱷᱤᱠ ᱜᱮᱭᱟ? ᱛᱟᱨ ᱢᱟᱱᱮ ᱟᱵᱚ ᱥᱟᱱᱟᱢ ᱦᱚᱲ ᱥᱟᱞᱟᱜ ᱜᱮ ᱱᱚᱣᱟ ᱫᱚ ᱡᱚᱯᱲᱟᱣ ᱢᱮᱱᱟᱜᱼᱟ᱾ ᱟᱵᱚ ᱡᱟᱦᱟᱸ ᱡᱮᱵᱚ ᱠᱷᱚᱡᱽ ᱠᱟᱱ ᱫᱚ, ᱟᱵᱚ ᱚᱠᱟ ᱞᱮᱠᱟ ᱵᱚ ᱠᱟᱹᱢᱤᱭᱟ, ᱪᱮᱫ ᱠᱚᱵᱚ ᱠᱟᱹᱢᱤᱭᱟ, ᱱᱚᱣᱟ ᱠᱚ ᱡᱩᱫᱤ ᱠᱟᱹᱡ ᱵᱚ ᱥᱴᱟᱰᱤᱭᱟ, ᱚᱱᱟ ᱨᱮᱱᱟᱜ ᱡᱚᱛᱚ ᱡᱤᱱᱤᱥ ᱵᱚ ᱧᱟᱢᱟ᱾ ᱴᱷᱤᱠ ᱜᱮᱭᱟ? ᱱᱤᱛᱚᱜ ᱯᱨᱚᱛᱤᱴᱤ ᱡᱤᱱᱤᱥ ᱨᱮ, ᱯᱨᱚᱛᱤᱴᱤ ᱤᱭᱟᱹ ᱨᱮ ᱪᱮᱫ ᱠᱚ ᱚᱞ ᱢᱮᱱᱟᱜᱼᱟ, ᱚᱱᱟ ᱫᱚ ᱱᱚᱜᱼᱚ ᱱᱚᱣᱟ ᱦᱮᱱᱰᱵᱩᱠ ᱨᱮ ᱱᱟᱜ ᱢᱮᱱᱟᱜᱼᱟ᱾ ᱱᱚᱜᱼᱚ ᱱᱚᱣᱟ ᱦᱮᱱᱰᱵᱩᱠ, ᱱᱚᱣᱟ ᱦᱮᱱᱰᱵᱩᱠ ᱨᱮ ᱢᱮᱱᱟᱜᱼᱟ ᱡᱮ ᱱᱚᱣᱟ ᱛᱷᱤᱢ ᱨᱮ ᱪᱮᱫ ᱠᱟᱹᱢᱤ ᱜᱟᱱᱚᱜᱼᱟ, ᱱᱚᱣᱟ ᱛᱷᱤᱢ ᱨᱮ ᱪᱮᱫ ᱠᱟᱹᱢᱤ ᱜᱟᱱᱚᱜᱼᱟ, ᱱᱚᱣᱟ ᱛᱷᱤᱢ ᱨᱮ ᱪᱮᱫ ᱠᱟᱹᱢᱤ ᱜᱟᱱᱚᱜᱼᱟ, ᱱᱚᱣᱟ ᱨᱮᱭᱟᱜ ᱯᱩᱨᱟᱹ ᱞᱤᱥᱴ ᱱᱚᱰᱮ ᱠᱚ ᱮᱢ ᱟᱠᱟᱜᱼᱟ᱾ ᱱᱚᱰᱮ ᱧᱮᱞ ᱯᱮ ᱱᱟᱜ, 1 ᱱᱚᱢᱵᱚᱨ ᱛᱷᱤᱢ ᱨᱮ ᱱᱚᱣᱟ ᱠᱟᱹᱢᱤ ᱜᱟᱱᱚᱜᱼᱟ, ᱟᱨ ᱱᱚᱣᱟ ᱠᱚᱫᱚ ᱦᱩᱭᱩᱜ ᱠᱟᱱᱟ ᱯᱷᱟᱱᱰᱤᱝ ᱮᱡᱮᱱᱥᱤ᱾ ᱟᱢ ᱡᱩᱫᱤ ᱱᱚᱣᱟᱢ ᱠᱟᱹᱢᱤᱭᱟ, ᱛᱟᱦᱞᱮ ᱴᱟᱠᱟ ᱚᱠᱟᱨᱮᱢ ᱧᱟᱢᱟ? ᱴᱟᱠᱟ ᱫᱚ ᱱᱚᱜᱼᱚ ᱱᱚᱣᱟ ᱠᱚ ᱠᱟᱱᱟ᱾ ᱡᱟᱦᱟᱸ ᱞᱮᱠᱟ ᱡᱩᱫᱤ ᱟᱢ ᱱᱚᱣᱟᱢ ᱠᱟᱹᱢᱤᱭᱟ, Mahatma Gandhi National Rural Employment Guarantee Act, ᱱᱚᱣᱟ ᱫᱚ ᱪᱮᱫ ᱠᱟᱱᱟ ᱵᱟᱲᱟᱭ ᱯᱮ ᱛᱚ? ᱮᱢᱡᱤ ᱱᱟᱨᱮᱜᱟ ᱡᱟᱦᱟᱸ, ᱦᱮᱸ? ᱛᱟᱦᱞᱮ ᱱᱚᱣᱟ ᱠᱚ ᱠᱟᱹᱢᱤ ᱞᱮᱠᱷᱟᱱ ᱱᱚᱣᱟ ᱠᱚᱫᱚ ᱯᱷᱟᱱᱰᱤᱝ ᱠᱟᱱᱟ, ᱱᱚᱣᱟ ᱥᱠᱤᱢ ᱠᱟᱱᱟ ᱜᱚᱵᱷᱢᱮᱱᱴᱟᱜ, ᱱᱚᱣᱟ ᱫᱚ ᱠᱟᱱᱟ ᱥᱮᱱᱴᱨᱟᱞ ᱜᱚᱵᱷᱢᱮᱱᱴᱟᱜ᱾ ᱟᱵᱚ ᱟᱨᱦᱚᱸ ᱥᱴᱮᱴ ᱜᱚᱵᱷᱢᱮᱱᱴᱟᱜ ᱤᱭᱟᱹ ᱢᱟ ᱟᱨᱦᱚᱸ ᱢᱮᱱᱟᱜᱼᱟ᱾ ᱟᱵᱚ ᱫᱚ ᱥᱮᱱᱴᱨᱟᱞ ᱜᱚᱵᱷᱢᱮᱱᱴ ᱠᱷᱚᱱ ᱦᱚᱸᱵᱚ ᱧᱟᱢᱟ ᱟᱨ ᱥᱴᱮᱴ ᱜᱚᱵᱷᱢᱮᱱᱴ ᱠᱷᱚᱱ ᱦᱚᱸᱵᱚ ᱧᱟᱢᱟ᱾ ᱟᱵᱚ ᱪᱮᱫ ᱠᱟᱹᱢᱤ ᱞᱟᱹᱜᱤᱫ? ᱵᱟᱝ, ᱱᱚᱜᱼᱚ ᱱᱚᱣᱟ ᱠᱚ ᱪᱮᱛᱟᱱ ᱨᱮ ᱱᱤᱛᱚᱜ ᱫᱚ ᱠᱟᱹᱢᱤ ᱦᱩᱭ ᱟᱵᱚᱱᱟ ᱟᱨ ᱚᱱᱟ ᱞᱟᱹᱜᱤᱫ ᱱᱚᱰᱮ ᱯᱷᱟᱱᱰ ᱵᱚ ᱧᱟᱢᱟ᱾ ᱯᱷᱟᱱᱰ ᱫᱚ ᱛᱤᱨᱮᱵᱚ ᱜᱟᱞᱢᱟᱨᱟᱣᱟ ᱱᱟᱦᱟᱜ ᱥᱮᱠᱮᱱᱰ ᱤᱭᱟᱹ ᱨᱮ, ᱢᱮᱱ ᱟᱠᱟᱫᱟᱹᱧ ᱛᱚ, ᱥᱮᱠᱮᱱᱰ ᱪᱮᱯᱴᱟᱨ ᱨᱮᱫᱚ ᱯᱷᱟᱱᱰ ᱪᱮᱛᱟᱱ ᱨᱮᱵᱚ ᱜᱟᱞᱢᱟᱨᱟᱣᱟ᱾ ᱱᱚᱣᱟ ᱦᱩᱭᱱᱟ ᱢᱤᱫᱴᱟᱝ᱾ ᱱᱤᱛᱚᱜ ᱱᱚᱣᱟ ᱨᱮᱭᱟᱜ ᱡᱟᱦᱟᱸ ᱛᱤᱱᱟᱹᱜ ᱜᱟᱭᱤᱰᱞᱟᱭᱤᱱ ᱠᱚ ᱢᱮᱱᱟᱜᱼᱟ, ᱢᱤᱢᱤᱫᱴᱟᱝ ᱠᱟᱛᱮᱧ ᱩᱫᱩᱜ ᱟᱯᱮ ᱠᱟᱱᱟ ᱱᱟᱦᱟᱜ᱾ ᱱᱚᱜᱼᱚᱭ ᱡᱮ ᱱᱚᱣᱟ ᱠᱚ ᱠᱟᱹᱢᱤᱜᱼᱟ, ᱥᱮᱱᱴᱨᱟᱞ ᱜᱚᱵᱷᱚᱨᱱᱢᱮᱱᱴ ᱱᱚᱣᱟ ᱜᱟᱭᱤᱰᱞᱟᱭᱤᱱ ᱮ ᱮᱢ ᱟᱠᱟᱫᱼᱟ᱾ ᱪᱮᱫ ᱚᱞ ᱠᱟᱱᱟ? Guideline for preparation of Gram Panchayat Development Plan. ᱱᱚᱣᱟ ᱟᱫᱷᱟᱨ ᱛᱮ ᱠᱟᱹᱢᱤ ᱦᱩᱭᱩᱜᱼᱟ᱾ ᱱᱚᱣᱟ ᱫᱚ ᱥᱮᱱᱴᱨᱟᱞ ᱜᱚᱵᱷᱚᱨᱱᱢᱮᱱᱴ ᱟᱜ ᱜᱟᱭᱤᱰᱞᱟᱭᱤᱱ ᱠᱟᱱᱟ᱾ ᱱᱤᱛᱚᱜ ᱱᱚᱣᱟ ᱟᱫᱷᱟᱨ ᱛᱮ ᱥᱴᱮᱴ ᱜᱚᱵᱷᱚᱨᱱᱢᱮᱱᱴ ᱢᱤᱫᱴᱟᱝ ᱜᱟᱭᱤᱰᱞᱟᱭᱤᱱ ᱮ ᱮᱢᱟ᱾ ᱟᱵᱚ ᱡᱷᱟᱲᱠᱷᱚᱸᱰ ᱨᱮᱭᱟᱜ ᱫᱚ ᱱᱚᱣᱟ ᱠᱟᱱᱟ᱾ ᱱᱚᱣᱟ ᱠᱚᱫᱚ ᱡᱚᱛᱚ ᱚᱱᱞᱟᱭᱤᱱ ᱮᱵᱮᱞᱮᱵᱮᱞ ᱢᱮᱱᱟᱜᱼᱟ᱾ ᱤᱧ ᱫᱚ ᱥᱩᱫᱷᱩ ᱰᱟᱣᱩᱱᱞᱳᱰ ᱠᱟᱛᱮᱧ ᱯᱨᱤᱱᱴ ᱟᱠᱟᱫᱼᱟ ᱟᱨ ᱟᱯᱮᱧ ᱩᱫᱩᱜ ᱟᱯᱮ ᱠᱟᱱᱟ᱾ ᱡᱚᱛᱚ ᱚᱱᱞᱟᱭᱤᱱ ᱮᱵᱮᱞᱮᱵᱮᱞ ᱢᱮᱱᱟᱜᱼᱟ᱾ ᱴᱷᱤᱠᱟ? ᱱᱚᱣᱟ ᱫᱚ ᱡᱷᱟᱲᱠᱷᱚᱸᱰ ᱨᱮᱭᱟᱜ ᱠᱟᱱᱟ᱾ ᱱᱚᱰᱮ ᱵᱚᱱ ᱧᱮᱞ ᱞᱮᱠᱷᱟᱱ ᱟᱵᱚ ᱵᱚ ᱵᱩᱡᱷᱟᱹᱣᱟ ᱡᱮ ᱥᱤᱰᱩᱞ ᱮᱨᱤᱭᱟ ᱦᱩᱭ ᱠᱟᱛᱮ ᱨᱮᱦᱚᱸ ᱛᱤᱱᱟᱹᱜ ᱵᱚ ᱮᱲᱮ ᱟᱠᱟᱱᱟ᱾ ᱱᱚᱣᱟ ᱵᱟᱢ ᱧᱮᱞ ᱞᱮᱠᱷᱟᱱ ᱟᱢ ᱢᱟ ᱵᱟᱢ ᱵᱩᱡᱷᱟᱹᱣ ᱫᱟᱲᱮᱭᱟᱜᱼᱟ᱾ ᱟᱫᱷᱟ ᱟᱵᱚ ᱯᱟᱨᱚᱢᱯᱚᱨᱤᱠ ᱜᱨᱟᱢ ᱥᱚᱵᱷᱟ ᱠᱚ ᱮᱢᱟᱫ ᱠᱚᱣᱟ, ᱟᱫᱷᱟ ᱢᱩᱠᱷᱤᱭᱟᱹ ᱥᱮ ᱱᱩᱠᱩ ᱯᱟᱵᱽᱞᱤᱠ ᱨᱤᱯᱨᱮᱡᱮᱱᱴᱮᱴᱤᱵᱷ ᱠᱚ ᱮᱢᱟᱫ ᱠᱚᱣᱟ᱾ ᱱᱚᱣᱟ ᱨᱮ ᱟᱹᱰᱤ ᱰᱷᱮᱨ ᱵᱷᱤᱛᱨᱤ ᱠᱟᱛᱷᱟ ᱢᱮᱱᱟᱜᱼᱟ᱾ ᱱᱚᱣᱟ ᱵᱚ ᱥᱴᱟᱰᱤ, ᱡᱩᱫᱤ ᱵᱚ ᱥᱴᱟᱰᱤᱭᱟ, ᱮᱱᱠᱷᱟᱱ ᱱᱚᱣᱟ ᱵᱚ ᱵᱩᱡᱷᱟᱹᱣ ᱫᱟᱲᱮᱭᱟᱜᱼᱟ ᱱᱟᱦᱟᱜ᱾ ᱱᱚᱣᱟ ᱫᱚ ᱯᱞᱟᱱᱤᱝ ᱵᱟᱠᱷᱨᱟ ᱜᱮ ᱠᱟᱱᱟ᱾ ᱱᱚᱣᱟ ᱦᱚᱸ ᱰᱤᱥᱴᱨᱤᱠᱴ ᱞᱮᱵᱮᱞ ᱨᱮ ᱚᱠᱟ ᱞᱮᱠᱟ ᱠᱚ ᱯᱞᱟᱱᱤᱝᱟ, ᱚᱱᱟ ᱨᱮᱭᱟᱜ ᱜᱟᱭᱤᱰᱞᱟᱭᱤᱱ ᱠᱟᱱᱟ᱾ ᱱᱚᱣᱟ ᱫᱚ ᱵᱞᱚᱠ ᱟᱨ ᱰᱤᱥᱴᱨᱤᱠᱴ ᱨᱮ ᱚᱠᱟ ᱞᱮᱠᱟ ᱠᱚ ᱠᱚᱞᱟᱵᱚᱨᱮᱥᱚᱱᱟ, ᱚᱠᱟ ᱞᱮᱠᱟ ᱠᱤᱱ ᱠᱟᱹᱢᱤᱭᱟ, ᱚᱱᱟ ᱨᱮᱭᱟᱜ ᱜᱟᱭᱤᱰᱞᱟᱭᱤᱱ ᱠᱟᱱᱟ᱾ ᱱᱚᱣᱟ ᱫᱚ ᱦᱩᱭᱩᱜ ᱠᱟᱱᱟ ᱥᱳᱥᱟᱞ ᱚᱰᱤᱴ ᱨᱮᱭᱟᱜ ᱜᱟᱭᱤᱰᱞᱟᱭᱤᱱ᱾ ᱥᱳᱥᱟᱞ ᱚᱰᱤᱴ ᱯᱮ ᱟᱸᱡᱚᱢ ᱟᱠᱟᱫᱟ? ᱪᱮᱫ ᱠᱟᱱᱟ ᱥᱳᱥᱟᱞ ᱚᱰᱤᱴ ᱫᱚ? ᱚᱱᱟ ᱫᱚ ᱵᱟᱞᱮ ᱵᱟᱰᱟᱭᱟ ᱪᱮᱫ ᱠᱟᱱᱟ᱾ ᱟᱸᱡᱚᱢ ᱟᱠᱟᱫ ᱯᱮ? ᱦᱮᱸ᱾ ᱥᱳᱥᱟᱞ ᱚᱰᱤᱴ ᱫᱚ ᱦᱩᱭᱩᱜ ᱠᱟᱱᱟ, ᱜᱚᱵᱷᱚᱨᱱᱢᱮᱱᱴ ᱟᱵᱚ ᱞᱟᱹᱜᱤᱫ ᱴᱟᱠᱟᱭ ᱮᱢ ᱟᱠᱟᱫᱼᱟ᱾ ᱨᱳᱰ ᱦᱩᱭᱱᱟ, ᱟᱦᱟᱨ ᱦᱩᱭᱱᱟ, ᱥᱠᱩᱞ ᱚᱲᱟᱜ ᱦᱩᱭᱱᱟ, ᱡᱟᱦᱟᱸ ᱛᱤᱱᱟᱹᱜ ᱠᱟᱹᱢᱤ ᱦᱩᱭᱱᱟ, ᱱᱤᱛᱚᱜ ᱚᱱᱟ ᱠᱟᱹᱢᱤ ᱱᱟᱯᱟᱭ ᱦᱩᱭ ᱟᱠᱟᱱᱟ ᱥᱮ ᱵᱟᱝ, ᱚᱱᱟ ᱨᱮᱭᱟᱜ ᱜᱟᱞᱢᱟᱨᱟᱣ ᱦᱩᱭᱩᱜᱼᱟ᱾ ᱟᱨ ᱚᱱᱟ ᱫᱚ ᱚᱠᱟᱨᱮ ᱦᱩᱭᱩᱜᱼᱟ? ᱜᱨᱟᱢ ᱥᱚᱵᱷᱟ ᱨᱮ ᱦᱩᱭᱩᱜᱼᱟ᱾ ᱥᱤᱰᱤᱭᱩᱞ ᱮᱨᱤᱭᱟ ᱨᱮᱱᱟᱜ ᱜᱨᱟᱢ ᱥᱚᱵᱷᱟ ᱫᱚ ᱚᱠᱟᱨᱮ ᱦᱩᱭᱩᱜᱼᱟ? ᱟᱹᱛᱩ ᱨᱮ᱾ ᱚᱱᱟ ᱨᱤᱱᱤᱡ ᱚᱫᱷᱭᱚᱠᱥ ᱚᱠᱚᱭ ᱦᱩᱭᱩᱜᱼᱟᱭ? ᱥᱤᱰᱩᱞ ᱮᱨᱤᱭᱟ ᱨᱤᱱ ᱜᱨᱟᱢ ᱥᱚᱵᱷᱟ ᱨᱤᱱ ᱚᱫᱷᱭᱚᱠᱥ ᱫᱚ ᱯᱟᱨᱚᱢᱯᱚᱨᱤᱠ ᱢᱟᱹᱡᱷᱤ ᱦᱩᱭᱩᱜᱼᱟᱭ᱾ ᱢᱟᱱᱮ ᱢᱟᱹᱡᱷᱤ ᱟᱠᱷᱲᱟ ᱨᱮᱜᱮ ᱥᱳᱥᱟᱞ ᱚᱰᱤᱴ ᱦᱩᱭᱩᱜᱼᱟ᱾ ᱱᱚᱣᱟ ᱛᱤᱱᱟᱹᱜ ᱦᱩᱭᱩᱜ ᱠᱟᱱᱟ? ᱟᱨ ᱚᱱᱟ ᱥᱳᱥᱟᱞ ᱚᱰᱤᱴ ᱪᱮᱫ ᱞᱮᱠᱟ ᱦᱩᱭᱩᱜᱼᱟ, ᱚᱱᱟ ᱨᱮᱭᱟᱜ ᱜᱟᱭᱤᱰᱞᱟᱭᱤᱱ ᱫᱚ ᱱᱚᱜᱼᱚᱭ ᱜᱚᱵᱷᱚᱨᱱᱢᱮᱱᱴ ᱮ ᱮᱢ ᱟᱠᱟᱫᱼᱟ᱾ ᱟᱢ ᱡᱩᱫᱤ ᱱᱚᱣᱟᱢ ᱯᱟᱲᱦᱟᱣ ᱠᱟᱜᱼᱟ, ᱛᱚᱵᱮ ᱮᱱᱟᱝ ᱜᱟᱭᱤᱰᱞᱟᱭᱤᱱ ᱚᱱᱟ ᱥᱳᱥᱟᱞ ᱚᱰᱤᱴ ᱨᱮᱢ ᱞᱟᱹᱭ ᱠᱮᱭᱟ ᱡᱮ ᱱᱚᱣᱟ ᱫᱚ ᱱᱚᱝᱠᱟᱭᱮᱱᱟ, ᱱᱚᱣᱟ ᱫᱚ ᱱᱚᱝᱠᱟ ᱵᱷᱩᱞ ᱮᱱᱟ᱾ ᱱᱚᱣᱟ ᱜᱟᱭᱤᱰᱞᱟᱭᱤᱱ ᱚᱞᱨᱮᱰᱤ ᱮᱢ ᱟᱠᱟᱫᱼᱟᱭ, ᱵᱟᱵᱚ ᱥᱴᱟᱰᱤ ᱟᱠᱟᱫᱼᱟ᱾ ᱟᱹᱰᱤ ᱦᱚᱲ ᱫᱚ ᱵᱟᱝ ᱵᱚ ᱵᱟᱲᱟᱭᱟ, ᱟᱸᱡᱚᱢ ᱟᱠᱟᱫ ᱟᱵᱚ᱾ ᱛᱚ ᱱᱚᱣᱟ ᱠᱚ ᱜᱟᱭᱤᱰᱞᱟᱭᱤᱱ ᱫᱚ ᱮᱵᱷᱮᱞᱮᱵᱚᱞ ᱢᱮᱱᱟᱜᱼᱟ᱾ ᱱᱚᱣᱟ ᱠᱚ ᱱᱟᱥᱮᱱᱟᱜ ᱱᱟᱜ ᱵᱚ ᱥᱴᱟᱰᱤᱭᱟ, ᱛᱮᱦᱮᱧ ᱫᱚᱧ ᱩᱫᱩᱜ ᱟᱯᱮ ᱠᱟᱱᱟ, ᱟᱹᱰᱤ ᱡᱟᱹᱥᱛᱤ ᱫᱚ ᱱᱟᱜ ᱵᱟᱵᱚ ᱵᱩᱡᱽ ᱚᱱᱟ ᱵᱷᱤᱛᱤᱨ ᱫᱚ᱾ ᱟᱨ ᱱᱚᱣᱟ ᱨᱮ ᱢᱮᱱᱟᱜᱼᱟ ᱯᱩᱨᱟᱹ ᱡᱚᱛᱚᱣᱟᱜ ᱱᱚᱣᱟ ᱨᱮ ᱢᱮᱱᱟᱜᱼᱟ, ᱴᱷᱤᱠᱟ? ᱱᱚᱣᱟ ᱠᱚ ᱟᱵᱚ ᱪᱚᱨᱪᱟ ᱦᱩᱭ ᱟᱵᱚᱱᱟ᱾ ᱱᱚᱣᱟ ᱠᱚ ᱟᱫᱷᱟᱨ ᱛᱮᱜᱮ ᱤᱧ ᱡᱚᱠᱷᱚᱱ ᱯᱷᱟᱥᱴ ᱤᱧ ᱩᱭᱦᱟᱹᱨᱟ ᱡᱮ ᱟᱹᱛᱩ ᱪᱮᱛᱟᱱ ᱨᱮ ᱠᱟᱹᱢᱤ ᱦᱩᱭᱩᱜᱼᱟ, ᱩᱱ ᱫᱚ ᱱᱚᱣᱟ ᱠᱚ ᱪᱮᱛᱟᱱ ᱨᱮᱫᱚ ᱵᱟᱹᱧ ᱵᱟᱲᱟᱭ ᱛᱟᱦᱮᱸᱫ᱾ ᱩᱭᱦᱟᱹᱨ ᱠᱮᱫᱟᱹᱧ ᱡᱮ ᱵᱟᱝ, ᱟᱹᱛᱩ ᱨᱮ ᱠᱟᱹᱢᱤ ᱦᱩᱭᱩᱜᱼᱟ, ᱚᱱᱟ ᱟᱫᱷᱟᱨ ᱛᱮ ᱱᱚᱣᱟ ᱯᱩᱛᱷᱤ ᱚᱞ ᱦᱩᱭᱮᱱᱟ᱾ ᱢᱤᱫᱴᱮᱱ ᱟᱹᱛᱩ ᱢᱚᱰᱮᱞ ᱟᱹᱛᱩ ᱪᱮᱫ ᱞᱮᱠᱟ ᱛᱮᱵᱚ ᱵᱮᱱᱟᱣᱟ᱾ ᱤᱱᱟᱹ ᱯᱚᱨᱮ ᱡᱚᱠᱷᱚᱱ ᱜᱟᱹᱦᱤᱨ ᱤᱧ ᱵᱚᱞᱚ ᱤᱫᱤᱭᱮᱱᱟ, ᱵᱚᱞᱚ ᱤᱫᱤᱭᱮᱱᱟ, ᱱᱚᱣᱟ ᱠᱚ ᱵᱟᱹᱭ ᱵᱟᱹᱭ ᱛᱮ, ᱵᱟᱹᱭ ᱵᱟᱹᱭ ᱛᱮ ᱤᱧ ᱦᱚᱧ ᱧᱟᱢ ᱤᱫᱤ ᱠᱮᱫᱟ᱾ ᱱᱚᱣᱟ ᱠᱚ ᱧᱟᱢᱮᱱᱟ᱾ ᱱᱤᱛᱚᱜ ᱫᱚ ᱫᱤᱱ ᱫᱤᱱ ᱛᱮ ᱪᱟᱨᱪᱟ, ᱱᱤᱛᱚᱜ ᱦᱚᱸ ᱤᱧ ᱫᱩᱧ ᱨᱤᱥᱟᱨᱪᱟᱨ ᱠᱟᱱᱟ ᱟᱨ ᱟᱯᱮ ᱥᱟᱞᱟᱜ ᱤᱧ ᱥᱮᱭᱟᱨ ᱮᱫᱟ᱾ ᱟᱹᱰᱤ ᱡᱟᱹᱥᱛᱤ ᱞᱟᱹᱞᱟᱹᱭ ᱫᱚ ᱱᱟᱦᱟᱜ ᱵᱟᱹᱧ ᱦᱮᱡ ᱟᱠᱟᱱᱟ, ᱠᱟᱨᱚᱱ ᱤᱧ ᱜᱮ ᱡᱚᱛᱚ ᱵᱟᱹᱧ ᱵᱟᱲᱟᱭᱟ᱾ ᱤᱧ ᱫᱚᱧ ᱞᱤᱴᱟᱨᱮᱪᱟᱨ ᱨᱮᱱ ᱦᱚᱲ ᱠᱟᱱᱟ ᱛᱚ, ᱱᱚᱣᱟ ᱮᱰᱢᱤᱱᱤᱥᱴᱨᱮᱥᱚᱱ ᱨᱮ ᱩᱱᱟᱹᱜ ᱜᱟᱹᱦᱤᱨ ᱤᱧ ᱵᱚᱞᱚ ᱫᱟᱲᱮᱭᱟᱜᱼᱟ, ᱤᱧᱟᱹᱜ ᱩᱱᱟᱹᱜ ᱠᱚᱱᱯᱷᱤᱰᱮᱱᱥ ᱤᱧᱟᱹᱜ ᱦᱚᱸ ᱵᱟᱹᱱᱩᱜᱼᱟ᱾ ᱡᱩᱫᱤ ᱡᱚᱛᱚ ᱦᱚᱲ ᱛᱮᱵᱚ ᱪᱟᱨᱪᱟᱭᱟ ᱡᱮ ᱜᱚᱢᱠᱮ ᱤᱧ ᱱᱚᱣᱟᱧ ᱪᱟᱨᱪᱟᱭᱟ, ᱤᱧ ᱱᱚᱣᱟᱧ ᱯᱟᱲᱦᱟᱣᱟ, ᱟᱢ ᱚᱱᱟᱢ ᱞᱟᱹᱭ ᱟᱞᱮᱭᱟ, ᱱᱩᱭ ᱱᱚᱣᱟᱭ ᱞᱟᱹᱭ ᱟᱞᱮᱭᱟ, ᱮᱱᱠᱷᱟᱱ ᱦᱚᱭᱛᱳ ᱱᱚᱣᱟ ᱵᱚ ᱩᱫᱽᱫᱷᱟᱹᱨ ᱫᱟᱲᱮᱭᱟᱜᱼᱟ᱾ ᱟᱨ ᱵᱟᱠᱷᱟᱱ ᱱᱚᱣᱟ ᱢᱟ ᱱᱤᱱᱟᱹᱜ ᱤᱧ ᱩᱫᱩᱜ ᱟᱯᱮ ᱠᱟᱱᱟ, ᱱᱩᱱᱟᱹᱜ ᱜᱟᱱ ᱜᱟᱫᱟ ᱦᱟᱛᱮ ᱯᱨᱤᱱᱴ ᱠᱟᱛᱮ ᱜᱟᱭᱤᱰᱞᱟᱭᱤᱱ ᱠᱚ ᱥᱚᱢᱵᱷᱚᱵ ᱠᱟᱱᱟ? ᱮᱠᱞᱟ ᱛᱮ ᱥᱚᱢᱵᱷᱚᱵ ᱵᱟᱝ ᱠᱟᱱᱟ᱾ ᱩᱯᱚᱨ ᱥᱮ ᱤᱧ ᱫᱚ ᱮᱰᱢᱤᱱᱤᱥᱴᱨᱮᱥᱚᱱ ᱦᱚᱲ ᱦᱚᱸᱧ ᱵᱟᱝ ᱠᱟᱱᱟ᱾ ᱟᱫᱚ ᱟᱥᱟᱭᱟᱹᱧ ᱱᱚᱣᱟ ᱠᱚ ᱡᱩᱫᱤ ᱡᱚᱛᱚ ᱦᱚᱲ ᱛᱮ ᱱᱟᱥᱮᱱᱟᱜ ᱵᱚ ᱪᱟᱨᱪᱟᱭᱟ, ᱪᱮᱫᱟᱜ ᱵᱚ ᱪᱟᱨᱪᱟᱭᱟ? ᱠᱟᱨᱚᱱ ᱟᱵᱚ ᱟᱵᱚᱣᱟᱜ ᱟᱹᱛᱩ ᱞᱟᱹᱜᱤᱫ ᱮ ᱨᱚᱨᱚᱲ ᱠᱟᱱᱟ ᱤᱭᱩᱱᱟᱭᱴᱮᱰ ᱱᱮᱥᱚᱱ ᱡᱮ ᱱᱚᱣᱟ ᱵᱮᱱᱟᱣ ᱯᱮ᱾ ᱟᱵᱚ ᱡᱩᱫᱤ ᱵᱟᱵᱚ ᱪᱷᱩᱴᱟᱹᱜᱼᱟ, ᱪᱮᱛᱟᱱ ᱠᱷᱚᱱ ᱫᱚ ᱵᱟᱠᱚ ᱪᱮᱠᱟ ᱫᱟᱲᱮᱭᱟᱵᱚᱱᱟ᱾ ᱴᱟᱠᱟ ᱜᱚᱵᱷᱢᱮᱱᱴ ᱮ ᱮᱢ ᱠᱮᱜᱼᱟ, ᱢᱮᱱᱠᱷᱟᱱ ᱚᱱᱟ ᱢᱟ ᱟᱢ ᱛᱮ ᱠᱷᱚᱨᱪᱟ ᱦᱩᱭ ᱟᱢᱟ ᱥᱮ, ᱥᱮ ᱵᱟᱝᱟ? ᱱᱤᱡᱮᱛᱮ ᱪᱷᱩᱴᱟᱹᱣ ᱦᱩᱭᱩᱜᱼᱟ, ᱠᱟᱨᱚᱱ ᱜᱚᱵᱷᱢᱮᱱᱴ ᱨᱤᱱ ᱥᱟᱨᱵᱷᱮᱱᱴ ᱠᱟᱱᱟ ᱠᱚ ᱩᱱᱠᱩ ᱫᱚ, ᱜᱚᱵᱷᱢᱮᱱᱴ ᱨᱤᱱ ᱯᱟᱵᱽᱞᱤᱠ ᱨᱤᱯᱨᱮᱡᱮᱱᱴᱮᱴᱤᱵᱷ ᱠᱟᱱᱟ ᱠᱚ᱾ ᱜᱚᱵᱷᱢᱮᱱᱴ ᱫᱚ ᱟᱵᱚ ᱠᱟᱱᱟ, ᱱᱚᱣᱟ ᱫᱤᱥᱚᱢ ᱨᱮᱱᱟᱜ ᱱᱚᱣᱟ ᱡᱟᱦᱟᱸ ᱤᱭᱟᱹ ᱠᱟᱱᱟ, ᱪᱮᱫ ᱢᱮᱱᱟᱜᱼᱟ, ᱵᱮᱵᱚᱥᱛᱷᱟ, ᱱᱚᱣᱟ ᱨᱮ ᱢᱟᱹᱞᱤᱠ ᱫᱚ ᱚᱠᱚᱭ ᱠᱟᱱᱟ? ᱥᱟᱫᱷᱟᱨᱚᱱ ᱯᱟᱵᱽᱞᱤᱠ᱾ ᱩᱱᱠᱩ ᱫᱚᱠᱚ ᱪᱤᱞᱤ ᱠᱟᱱᱟ? ᱯᱟᱵᱽᱞᱤᱠ ᱥᱟᱨᱵᱷᱮᱱᱴ ᱠᱟᱱᱟ ᱠᱚ᱾ ᱡᱟᱦᱟᱸᱭ ᱚᱯᱷᱤᱥᱟᱨ ᱵᱚ ᱢᱮᱛᱟ ᱠᱚ ᱠᱟᱱ ᱫᱚ, ᱩᱱᱠᱩ ᱫᱚ ᱯᱟᱵᱽᱞᱤᱠ ᱥᱟᱨᱵᱷᱮᱱᱴ ᱠᱟᱱᱟ ᱠᱚ᱾ ᱟᱵᱚ ᱡᱩᱫᱤ ᱟᱵᱚ ᱞᱟᱹᱜᱤᱫ ᱵᱟᱵᱚ ᱪᱷᱩᱴᱟᱹᱜᱼᱟ, ᱩᱱᱠᱩ ᱫᱚ ᱱᱟᱦᱟᱜ ᱵᱟᱠᱚ ᱪᱤᱠᱟ ᱟᱵᱚᱱᱟ᱾ ᱴᱷᱤᱠ ᱜᱮᱭᱟ? ᱛᱟᱦᱞᱮ ᱜᱟᱭᱤᱰᱞᱟᱭᱤᱱ ᱠᱚᱫᱚ ᱱᱚᱣᱟ ᱠᱚ ᱠᱟᱱᱟ᱾ ᱱᱚᱣᱟ ᱠᱚᱫᱚ ᱟᱹᱰᱤ ᱡᱟᱹᱥᱛᱤ ᱵᱟᱵᱚ ᱵᱚᱞᱚᱱᱟ, ᱱᱚᱣᱟᱧ ᱫᱮᱠᱷᱟᱣᱟᱫ ᱵᱚᱱᱟ, ᱱᱚᱣᱟ ᱪᱮᱛᱟᱱ ᱨᱮ ᱡᱚᱛᱚ ᱦᱚᱲ ᱠᱟᱹᱡ ᱠᱟᱹᱡ ᱵᱚ ᱥᱴᱟᱰᱤᱭᱟ᱾ ᱴᱷᱤᱠ ᱜᱮᱭᱟ? ᱛᱟᱦᱞᱮ ᱮᱢ ᱮᱱᱰ ᱚᱵᱡᱮᱠᱴ, ᱤᱧ ᱫᱚ ᱪᱮᱫ ᱤᱧ ᱢᱮᱱ ᱠᱮᱭᱟ? ᱤᱧ ᱫᱚ ᱱᱚᱣᱟᱧ ᱠᱟᱹᱢᱤ ᱠᱟᱱᱟ᱾ ᱱᱤᱛᱚᱜ ᱟᱯᱮ ᱱᱤᱡᱮᱛᱮ ᱩᱭᱦᱟᱹᱨᱚᱜ ᱯᱮ ᱛᱚᱵᱮ ᱛᱟᱵᱚᱱ, ᱟᱯᱮ ᱪᱮᱫ ᱠᱚᱯᱮ ᱠᱟᱹᱢᱤ ᱠᱟᱱᱟ ᱥᱮ ᱪᱮᱫ ᱠᱟᱹᱢᱤ ᱥᱟᱱᱟᱭᱮᱫ ᱯᱮᱭᱟ, ᱱᱚᱣᱟ ᱫᱚ ᱜᱟᱭᱤᱰᱞᱟᱭᱤᱱ ᱥᱮ ᱱᱚᱣᱟ ᱨᱮᱭᱟᱜ ᱩᱫᱽᱫᱮᱥᱥᱚ ᱫᱚ ᱱᱤᱡᱮ ᱱᱤᱡᱮ ᱛᱮᱜᱮ ᱵᱮᱱᱟᱣ ᱦᱩᱭᱩᱜᱼᱟ᱾ ᱤᱧ ᱡᱩᱫᱤ ᱟᱢᱟᱜ ᱤᱧ ᱵᱮᱱᱟᱣᱟ, ᱛᱟᱭᱚᱢ ᱛᱮ ᱫᱚᱢᱮ ᱵᱷᱟᱹᱨᱤᱧ ᱜᱚᱜ ᱟᱢᱟ, ᱵᱟᱢ ᱜᱚᱜ ᱫᱟᱲᱮᱭᱟᱜᱼᱟ᱾ ᱤᱧ ᱤᱧ ᱞᱮᱠᱟᱛᱤᱧ ᱜᱚᱜ ᱡᱚᱝ ᱠᱟᱱᱟ, ᱟᱯᱮ ᱟᱯᱮ ᱞᱮᱠᱟᱛᱮ ᱜᱚᱜ ᱡᱚᱝ ᱯᱮ ᱛᱟᱵᱚᱱ᱾ ᱚᱠᱚᱭ ᱪᱮᱫ ᱵᱚ ᱫᱟᱲᱮᱭᱟᱜᱼᱟ, ᱚᱱᱟ ᱞᱮᱠᱟᱛᱮ ᱵᱚ ᱠᱟᱹᱢᱤᱭᱟ᱾ ᱴᱷᱤᱠᱟ? ᱛᱚ ᱜᱟᱭᱤᱰᱞᱟᱭᱤᱱ ᱨᱮᱱᱟᱜ ᱠᱟᱛᱷᱟ ᱥᱮ ᱮᱢ ᱚᱵᱡᱮᱠᱴᱤᱵᱷ ᱨᱮᱱᱟᱜ ᱠᱟᱛᱷᱟ ᱫᱚ ᱱᱚᱰᱮᱧ ᱢᱩᱪᱟᱹᱫ ᱮᱫᱟ᱾ ᱱᱚᱣᱟ ᱢᱚᱫᱽᱫᱷᱮ ᱨᱮ ᱡᱟᱦᱟᱸᱭᱟᱜ ᱡᱩᱫᱤ ᱠᱩᱠᱞᱤ ᱢᱮᱱᱟᱜᱼᱟ, ᱮᱱᱠᱷᱟᱱ ᱠᱩᱠᱞᱤ ᱯᱮ᱾ ᱤᱱᱟᱹ ᱯᱚᱨ ᱫᱚ ᱯᱷᱟᱱᱰ ᱨᱮᱵᱚ ᱜᱟᱞᱢᱟᱨᱟᱣᱟ᱾ ᱠᱩᱠᱞᱤ ᱵᱟᱹᱱᱩᱜᱼᱟ? ᱵᱟᱯᱮ ᱠᱩᱠᱞᱤᱧ ᱠᱟᱱᱟ, ᱤᱧ ᱫᱚᱧ ᱢᱟᱥᱴᱟᱨ ᱠᱟᱱᱟ ᱛᱚ, ᱦᱚᱲ ᱜᱩᱯᱤ ᱦᱚᱲ ᱠᱟᱹᱱᱟᱹᱧ, ᱤᱧ ᱫᱚᱧ ᱵᱩᱡᱷᱟᱹᱣᱟ᱾ ᱵᱟᱝ ᱠᱩᱠᱞᱤ ᱢᱟᱱᱮ ᱵᱚᱦᱚᱜ ᱨᱮ ᱵᱟᱝ ᱵᱚᱞᱚ ᱠᱟᱱᱟ᱾ ᱡᱟᱦᱟᱸᱭᱟᱜ ᱵᱚᱦᱚᱜ ᱨᱮ ᱱᱤᱱᱟᱹᱜ ᱨᱮᱦᱚᱸ ᱵᱚᱞᱚᱱᱟ ᱥᱮ, ᱠᱩᱠᱞᱤ ᱚᱴᱳᱢᱮᱴᱤᱠ ᱥᱤᱨᱡᱟᱹᱜᱼᱟ᱾ ᱟᱫᱚ ᱡᱟᱠ, ᱵᱟᱹᱧ ᱯᱨᱮᱥᱟᱨ ᱯᱮᱭᱟ, ᱦᱚᱭᱛᱚ ᱯᱷᱟᱥᱴ ᱴᱟᱭᱤᱢ ᱯᱮ ᱟᱸᱡᱚᱢᱮᱜᱼᱟ᱾ ᱟᱪᱪᱷᱟ, ᱱᱚᱣᱟ ᱨᱮ ᱟᱨ ᱢᱤᱫᱴᱟᱝ ᱵᱟᱹᱧ ᱡᱩᱲᱟᱹᱣ ᱞᱮᱜᱼᱟ, ᱚᱱᱟ ᱫᱚ, ᱟᱪᱪᱷᱟ, 1 ᱢᱤᱱᱤᱴ, ᱚᱱᱟ ᱫᱚ ᱦᱩᱭᱩᱜ ᱠᱟᱱᱟ, ᱱᱚᱣᱟ ᱟᱨ ᱢᱤᱫᱴᱟᱝ ᱯᱮ ᱧᱮᱞ ᱟᱠᱟᱫᱼᱟ ᱥᱮ ᱵᱟᱝ? ᱱᱚᱣᱟ ᱯᱮ ᱧᱮᱞ ᱟᱠᱟᱫᱼᱟ? ᱟᱵᱚᱨᱮᱱ ᱢᱟᱹᱡᱷᱤ ᱯᱟᱨᱜᱟᱱᱟ ᱠᱚ, ᱟᱵᱚᱨᱮᱱ ᱜᱟᱶᱛᱟ ᱦᱚᱲ ᱠᱚ ᱱᱚᱣᱟ ᱨᱮᱱᱟᱜ ᱠᱚ ᱯᱨᱚᱴᱮᱥᱴ ᱮᱜᱼᱟ᱾ ᱤᱧ ᱫᱚ ᱜᱚᱵᱷᱢᱮᱱᱴ ᱟᱜ ᱯᱨᱚᱪᱟᱨ ᱫᱚ ᱵᱟᱹᱧ ᱦᱮᱡ ᱟᱠᱟᱱᱟ, ᱢᱮᱱᱠᱷᱟᱱ ᱡᱮᱦᱮᱛᱩ ᱤᱧ ᱡᱟᱦᱟᱸ ᱯᱩᱛᱷᱤᱧ ᱚᱞ ᱟᱠᱟᱫᱼᱟ, ᱚᱱᱟ ᱱᱚᱣᱟ ᱨᱮᱫᱚ ᱟᱹᱰᱤ ᱰᱷᱮᱨ ᱢᱮᱞ ᱢᱮᱱᱟᱜᱼᱟ, ᱚᱱᱟ ᱠᱷᱟᱹᱛᱤᱨ ᱛᱮ ᱱᱚᱣᱟ ᱦᱚᱸᱧ ᱥᱟᱵ ᱟᱠᱟᱫᱼᱟ᱾ ᱨᱤᱥᱮᱱᱴ ᱱᱚᱣᱟ ᱨᱮᱱᱟᱜ ᱠᱤᱪᱷᱩ ᱥᱚᱝᱥᱳᱫᱷᱚᱱ ᱦᱩᱭ ᱟᱠᱟᱱᱟ᱾ ᱠᱚᱨᱚᱢ ᱯᱩᱡᱟ ᱦᱤᱞᱳᱜ ᱢᱚᱱᱮ ᱦᱚᱭ ᱯᱮᱯᱟᱨ ᱨᱮ ᱮᱢ ᱞᱮᱜᱼᱟ ᱡᱮ ᱱᱚᱣᱟ ᱠᱤᱪᱷᱩ ᱥᱚᱝᱥᱳᱫᱷᱚᱱ ᱠᱟᱛᱮ ᱟᱨᱚ ᱱᱟᱜ ᱠᱚ ᱯᱟᱵᱽᱞᱤᱥ ᱫᱟ, ᱢᱚᱱᱮ ᱦᱚᱭ ᱟᱹᱣᱨᱤ ᱯᱟᱵᱽᱞᱤᱥᱚᱜᱼᱟ᱾ ᱟᱹᱵᱤᱱ ᱴᱷᱮᱱ ᱚᱱᱟ ᱵᱟᱲᱟᱭ ᱢᱮᱱᱟᱜ ᱥᱮ? ᱟᱹᱣᱨᱤ ᱟᱥᱮ? ᱟᱹᱣᱨᱤ ᱯᱟᱵᱽᱞᱤᱥᱚᱜᱼᱟ, ᱢᱚᱴᱟᱢᱩᱴᱤ ᱥᱚᱝᱥᱳᱫᱷᱚᱱ ᱦᱩᱭ ᱟᱠᱟᱱᱟ᱾ ᱱᱚᱣᱟ ᱡᱩᱫᱤ ᱵᱚ ᱯᱟᱲᱦᱟᱣᱟ ᱟᱨ ᱵᱚ ᱵᱩᱡᱷᱟᱹᱣᱟ, ᱟᱹᱰᱤ ᱵᱟᱹᱲᱤᱡ ᱫᱚ ᱵᱟᱝ ᱚᱞ ᱟᱠᱟᱱᱟ᱾ ᱡᱟᱦᱟᱸ ᱠᱚ ᱵᱟᱝ ᱠᱟᱹᱢᱤ ᱠᱟᱱᱟ, ᱚᱱᱟ ᱨᱮᱭᱟᱜ ᱠᱟᱛᱷᱟ ᱱᱚᱣᱟ ᱨᱮᱫᱚ ᱚᱞ ᱢᱮᱱᱟᱜᱼᱟ᱾ ᱛᱟᱦᱞᱮ ᱱᱚᱣᱟ ᱫᱚ ᱜᱟᱡᱮᱴ ᱢᱟᱱᱮ ᱜᱚᱵᱷᱢᱮᱱᱴ ᱚᱨᱰᱟᱨ ᱠᱟᱱᱟ, ᱱᱚᱣᱟ ᱫᱚ ᱜᱚᱵᱷᱢᱮᱱᱴ ᱱᱳᱴᱤᱥ ᱠᱟᱱᱟ, ᱤᱧᱟᱹᱜ ᱠᱟᱛᱷᱟ ᱫᱚ ᱵᱟᱝ ᱠᱟᱱᱟ᱾ ᱱᱚᱰᱮ ᱟᱨ ᱚᱱᱟ ᱯᱩᱛᱷᱤ ᱨᱮᱵᱚ ᱧᱮᱞ ᱠᱷᱟᱱ ᱤᱱᱟᱹ ᱜᱮ ᱚᱞ ᱟᱠᱟᱱᱟ ᱡᱮ ᱢᱤᱫᱴᱟᱝ ᱟᱹᱛᱩ ᱡᱩᱫᱤ ᱠᱟᱹᱢᱤ ᱥᱟᱱᱟ ᱵᱚᱱᱟ, ᱛᱟᱦᱞᱮ ᱜᱨᱟᱢ ᱥᱚᱵᱷᱟ ᱟᱱᱰᱟᱨ ᱨᱮ ᱠᱤᱪᱷᱩ ᱠᱚᱢᱤᱴᱤ ᱵᱮᱱᱟᱣ ᱦᱩᱭᱩᱜᱼᱟ, education committee, health committee, agriculture committee, land committee, ᱚᱱᱟ ᱠᱚᱢᱤᱴᱤ ᱟᱫᱷᱟᱨ ᱛᱮ ᱟᱹᱛᱩ ᱨᱮᱵᱚ ᱠᱟᱹᱢᱤᱭᱟ᱾ ᱱᱚᱰᱮ ᱦᱚᱸ ᱚᱱᱟ ᱜᱮ ᱚᱞ ᱟᱠᱟᱱᱟ ᱟᱨ ᱤᱧ ᱯᱩᱛᱷᱤ ᱨᱮᱦᱚᱸ ᱤᱱᱟᱹ ᱠᱚ ᱠᱟᱛᱷᱟ ᱜᱤᱧ ᱚᱞ ᱟᱠᱟᱫᱼᱟ᱾ ᱴᱷᱤᱠᱟ? ᱛᱚ ᱜᱟᱭᱤᱰᱞᱟᱭᱤᱱ ᱨᱮᱱᱟᱜ ᱠᱟᱛᱷᱟ ᱫᱚ ᱱᱮᱰᱮ ᱜᱤᱧ ᱢᱩᱪᱟᱹᱫᱮᱜᱼᱟ᱾ ᱟᱫᱚ ᱢᱟ ᱱᱤᱛᱚᱜ ᱡᱟᱦᱟᱸᱭᱟᱜ ᱡᱩᱫᱤ ᱠᱩᱠᱞᱤ ᱢᱮᱱᱟᱜᱼᱟ, ᱱᱚᱣᱟ ᱪᱮᱯᱴᱟᱨ ᱨᱮᱫᱚ ᱵᱚᱱ ᱠᱩᱠᱞᱤᱜᱼᱟ᱾ ᱡᱟᱦᱟᱸᱭ ᱠᱩᱠᱞᱤ ᱵᱟᱹᱱᱩᱜᱼᱟ? ᱥᱠᱤᱢ ᱫᱚ ᱚᱠᱟ ᱠᱷᱚᱡ ᱪᱮᱫ ᱞᱮᱠᱟᱛᱮ ᱟᱹᱜᱩ ᱦᱩᱭᱩᱜᱼᱟ? ᱦᱮᱸ? ᱚᱠᱟ ᱠᱷᱚᱡ ᱚᱱᱞᱟᱭᱤᱱ ᱥᱮ ᱪᱮᱫ ᱞᱮᱠᱟ ᱚᱱᱟ? ᱟᱪᱪᱷᱟ, ᱚᱱᱟ ᱫᱚ ᱟᱹᱣᱨᱤ ᱵᱚ ᱜᱟᱞᱢᱟᱨᱟᱣᱟ, ᱚᱱᱟ ᱫᱚ ᱢᱮᱱᱮᱡᱢᱮᱱᱴ ᱯᱟᱨᱴ ᱠᱟᱱᱟ, ᱢᱮᱱᱮᱡᱢᱮᱱᱴ ᱯᱟᱨᱴ ᱨᱮ ᱱᱟᱦᱟᱜ ᱚᱱᱟ ᱫᱚᱵᱚ ᱜᱟᱞᱢᱟᱨᱟᱣᱟ᱾ ᱦᱳᱭ᱾ ᱴᱷᱤᱠ᱾ ᱱᱤᱛᱚᱜ ᱫᱚ ᱯᱷᱟᱱᱰ ᱵᱚ ᱧᱮᱞ ᱞᱮᱜᱮ, ᱱᱚᱣᱟ ᱢᱟᱵᱚ ᱠᱟᱹᱢᱤ ᱞᱟᱹᱜᱤᱫᱚᱜ ᱠᱟᱱᱟ ᱥᱮ ᱜᱚᱵᱷᱢᱮᱱᱴ ᱮ ᱠᱟᱹᱢᱤ ᱞᱟᱹᱜᱤᱫᱚᱜ ᱠᱟᱱᱟ, ᱱᱤᱛᱚᱜ ᱱᱚᱣᱟ ᱨᱮᱭᱟᱜ ᱴᱟᱠᱟ ᱚᱠᱟᱨᱮ ᱢᱮᱱᱟᱜᱼᱟ? ᱦᱮᱸᱥᱮ? ᱠᱟᱹᱢᱤ ᱞᱟᱹᱜᱤᱫ ᱫᱚ ᱴᱟᱠᱟ ᱞᱟᱜᱟᱜᱼᱟ, ᱵᱤᱱᱟᱹ ᱴᱟᱠᱟ ᱫᱚ ᱱᱟᱦᱟᱜ ᱪᱮᱠᱟᱢ ᱠᱟᱹᱢᱤᱭᱟ? ᱱᱤᱛᱚᱜ ᱡᱮ ᱮᱯ ᱤᱧ ᱰᱟᱣᱩᱱᱞᱳᱰ ᱦᱚᱪᱚ ᱠᱮᱫ ᱯᱮᱭᱟ, ᱚᱱᱟ ᱮᱯ ᱚᱰᱚᱠ ᱯᱮ᱾ ᱡᱟᱦᱟᱸ ᱮᱯ ᱤᱧ ᱰᱟᱣᱩᱱᱞᱳᱰ ᱦᱚᱪᱚ ᱟᱠᱟᱫ ᱯᱮ, ᱚᱱᱟ ᱮᱯ ᱚᱰᱚᱠ ᱯᱮ ᱢᱟ᱾ ᱡᱮ ᱡᱟᱦᱟᱸ ᱯᱚᱧᱪᱟᱭᱮᱛ ᱨᱮ ᱧᱮᱞ ᱯᱮ, ᱱᱮᱥ ᱛᱤᱱᱟᱹᱜ ᱴᱟᱠᱟ ᱮᱞᱚᱴ ᱟᱠᱟᱱᱟ, ᱚᱱᱟ ᱞᱟᱹᱜᱤᱫ ᱤᱧ ᱰᱟᱣᱩᱱᱞᱳᱰ ᱦᱚᱪᱚ ᱟᱠᱟᱫ ᱯᱮ᱾ ᱚᱱᱟ ᱨᱮᱫᱚ ᱡᱮ ᱡᱟᱦᱟᱸ ᱯᱚᱧᱪᱟᱭᱮᱛ ᱨᱮᱱᱟᱜ ᱧᱮᱞ ᱜᱟᱱᱚᱜᱼᱟ᱾ ᱚᱱᱟ ᱦᱩᱭ ᱟᱠᱟᱱᱟ ᱛᱚ? ᱮᱯᱨᱩᱵᱷᱰ ᱮᱠᱴᱤᱵᱷᱤᱴᱤᱡ ᱛᱤᱱᱟᱹᱜ ᱴᱟᱠᱟ? ᱮᱞᱚᱴᱮᱰ ᱯᱷᱟᱱᱰ, ᱧᱮᱞ ᱯᱮ ᱱᱟᱜ, ᱮᱞᱚᱴᱮᱰ ᱯᱷᱟᱱᱰ ᱚᱞ ᱟᱠᱟᱱᱟ᱾ 24,13,700᱾ 24,13,700। ᱚᱠᱟ ᱯᱚᱧᱪᱟᱭᱮᱛ ᱠᱟᱱᱟ ᱱᱚᱣᱟ ᱫᱚ? ᱱᱤᱭᱟᱹ ᱫᱚ ᱠᱚᱨᱚᱱᱯᱩᱨᱟ ᱯᱚᱧᱪᱟᱭᱮᱛ᱾ ᱦᱮᱸ? ᱠᱚᱨᱚᱱᱯᱩᱨᱟ ᱯᱚᱧᱪᱟᱭᱮᱛ᱾ ᱠᱚᱨᱚᱱᱯᱩᱨᱟ᱾ ᱱᱚᱣᱟ ᱫᱚ ᱢᱟᱛᱷᱟᱱᱤᱥᱚᱨᱟ ᱫᱚ ᱠᱚᱨᱚᱱᱯᱩᱨᱟ ᱨᱮ ᱠᱟᱱᱟ᱾ ᱥᱟᱨᱟᱭᱟᱦᱟᱴ ᱠᱚᱨᱚᱱᱯᱩᱨᱟ ᱯᱚᱧᱪᱟᱭᱮᱛ᱾ ᱟᱪᱪᱷᱟ, ᱥᱟᱨᱟᱭᱟᱦᱟᱴ ᱨᱮᱱᱟᱜ ᱱᱚᱣᱟ ᱫᱚ ᱠᱚᱨᱚᱱᱯᱩᱨᱟ ᱯᱚᱧᱪᱟᱭᱮᱛ ᱨᱮ ᱱᱮᱥ ᱱᱩᱱᱟᱹᱜ ᱴᱟᱠᱟ ᱮᱞᱚᱴ ᱟᱠᱟᱱᱟ᱾ ᱱᱚᱣᱟ ᱠᱷᱚᱱ ᱞᱟᱦᱟ ᱦᱚᱸ ᱡᱩᱫᱤᱢ ᱧᱮᱞᱟ, ᱧᱮᱞ ᱢᱮ ᱚᱸᱰᱮ ᱱᱚᱣᱟ ᱨᱮᱱᱟᱜ ᱞᱟᱦᱟ ᱠᱚ ᱦᱚᱸ ᱧᱮᱞ ᱜᱟᱱᱚᱜᱼᱟ᱾ ᱧᱮᱞ ᱢᱮ, ᱤᱭᱟᱨ ᱡᱟᱦᱟᱸ ᱨᱮ ᱨᱟᱠᱟᱵ ᱠᱟᱱᱟ, ᱤᱭᱟᱨ ᱠᱷᱚᱱ ᱡᱩᱫᱤᱢ ᱥᱤᱞᱮᱠᱴᱟ, ᱪᱮᱧᱡᱽ ᱤᱫᱤᱭᱟᱢ, ᱚᱱᱟ ᱧᱮᱞ ᱜᱟᱱᱚᱜᱼᱟ᱾ ᱟᱨᱚ ᱞᱟᱹᱭ ᱯᱮ, ᱟᱨ ᱚᱠᱚᱭ ᱠᱚᱯᱮ ᱧᱮᱞ ᱠᱮᱜᱼᱟ ᱟᱯᱮᱭᱟᱜ ᱯᱚᱧᱪᱟᱭᱮᱛ ᱨᱮᱭᱟᱜ, ᱱᱚᱣᱟ ᱵᱟᱫ ᱠᱟᱛᱮ ᱮᱴᱟᱜ ᱯᱚᱧᱪᱟᱭᱮᱛ? ᱧᱟᱢ ᱟᱠᱟᱫ ᱯᱮ? ᱵᱟᱝ, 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 ᱮᱯᱥ ᱫᱚ ᱵᱟᱝ᱾ ᱵᱟᱝ, ᱟᱢᱟᱜ ᱫᱚ ᱮᱯᱥ ᱫᱚ ᱵᱟᱝ ᱦᱤᱡᱩᱜ ᱠᱟᱱᱟ᱾ ᱱᱤᱛᱚᱜ ᱱᱚᱜᱼᱚᱭ ᱡᱮ ᱱᱚᱣᱟ ᱴᱟᱠᱟ ᱪᱮᱫ ᱪᱮᱫ ᱠᱟᱹᱢᱤ ᱨᱮ ᱮᱞᱚᱴ ᱟᱠᱟᱱᱟ, ᱚᱱᱟ ᱨᱮᱫᱚ ᱧᱮᱞ ᱢᱮ ᱱᱟᱦᱟᱜ, ᱦᱳᱭ, ᱚᱱᱟ ᱨᱮᱫᱚ ᱱᱚᱣᱟ ᱧᱮᱞ ᱢᱮ, ᱚᱱ ᱴᱳᱴᱟᱞ ᱣᱟᱨᱠᱥ ᱰᱤᱴᱮᱞᱥ᱾ ᱦᱳᱭ᱾ ᱨᱟᱠᱟᱵ ᱠᱟᱱᱟ? ᱦᱮᱸ, ᱨᱟᱠᱟᱵ᱾ ᱴᱷᱤᱠ, ᱧᱮᱞ ᱢᱮ, 24,13,700 ᱨᱮᱭᱟᱜ ᱚᱸᱰᱮ ᱯᱞᱟᱱ ᱢᱮᱱᱟᱜᱼᱟ᱾ ᱟᱨᱚ ᱡᱟᱦᱟᱸᱭ ᱯᱮ ᱧᱮᱞᱮᱜᱼᱟ, ᱧᱟᱢ ᱠᱮᱜᱼᱟ ᱯᱮ? ᱦᱮᱸ? ᱴᱷᱤᱠ, ᱱᱚᱣᱟ ᱫᱚ ᱦᱩᱭᱩᱜ ᱠᱟᱱᱟ ᱟᱯᱮᱭᱟᱜ ᱫᱚ ᱥᱚᱨᱟᱭᱦᱟᱴ ᱨᱮᱱᱟᱜ ᱢᱟᱛᱷᱟᱱᱤ ᱯᱚᱧᱪᱟᱭᱮᱛ, ᱢᱟᱛᱷᱤᱭᱟᱱᱤ᱾ 23-24, ᱛᱤᱱᱟᱹᱜ ᱴᱟᱠᱟ ᱮᱞᱚᱴ ᱟᱠᱟᱱᱟ ᱚᱱᱟ ᱞᱟᱹᱭ ᱢᱮ᱾ ᱢᱟᱛᱷᱤᱭᱟᱱᱤ ᱯᱚᱧᱪᱟᱭᱮᱛ᱾ ᱛᱤᱱᱟᱹᱜ ᱴᱟᱠᱟ, ᱴᱟᱠᱟ ᱞᱟᱹᱭ ᱢᱮ᱾ ᱮᱞᱚᱴᱮᱰ ᱯᱷᱟᱱᱰ ᱡᱟᱦᱟᱸ ᱚᱞ ᱟᱠᱟᱱᱟ᱾ ᱮᱞᱚᱴᱮᱰ ᱯᱷᱟᱱᱰ ᱫᱚ ᱵᱟᱝ ᱧᱮᱞ ᱧᱟᱢᱚᱜᱼᱟ᱾ ᱚ, ᱟᱢ ᱫᱚ ᱤᱭᱟᱹ ᱠᱚ ᱱᱚᱣᱟ ᱞᱟᱹᱭ ᱢᱮ᱾ 22,51,400᱾ ᱱᱚᱣᱟ ᱫᱚ ᱱᱚᱣᱟ ᱯᱚᱧᱪᱟᱭᱮᱛ ᱨᱮᱭᱟᱜ᱾ ᱱᱚᱣᱟ ᱫᱚ ᱢᱤᱫ ᱥᱟᱞ ᱨᱮᱱᱟᱜ᱾ ᱢᱤᱫ ᱥᱟᱞ ᱨᱮᱭᱟᱜ᱾ ᱱᱤᱭᱟᱹ 23-24᱾ ᱡᱚᱛᱚ 23-24 ᱨᱮᱭᱟᱜ᱾ ᱢᱟ ᱪᱮᱫ ᱱᱤᱭᱟᱹ ᱫᱚ ᱢᱩᱠᱷᱤᱭᱟᱹ ᱯᱷᱟᱱᱰ ᱨᱮ ᱦᱤᱡᱩᱜᱼᱟ? ᱦᱮᱸ? ᱱᱤᱭᱟᱹ ᱫᱚ ᱢᱩᱠᱷᱤᱭᱟᱹ ᱯᱷᱟᱱᱰ ᱨᱮ ᱦᱤᱡᱩᱜᱼᱟ? ᱵᱟᱝ, ᱜᱨᱟᱢ ᱥᱚᱵᱷᱟ᱾ ᱵᱟᱝ, ᱢᱟᱱᱮ ᱯᱚᱧᱪᱟᱭᱮᱛ ᱯᱷᱟᱱᱰ᱾ ᱜᱨᱟᱢ ᱯᱚᱧᱪᱟᱭᱮᱛ ᱯᱷᱟᱱᱰ᱾ ᱟᱫᱚ ᱣᱟᱨᱰ ᱨᱮ ᱦᱟᱹᱴᱤᱧᱚᱜᱼᱟ᱾ ᱦᱮᱸ? ᱱᱤᱭᱟᱹ ᱯᱚᱭᱥᱟ ᱫᱚ ᱣᱟᱨᱰ ᱨᱮ ᱦᱟᱹᱴᱤᱧᱚᱜᱼᱟ᱾ ᱚᱱᱟ ᱨᱮᱱᱟᱜ ᱢᱮᱱᱮᱡᱢᱮᱱᱴ ᱯᱟᱨᱴ ᱨᱮᱱᱟᱜ ᱤᱧ ᱞᱟᱹᱭ ᱟᱯᱮ ᱠᱟᱱᱟ᱾ ᱪᱮᱫ ᱠᱟᱱᱟ ᱵᱟᱝ ᱠᱟᱱᱟ, ᱚᱱᱟ ᱫᱚ ᱟᱨᱦᱚᱸ ᱦᱟᱸᱜ ᱠᱚ ᱪᱟᱨᱪᱟᱭᱟ᱾ ᱤᱱᱥᱴᱚᱞ ᱫᱮ ᱤᱱᱥᱴᱚᱞ᱾ ᱟᱨᱚ ᱟᱯᱮ ᱯᱮ ᱧᱮᱞ ᱫᱟᱲᱮᱭᱟᱜᱼᱟ ᱠᱤ? ᱥᱟᱨᱟᱭᱟ ᱦᱟᱴ ᱨᱮᱭᱟᱜ ᱫᱚ ᱡᱟᱦᱟᱸ ᱚᱱᱟ ᱨᱮᱱᱟᱜ ᱦᱟᱨᱰ ᱠᱚᱯᱤ, ᱚᱱᱟ ᱤᱧ ᱰᱟᱣᱩᱱᱞᱳᱰ ᱠᱟᱛᱮᱧ ᱵᱷᱮᱡᱟ ᱞᱮᱜᱼᱟ᱾ ᱚᱠᱚᱭ ᱴᱷᱮᱱ ᱤᱧ ᱵᱷᱮᱡᱟ ᱞᱮᱜᱼᱟ ᱢᱟᱥᱮ? ᱚᱠᱚᱭᱟᱜ ᱱᱚᱢᱵᱚᱨ ᱛᱟᱦᱮᱸ ᱠᱟᱱᱟ ᱚᱱᱟ ᱫᱚ? ᱚᱠᱚᱭ ᱥᱟᱶ ᱤᱧ ᱜᱟᱞᱢᱟᱨᱟᱣ ᱠᱟᱱ ᱛᱟᱦᱮᱸᱱᱟ? ᱱᱮᱞᱥᱚᱱ᱾ ᱥᱟᱨᱟᱭᱟ ᱦᱟᱴ ᱟᱨ ᱢᱚᱱᱮ ᱦᱚᱭ ᱫᱩᱢᱠᱟ ᱥᱮ ᱚᱠᱟ ᱵᱞᱚᱠ ᱨᱮᱭᱟᱜ ᱫᱚ ᱡᱚᱛᱚ ᱯᱚᱧᱪᱟᱭᱮᱛ ᱨᱮᱱᱟᱜ ᱤᱧ ᱰᱟᱣᱩᱱᱞᱳᱰ ᱞᱮᱜᱼᱟ ᱟᱨ ᱚᱱᱟᱧ ᱵᱷᱮᱡᱟ ᱞᱮᱜᱼᱟ᱾ ᱩᱱᱤ ᱴᱷᱮᱱ ᱯᱮ ᱧᱟᱢᱟ, ᱟᱯᱮ ᱦᱚᱸᱯᱮ ᱚᱰᱚᱠ ᱫᱟᱲᱮᱭᱟᱜᱼᱟ᱾ ᱤ-ᱜᱨᱟᱢ ᱥᱣᱚᱨᱟᱡᱽ ᱨᱮ ᱡᱩᱫᱤ ᱟᱯᱮ ᱯᱮ ᱵᱚᱞᱚᱱᱟ, ᱱᱚᱣᱟ ᱫᱚ ᱣᱮᱵᱥᱟᱭᱤᱴ ᱨᱮ ᱵᱚᱞᱚᱱ ᱦᱩᱭᱩᱜᱼᱟ᱾ ᱱᱚᱣᱟ ᱫᱚ ᱮᱯ ᱠᱟᱱᱟ ᱛᱚ, ᱱᱚᱣᱟ ᱨᱮᱱᱟᱜ ᱣᱮᱵᱥᱟᱭᱤᱴ ᱦᱚᱸ ᱢᱮᱱᱟᱜᱼᱟ᱾ ᱚᱸᱰᱮ ᱡᱚᱛᱚᱣᱟᱜ ᱧᱟᱢᱚᱜᱼᱟ᱾ ᱚᱱᱟ ᱱᱟᱦᱟᱜ ᱟᱨᱦᱚᱸ ᱞᱟᱦᱟ ᱥᱮᱫ ᱤᱧ ᱦᱤᱡᱩᱜ ᱠᱟᱱᱟ ᱜᱟᱞᱢᱟᱨᱟᱣ ᱨᱮ᱾ ᱴᱷᱤᱠᱟ? ᱧᱮᱞ ᱠᱮᱜᱼᱟ ᱯᱮ ᱛᱚ? ᱧᱮᱞ ᱜᱟᱱᱚᱜ ᱠᱟᱱᱟ? ᱱᱤᱛᱚᱜ ᱱᱚᱣᱟ ᱨᱮᱭᱟᱜ ᱞᱟᱦᱟ ᱥᱮᱫ ᱤᱧ ᱞᱟᱹᱭᱮᱜᱼᱟ᱾ ᱱᱚᱰᱮ ᱧᱮᱞ ᱯᱮ ᱱᱟᱦᱟᱜ, ᱨᱤᱥᱳᱨᱥ ᱡᱟᱦᱟᱸ ᱢᱮᱱ ᱯᱟᱣᱟᱨ ᱮᱱᱰ ᱯᱷᱟᱱᱰ ᱤᱧ ᱚᱞ ᱠᱮᱜᱼᱟ, ᱜᱚᱵᱷᱚᱨᱱᱢᱮᱱᱴ ᱯᱷᱟᱱᱰ ᱫᱚ ᱛᱤᱱᱟᱹᱜ ᱨᱚᱠᱚᱢ ᱛᱮ ᱢᱮᱱᱟᱜᱼᱟ? ᱢᱤᱫᱴᱟᱝ ᱫᱚ GPDP, ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ GPDP ᱠᱟᱱᱟ, ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ ᱯᱷᱟᱱᱰ᱾ ᱱᱚᱣᱟ ᱫᱚ ᱯᱚᱧᱪᱟᱭᱮᱛ ᱞᱮᱵᱮᱞ ᱨᱮ ᱦᱩᱭᱩᱜᱼᱟ᱾ ᱱᱚᱣᱟ ᱨᱮᱭᱟᱜ ᱟᱨᱦᱚᱸ ᱵᱞᱚᱠ ᱞᱮᱵᱮᱞ ᱨᱮᱫᱚ ᱠᱟᱱᱟ Block Panchayat Development Plan Fund, block ᱨᱮ ᱢᱮᱱᱟᱜᱼᱟ᱾ ᱡᱤᱞᱟ ᱨᱮᱫᱚ ᱢᱮᱱᱟᱜᱼᱟ ᱡᱤᱞᱟ ᱯᱚᱧᱪᱟᱭᱮᱛ ᱰᱮᱵᱷᱞᱚᱯᱢᱮᱱᱴ ᱯᱞᱟᱱ ᱯᱷᱟᱱᱰ᱾ ᱴᱷᱤᱠ ᱜᱮᱭᱟ? ᱱᱚᱣᱟ ᱯᱮᱭᱟ ᱞᱮᱵᱮᱞ ᱨᱮ ᱢᱮᱱᱟᱜᱼᱟ᱾ ᱚᱱᱟ ᱵᱟᱫ ᱠᱟᱛᱮ ᱟᱨᱦᱚᱸ ᱡᱟᱦᱟᱸ ᱦᱩᱭᱩᱜᱼᱟ, MP lead fund ᱟᱨ MLA lead fund. MP ᱫᱚ 5 ᱥᱟᱞ ᱨᱮ ᱛᱤᱱᱟᱹᱜ ᱴᱟᱠᱟ ᱠᱚ ᱧᱟᱢᱟ? MP ᱫᱚ 5 ᱥᱟᱞ ᱨᱮ ᱛᱤᱱᱟᱹᱜ ᱴᱟᱠᱟ ᱠᱚ ᱧᱟᱢᱟ ᱞᱳᱠᱟᱞ ᱮᱨᱤᱭᱟ ᱰᱮᱵᱷᱞᱚᱯᱢᱮᱱᱴ ᱞᱟᱹᱜᱤᱫ? MP ᱫᱚ 25 ᱠᱨᱳᱲ, ᱱᱚᱰᱮ ᱫᱚ ᱚᱞ᱾ ᱠᱚᱱᱯᱷᱟᱨᱢ ᱛᱚ? ᱚᱱᱟ ᱢᱟ ᱤᱧ ᱚᱞ ᱟᱠᱟᱫ, ᱟᱯᱮ ᱯᱮ ᱵᱟᱲᱟᱭᱟ ᱛᱚ ᱥᱟᱹᱨᱤ ᱜᱮ? ᱠᱚᱱᱯᱷᱟᱨᱢ ᱵᱟᱞᱮ ᱵᱟᱲᱟᱭᱟ᱾ ᱦᱳᱭ, ᱚᱱᱟ ᱢᱟ ᱤᱧᱤᱧ ᱚᱞ ᱟᱠᱟᱫ, ᱤᱧ ᱵᱟᱲᱟᱭ ᱛᱮ᱾ ᱟᱯᱮ ᱱᱤᱭᱟᱹ ᱢᱟᱲᱟᱝ ᱯᱮ ᱵᱟᱲᱟᱭ ᱛᱟᱦᱮᱸᱫ ᱠᱤ? ᱵᱟᱝ, ᱵᱟᱝ᱾ ᱦᱳᱭ, ᱤᱧᱤᱧ ᱞᱟᱹᱭᱮᱜᱼᱟ, 5 ᱥᱟᱞ ᱨᱮ 25 ᱠᱨᱳᱲ ᱠᱚ ᱧᱟᱢᱟ᱾ ᱱᱚᱣᱟ ᱟᱨᱦᱚᱸ ᱟᱯᱮ ᱦᱚᱸ ᱠᱩᱞᱤ ᱡᱚᱝ ᱯᱮ, ᱟᱵᱚ ᱡᱮ MP ᱵᱚ ᱪᱩᱱᱟᱹᱣᱮᱫ ᱠᱚᱣᱟ, ᱩᱱᱤ ᱛᱤᱱᱟᱹᱜ ᱴᱟᱠᱟᱭ ᱧᱟᱢᱮᱜᱼᱟ, ᱱᱤᱭᱟᱹ ᱠᱷᱚᱡ ᱠᱷᱚᱵᱚᱨ ᱵᱟᱵᱚ ᱫᱚᱦᱚᱭᱟ᱾ ᱚᱠᱟ ᱞᱮᱠᱟᱱ ᱟᱵᱚ ᱫᱚ ᱡᱚᱱᱛᱟ ᱠᱟᱱᱟ ᱵᱚ? ᱱᱚᱣᱟ ᱫᱚ MLA 5 ᱥᱮᱨᱢᱟ ᱞᱟᱹᱜᱤᱫ ᱠᱚ ᱪᱩᱱᱟᱹᱣᱮ ᱠᱟᱱᱟ, ᱩᱱᱤ ᱟᱡᱟᱜ ᱞᱳᱠᱟᱞ ᱮᱨᱤᱭᱟ ᱰᱮᱵᱷᱞᱚᱯᱢᱮᱱᱴ ᱯᱷᱟᱱᱰ ᱛᱤᱱᱟᱹᱜ ᱮ ᱧᱟᱢᱮᱜᱼᱟ 5 ᱥᱮᱨᱢᱟ ᱨᱮ? 10 ᱠᱨᱳᱲ᱾ ᱦᱳᱭ, ᱥᱴᱮᱴ ᱥᱤᱞᱮᱠᱴ ᱢᱮ, ᱤᱱᱟᱹ ᱯᱚᱨᱮ ᱱᱟᱦᱟᱜ ᱯᱚᱧᱪᱟᱭᱮᱛ ᱦᱤᱡᱩᱜᱼᱟ᱾ ᱤᱭᱟᱹᱭ ᱧᱟᱢᱮᱜᱼᱟ, MP ᱧᱟᱢᱮᱜᱼᱟ 25 ᱠᱨᱳᱲ ᱟᱨ MLA ᱧᱟᱢᱮᱜᱼᱟ 10 ᱠᱨᱳᱲ᱾ ᱱᱚᱣᱟ ᱦᱚᱸᱛᱚ ᱟᱵᱚ ᱞᱟᱹᱜᱤᱫ ᱜᱮ ᱠᱟᱱᱟ, ᱟᱡ ᱞᱟᱹᱜᱤᱫ ᱫᱚ ᱵᱟᱠᱚ ᱮᱢᱟᱭ ᱠᱟᱱᱟ᱾ ᱟᱡᱟᱜ ᱮᱨᱤᱭᱟ ᱡᱟᱦᱟᱸ ᱠᱟᱱᱟ, ᱚᱸᱰᱮᱱᱟᱜ ᱰᱮᱵᱷᱞᱚᱯᱢᱮᱱᱴ ᱞᱟᱹᱜᱤᱫ ᱴᱟᱠᱟ ᱠᱚ ᱮᱢᱟᱭ ᱠᱟᱱᱟ᱾ ᱛᱟᱨ ᱢᱟᱱᱮ ᱡᱮᱱᱟᱨᱟᱞᱤ ᱟᱵᱚ ᱛᱤᱱᱟᱹᱜ ᱯᱷᱟᱱᱰ ᱵᱚ ᱧᱟᱢ ᱠᱮᱜᱼᱟ? GPDP, BPDP ᱟᱨ ZPDP, ᱯᱮᱭᱟ, MLA fund, MP fund. ᱚᱱᱟ ᱡᱤᱞᱟ ᱯᱚᱧᱪᱟᱭᱮᱛ, ᱚᱸᱰᱮ ᱥᱤᱞᱮᱠᱴ ᱤᱫᱤ ᱢᱮᱱᱟᱜᱼᱟ᱾ ᱧᱟᱢ ᱤᱫᱤ᱾ ᱠᱟᱛᱷᱟᱴᱟ ᱵᱩᱡᱷᱟᱹᱣ ᱮᱱᱟ? ᱡᱮ ᱱᱩᱱᱟᱹᱜ ᱯᱷᱟᱱᱰ ᱢᱮᱱᱟᱜᱼᱟ, ᱠᱟᱨᱚᱱ ᱟᱢᱟᱜ ᱟᱹᱛᱩ ᱨᱮ ᱫᱚ ᱢᱤᱫᱴᱟᱝ ᱯᱚᱧᱪᱟᱭᱮᱛ ᱟᱱᱰᱟᱨ ᱨᱮ ᱠᱟᱱᱟ, ᱵᱞᱚᱠ ᱟᱱᱰᱟᱨ ᱨᱮ ᱠᱟᱱᱟ, ᱡᱮᱞᱟ ᱟᱱᱰᱟᱨ ᱨᱮ ᱠᱟᱱᱟ, ᱛᱟᱨ ᱢᱟᱱᱮ ᱯᱮᱭᱟ ᱨᱮᱱᱟᱜ ᱯᱷᱟᱱᱰ ᱜᱮ ᱧᱟᱢ ᱫᱟᱲᱮᱭᱟᱜᱼᱟ᱾ ᱧᱟᱢᱟᱢ ᱥᱮ ᱵᱟᱝ, ᱚᱱᱟ ᱫᱚ ᱯᱚᱨᱮᱨ ᱠᱟᱛᱷᱟ, ᱢᱮᱱᱠᱷᱟᱱ ᱟᱢ ᱛᱚ ᱚᱱᱟ ᱟᱱᱰᱟᱨ ᱨᱮᱢ ᱦᱤᱡᱩᱜ ᱠᱟᱱᱟ ᱛᱚ᱾ ᱩᱱᱤᱭᱟᱜ ᱴᱟᱠᱟ ᱧᱟᱢᱟ, ᱢᱤᱫᱴᱟᱝ ᱮᱢᱮᱞᱮ ᱮᱨᱤᱭᱟ ᱨᱮᱦᱚᱸ ᱯᱟᱲᱟᱜ ᱠᱟᱱᱟ, ᱢᱤᱫᱴᱟᱝ ᱮᱢᱯᱤ ᱮᱨᱤᱭᱟ ᱨᱮᱦᱚᱸ ᱯᱟᱲᱟᱜ ᱠᱟᱱᱟ᱾ ᱚᱱᱟ ᱯᱷᱟᱱᱰ ᱦᱚᱸ ᱟᱢ ᱧᱟᱢ ᱠᱟᱛᱷᱟ, ᱧᱟᱢᱟᱢ ᱥᱮ ᱵᱟᱝ, ᱚᱱᱟ ᱫᱚ ᱟᱢᱟᱜ ᱫᱟᱲᱮ ᱥᱮ ᱟᱢᱟᱜ ᱚᱱᱟ ᱢᱮᱱᱮᱡᱢᱮᱱᱴ ᱨᱮ ᱵᱚ ᱪᱟᱨᱪᱟᱭᱟ᱾ ᱚᱱᱟ ᱫᱚ ᱠᱟᱛᱷᱟᱴᱟᱜ ᱵᱩᱡᱷᱟᱹᱣ ᱮᱱᱟ? ᱯᱷᱟᱱᱰ ᱴᱟᱠᱟ ᱢᱮᱱᱟᱜᱼᱟ᱾ ᱱᱤᱛᱚᱜ ᱠᱤᱪᱷᱩ ᱜᱟᱱ ᱡᱩᱫᱤ ᱰᱮᱴᱟᱧ ᱞᱟᱹᱭ ᱟᱯᱮᱭᱟ, ᱦᱚᱭᱛᱳ ᱦᱟᱦᱟᱲᱟ ᱯᱮ ᱵᱩᱡᱷᱟᱹᱣᱟ ᱥᱮ ᱵᱟᱝ, ᱵᱟᱹᱧ ᱵᱟᱲᱟᱭᱟ᱾ ᱤᱧ ᱫᱚ ᱡᱮᱦᱮᱛᱩ ᱳᱭᱮᱥᱴ ᱵᱮᱝᱜᱚᱞ ᱨᱤᱧ ᱛᱟᱦᱮᱱᱟ, ᱳᱭᱮᱥᱴ ᱵᱮᱝᱜᱚᱞ ᱨᱮᱭᱟᱜ ᱚᱱᱟ ᱠᱤᱪᱷᱩ ᱰᱟᱣᱩᱱᱞᱳᱰ ᱠᱟᱛᱮᱧ ᱟᱹᱜᱩ ᱟᱠᱟᱫᱼᱟ᱾ ᱱᱚᱣᱟ ᱡᱮᱞᱟ ᱨᱮᱫᱚ, ᱱᱚᱣᱟ ᱫᱚ ᱚᱠᱟ ᱡᱮᱞᱟ ᱠᱟᱱᱟ? ᱫᱩᱢᱠᱟ ᱡᱮᱞᱟ ᱨᱮᱭᱟᱜ ᱡᱮᱰᱯᱤᱰᱤᱯᱤ ᱵᱟᱹᱱᱩᱜᱼᱟ ᱱᱤᱛᱚᱜ ᱦᱟᱹᱵᱤᱡ, ᱵᱟᱠᱚ ᱟᱯᱞᱳᱰ ᱟᱠᱟᱫᱼᱟ ᱚᱱᱞᱟᱭᱤᱱ᱾ ᱥᱟᱣᱩᱛᱷ ᱳᱭᱮᱥᱴ ᱵᱮᱝᱜᱚᱞ ᱨᱮᱭᱟᱜ ᱢᱤᱫᱴᱟᱝ ᱡᱮᱞᱟ ᱨᱮᱱᱟᱜ ᱤᱧ ᱩᱫᱩᱜ ᱟᱯᱮ ᱠᱟᱱᱟ, ᱥᱟᱣᱩᱛᱷ 24 ᱯᱟᱨᱜᱟᱱᱟ᱾ ᱱᱚᱣᱟ ᱫᱚ ᱟᱯᱮᱭᱟᱜ ᱥᱟᱵᱢᱤᱴ᱾ ᱟᱨᱦᱚᱸ ᱮᱯᱨᱩᱵᱷ᱾ ᱛᱤᱱᱟᱹᱜ ᱴᱟᱠᱟ ᱦᱩᱭ ᱫᱟᱲᱮᱭᱟᱜᱼᱟ, ᱢᱟ ᱞᱟᱹᱭ ᱯᱮ? ᱱᱚᱣᱟ ᱠᱚᱫᱚ ᱡᱚᱛᱚ ᱱᱮᱥᱟᱜ ᱱᱟᱦᱟᱜ ᱚᱱᱟ ᱠᱟᱱᱟ᱾ ᱱᱚᱣᱟ ᱫᱚ ᱚᱱᱞᱟᱭᱤᱱ ᱡᱚᱛᱚ ᱧᱟᱢᱚᱜᱼᱟ, ᱚᱱᱞᱟᱭᱤᱱ ᱤᱧ ᱰᱟᱣᱩᱱᱞᱳᱰ ᱠᱟᱛᱮ ᱥᱩᱫᱷᱩᱧ ᱯᱨᱤᱱᱴ ᱟᱠᱟᱫᱼᱟ᱾ ᱛᱤᱱᱟᱹᱜ ᱴᱟᱠᱟ ᱦᱩᱭ ᱫᱟᱲᱮᱭᱟᱜᱼᱟ ᱢᱤᱫᱴᱟᱝ ᱰᱤᱥᱴᱨᱤᱠᱴ ᱨᱮᱭᱟᱜ? 250 ᱠᱟᱨᱳᱲ᱾ ᱮᱠ ᱥᱟᱞ ᱨᱮᱭᱟᱜ ᱮᱞᱚᱴᱢᱮᱱᱴ ᱦᱩᱭᱩᱜ ᱠᱟᱱᱟ 249 ᱠᱟᱨᱳᱲ ᱠᱤᱪᱷᱩ ᱴᱟᱠᱟ, ᱢᱟᱱᱮ ᱤᱧ 250ᱧ ᱥᱟᱵ ᱠᱮᱜᱼᱟ᱾ ᱢᱤᱢᱤᱫᱴᱟᱝ ᱯᱚᱧᱪᱟᱭᱮᱛ ᱢᱮᱱᱟᱜᱼᱟ ᱳᱭᱮᱥᱴ ᱵᱮᱝᱜᱚᱞ ᱨᱮ, ᱫᱤᱱ ᱠᱟᱞᱚᱢᱟᱜ ᱤᱧ ᱧᱮᱞ ᱞᱮᱜᱼᱟ, 12 ᱠᱟᱨᱳᱲ ᱮᱠ ᱥᱟᱞ ᱨᱮ᱾ 12 ᱠᱟᱨᱳᱲ ᱴᱟᱠᱟ ᱯᱮ ᱩᱭᱦᱟᱹᱨ ᱫᱟᱲᱮᱭᱟᱜ ᱠᱟᱱᱟ ᱢᱤᱫᱴᱟᱝ ᱯᱚᱧᱪᱟᱭᱮᱛ ᱨᱮ ᱮᱠ ᱥᱟᱞ ᱨᱮ? ᱴᱷᱤᱠ ᱴᱷᱟᱠ ᱡᱩᱫᱤ ᱟᱵᱚ ᱵᱚ ᱠᱟᱹᱢᱤ ᱦᱚᱪᱚᱭᱟ, ᱴᱷᱤᱠ ᱴᱷᱟᱠ ᱡᱩᱫᱤ ᱥᱚᱪᱮᱛᱚᱱ ᱵᱚ ᱛᱟᱦᱮᱱᱟ, ᱛᱤᱱᱟᱹᱜ ᱠᱟᱹᱢᱤ ᱦᱩᱭᱩᱜᱼᱟ? ᱦᱩᱭᱩᱜᱼᱟ ᱥᱮ ᱵᱟᱝ? ᱛᱟᱨ ᱢᱟᱱᱮ ᱱᱚᱣᱟ ᱫᱚ ᱦᱩᱭᱩᱜ ᱠᱟᱱᱟ ᱪᱮᱫ ᱪᱮᱫ ᱵᱟᱠᱷᱨᱟ ᱴᱟᱠᱟ ᱠᱟᱱᱟ ᱱᱚᱣᱟ ᱫᱚ᱾ ᱛᱟᱨ ᱢᱟᱱᱮ ᱴᱟᱠᱟ ᱫᱚ ᱢᱮᱱᱟᱜᱼᱟ, ᱱᱤᱱᱟᱹᱜ ᱵᱚ ᱯᱟᱹᱛᱭᱟᱹᱣ ᱮᱱᱟ ᱥᱮ ᱵᱟᱝ? ᱧᱮᱞ ᱠᱮᱜᱼᱟ ᱵᱚ ᱛᱚ ᱡᱮ ᱯᱨᱚᱛᱤᱴᱤ ᱯᱚᱧᱪᱟᱭᱮᱛ ᱨᱮ ᱴᱟᱠᱟ ᱢᱮᱱᱟᱜᱼᱟ ᱟᱨ ᱚᱱᱟ ᱴᱟᱠᱟ ᱛᱮ ᱠᱟᱹᱢᱤ ᱦᱩᱭᱩᱜ ᱠᱟᱱᱟ᱾ ᱱᱤᱛᱚᱜ ᱱᱚᱣᱟ ᱴᱟᱠᱟ ᱪᱮᱫ ᱞᱮᱠᱟᱛᱮ ᱠᱷᱚᱨᱪᱟᱜᱼᱟ, ᱚᱠᱚᱭᱮ ᱠᱷᱚᱨᱪᱟᱭᱟ, ᱚᱠᱟ ᱞᱮᱠᱟ ᱦᱟᱹᱴᱤᱧᱚᱜᱼᱟ, ᱟᱵᱚᱣᱟᱜ ᱪᱮᱫ ᱨᱳᱞ ᱚᱸᱰᱮ ᱢᱮᱱᱟᱜᱼᱟ, ᱢᱟᱹᱡᱷᱤ ᱢᱚᱬᱮ ᱦᱚᱲᱟᱜ ᱪᱮᱫ ᱨᱳᱞ ᱢᱮᱱᱟᱜᱼᱟ, ᱢᱟᱹᱡᱷᱤ ᱵᱟᱵᱟᱣᱟᱜ ᱪᱮᱫ ᱨᱳᱞ ᱢᱮᱱᱟᱜᱼᱟ, ᱢᱮᱱᱟᱜᱼᱟ ᱥᱮ ᱵᱟᱹᱱᱩᱜᱼᱟ, ᱱᱚᱣᱟ ᱱᱤᱛᱚᱜ ᱫᱚᱵᱚ ᱪᱟᱨᱪᱟᱭᱟ᱾ ᱴᱷᱤᱠᱟ? ᱴᱷᱤᱠ? ᱱᱚᱣᱟ ᱫᱚ ᱛᱟᱦᱞᱮ ᱱᱮᱰᱮ ᱢᱩᱪᱟᱹᱫ ᱮᱱᱟ᱾ ᱱᱤᱛᱚᱜ ᱫᱚ ᱱᱚᱣᱟ ᱨᱮᱭᱟᱜ ᱢᱮᱱᱮᱡᱢᱮᱱᱴ ᱯᱟᱨᱴ ᱵᱚ ᱪᱟᱨᱪᱟᱭᱟ᱾ ᱱᱚᱜᱼᱚᱭ ᱡᱮ ᱴᱟᱠᱟ ᱮᱢᱚᱜ ᱠᱟᱱ ᱫᱚᱭ ᱥᱚᱨᱠᱟᱨ, ᱱᱚᱣᱟ ᱚᱠᱟ ᱞᱮᱠᱟᱛᱮ ᱢᱮᱱᱮᱡᱚᱜ ᱠᱟᱱᱟ ᱥᱮ ᱚᱠᱟ ᱞᱮᱠᱟᱛᱮ ᱠᱷᱚᱨᱪᱟᱜ ᱠᱟᱱᱟ, ᱱᱚᱣᱟ ᱪᱮᱛᱟᱱ ᱨᱮᱵᱚ ᱜᱟᱞᱢᱟᱨᱟᱣᱟ᱾ ᱯᱩᱭᱞᱩ ᱨᱮ ᱪᱮᱫ ᱵᱚ ᱜᱟᱞᱢᱟᱨᱟᱣ ᱠᱮᱜᱼᱟ? ᱡᱮ ᱱᱤᱛᱚᱜ ᱜᱚᱵᱷᱢᱮᱱᱴ ᱱᱚᱴᱤ ᱛᱷᱤᱢ ᱨᱮ ᱠᱟᱹᱢᱤ ᱢᱮᱱ ᱟᱠᱟᱫᱟᱭ᱾ ᱴᱷᱤᱠᱟ? ᱱᱚᱣᱟ ᱫᱚ ᱡᱮ ᱡᱟᱨᱟᱜ ᱯᱚᱧᱪᱟᱭᱮᱛ ᱨᱮ ᱪᱟᱞᱟᱣ ᱠᱟᱛᱮ ᱵᱚ ᱠᱩᱞᱤ ᱠᱚᱣᱟ᱾ ᱮᱠᱪᱩᱭᱮᱞᱤ ᱠᱩᱞᱤ ᱠᱟᱛᱷᱟ ᱢᱟ ᱵᱟᱝ ᱠᱟᱱᱟ, ᱱᱚᱣᱟ ᱢᱟ ᱟᱵᱚᱣᱟᱜ ᱰᱤᱥᱤᱡᱚᱱ ᱦᱩᱭ ᱛᱟᱦᱮᱸ ᱫᱚᱨᱠᱟᱨ ᱠᱟᱱᱟ᱾ ᱢᱮᱱᱠᱷᱟᱱ ᱵᱟᱵᱚ ᱵᱟᱲᱟᱭᱟ᱾ ᱵᱟᱲᱟᱭ ᱛᱮᱵᱚᱱ? ᱤᱧ ᱦᱚᱸ ᱵᱟᱹᱧ ᱵᱟᱲᱟᱭᱟ᱾ ᱠᱟᱨᱚᱱ ᱢᱮᱱᱟᱜᱼᱟ, ᱚᱱᱟ ᱫᱚ ᱵᱟᱹᱧ ᱪᱟᱞᱟᱜᱼᱟ, ᱟᱹᱰᱤ ᱰᱷᱮᱨ ᱚᱱᱠᱟ ᱢᱮᱱᱟᱜ ᱠᱟᱛᱷᱟ᱾ ᱴᱷᱤᱠ, ᱟᱵᱚ ᱫᱚᱵᱚ ᱚᱠᱚᱭ ᱠᱟᱱᱟ, ᱚᱸᱰᱮ ᱠᱷᱚᱱ ᱜᱟᱞᱢᱟᱨᱟᱣ ᱤᱧ ᱮᱦᱚᱵᱟ᱾ ᱛᱮᱦᱮᱧ ᱤᱧ ᱱᱚᱰᱮ ᱪᱮᱫ ᱤᱧ ᱪᱤᱠᱟᱭᱮᱫᱟ, ᱪᱮᱫ ᱩᱯᱨᱩᱢ ᱛᱤᱧ? ᱤᱧ ᱤᱧᱟᱹᱜ ᱩᱯᱨᱩᱢ ᱤᱧ ᱞᱟᱹᱭ ᱞᱮᱜᱮ, ᱤᱱᱟᱹ ᱯᱚᱨᱮ ᱟᱯᱮ ᱟᱯᱮᱭᱟᱜ ᱩᱯᱨᱩᱢ ᱞᱟᱹᱭ ᱯᱮ᱾ ᱤᱧ ᱫᱩᱧ ᱦᱩᱭᱩᱜ ᱠᱟᱱᱟ ᱟᱢᱯᱟᱹ ᱠᱩᱢᱟᱨ ᱦᱮᱢᱵᱨᱚᱢ, ᱠᱟᱫᱢᱟᱜᱚᱲᱟ ᱢᱟᱹᱡᱷᱤ ᱵᱟᱵᱟ ᱦᱚᱯᱚᱱ᱾ ᱱᱚᱣᱟ ᱫᱚ ᱤᱧᱟᱹᱜ ᱩᱯᱨᱩᱢ ᱠᱟᱱᱟ, ᱥᱟᱢᱟᱡᱤᱠ ᱩᱯᱨᱩᱢ ᱠᱟᱱᱟ᱾ ᱡᱟᱱᱟᱢ ᱵᱟᱵᱟ ᱫᱚ ᱥᱭᱟᱢ ᱪᱚᱨᱚᱱ ᱦᱮᱢᱵᱨᱚᱢ᱾ ᱱᱚᱰᱮ ᱧᱮᱞ ᱯᱮ, ᱵᱟᱨᱭᱟ ᱩᱯᱨᱩᱢ ᱤᱧ ᱞᱟᱹᱭ ᱠᱮᱫᱟ, ᱢᱤᱫᱴᱟᱝ ᱫᱚ ᱡᱟᱱᱟᱢ ᱵᱟᱵᱟᱣᱟᱜ ᱟᱨ ᱢᱤᱫᱴᱟᱝ ᱫᱚ ᱢᱟᱹᱡᱷᱤ ᱵᱟᱵᱟᱣᱟᱜ᱾ ᱟᱵᱚ ᱥᱟᱱᱛᱟᱲ ᱥᱚᱢᱟᱡᱽ ᱨᱮ ᱡᱚᱠᱷᱚᱱ ᱜᱮ ᱥᱟᱢᱟᱡᱤᱠ ᱠᱟᱹᱢᱤ ᱵᱚ ᱪᱟᱞᱟᱜᱼᱟ, ᱟᱵᱚ ᱫᱚ ᱪᱮᱫ ᱩᱯᱨᱩᱢ ᱵᱚ ᱞᱟᱹᱭᱟ? ᱢᱟᱹᱡᱷᱤ ᱦᱚᱯᱚᱱ ᱵᱟᱠᱷᱟᱱ ᱢᱟᱹᱡᱷᱤ ᱦᱚᱯᱚᱱ ᱮᱨᱟ᱾ ᱡᱚᱠᱷᱚᱱ ᱜᱮ ᱵᱟᱯᱞᱟᱜ ᱠᱚ ᱪᱟᱞᱟᱜᱼᱟ, ᱩᱱᱤ ᱫᱚ ᱢᱟᱹᱡᱷᱤ ᱦᱚᱯᱚᱱ ᱵᱟᱠᱷᱟᱱ ᱢᱟᱹᱡᱷᱤ ᱦᱚᱯᱚᱱ ᱮᱨᱟ ᱞᱮᱠᱟ ᱛᱮᱜᱮ ᱵᱟᱯᱞᱟ ᱛᱟᱵᱚ ᱦᱩᱭᱩᱜᱼᱟ᱾ ᱢᱟ ᱱᱟᱦᱟᱜ, ᱴᱷᱤᱠ ᱛᱚ? ᱵᱷᱩᱞ ᱠᱟᱛᱷᱟ ᱵᱟᱹᱧ ᱨᱚᱲᱮᱫᱼᱟ ᱛᱚ? ᱢᱟ, ᱦᱟᱲᱟᱢ ᱦᱚᱲ ᱠᱚ ᱱᱚᱰᱮ ᱢᱮᱱᱟᱜ ᱯᱮ ᱛᱟᱵᱚᱱᱟ, ᱟᱯᱮ ᱯᱮ ᱥᱟᱵᱟ ᱱᱚᱣᱟ ᱫᱚ᱾ ᱱᱚᱣᱟ ᱜᱮ ᱩᱯᱨᱩᱢ ᱠᱟᱱ ᱛᱟᱵᱚᱱᱟ᱾ ᱟᱵᱚ ᱫᱚ ᱡᱚᱛᱚ ᱜᱮ ᱢᱟᱹᱡᱷᱤ ᱦᱚᱯᱚᱱ ᱵᱟᱠᱷᱟᱱ ᱢᱟᱹᱡᱷᱤ ᱦᱚᱯᱚᱱ ᱮᱨᱟ ᱠᱟᱱᱟ ᱵᱚᱱ᱾ ᱟᱵᱚᱭᱤᱡ ᱢᱟᱹᱡᱷᱤ ᱵᱟᱵᱟ ᱱᱚᱣᱟ ᱠᱟᱹᱢᱤ ᱨᱮ ᱪᱮᱫ ᱨᱳᱞ ᱛᱟᱭ ᱢᱮᱱᱟᱜᱼᱟ, ᱢᱮᱱᱟᱜᱼᱟ ᱥᱮ ᱵᱟᱝ, ᱱᱚᱣᱟ ᱴᱟᱠᱟ ᱦᱟᱹᱴᱤᱧ ᱨᱮ, ᱚᱱᱟ ᱦᱚᱸᱵᱚ ᱜᱟᱞᱢᱟᱨᱟᱣᱟ᱾ ᱴᱷᱤᱠᱟ? ᱟᱵᱚ ᱛᱮ ᱴᱟᱠᱟ ᱪᱮᱫ ᱵᱚ ᱧᱮᱞ ᱠᱮᱜᱼᱟ? ᱢᱤᱫᱴᱟᱝ ᱫᱚ GPDP, ᱱᱚᱣᱟ ᱫᱚ ᱯᱚᱧᱪᱟᱭᱮᱛ ᱞᱮᱵᱮᱞ ᱨᱮ᱾ ᱤᱱᱟᱹ ᱯᱚᱨᱮ ᱦᱩᱭᱩᱜ ᱠᱟᱱᱟ BPDP, block panchayat development plan, ᱡᱤᱞᱟ ᱯᱚᱧᱪᱟᱭᱮᱛ ᱰᱮᱵᱷᱞᱚᱯᱢᱮᱱᱴ ᱯᱞᱟᱱ, ᱦᱮᱸ᱾ ᱤᱱᱟᱹ ᱯᱚᱨᱮ ᱦᱩᱭᱩᱜ ᱠᱟᱱᱟ MLA lead, MLA, ᱦᱮᱸ, Member of Legislative Assembly, Local Area Development Fund᱾ ᱤᱱᱟᱹ ᱯᱚᱨᱮ MP, Local Area Development Fund᱾ ᱱᱚᱣᱟ ᱫᱚ ᱛᱤᱱᱟᱹᱜ ᱠᱟᱱᱟ ᱱᱩᱭᱟᱜ ᱫᱚ? 25, 5 ᱥᱟᱞ ᱨᱮ ᱱᱩᱭᱟᱜ ᱫᱚ 10᱾ ᱟᱨ ᱱᱚᱣᱟ ᱨᱮᱫᱚ ᱤᱭᱟᱹ ᱫᱚ ᱵᱟᱭ ᱛᱟᱦᱮᱱᱟ, ᱱᱚᱣᱟ ᱫᱚ ᱥᱟᱞ ᱠᱮ ᱥᱟᱞ ᱵᱷᱮᱨᱤ ᱦᱚᱸ ᱫᱟᱲᱮᱭᱟᱜᱼᱟ᱾ ᱟᱯᱮᱭᱟᱜ ᱯᱮ ᱧᱮᱞ ᱠᱮᱜᱼᱟ? ᱱᱚᱣᱟ ᱫᱚ ᱱᱟᱜ ᱱᱚᱰᱮᱱᱟᱜ ᱵᱟᱹᱱᱩᱜ ᱟᱱᱟᱝ, ᱵᱟᱹᱧ ᱧᱟᱢ ᱟᱠᱟᱫᱼᱟ᱾ ᱟᱞᱮ ᱡᱟᱢᱥᱮᱫᱽᱯᱩᱨ ᱨᱮᱱᱟᱜ ᱫᱚᱧ ᱧᱟᱢ ᱟᱠᱟᱫᱼᱟ᱾ ᱤᱧ ᱱᱤᱛᱚᱜ ᱱᱮᱞᱥᱚᱱ ᱜᱮ ᱱᱟᱜ ᱤᱧ ᱵᱷᱮᱡᱟ ᱟᱫᱮ ᱛᱟᱦᱮᱸᱫ ᱠᱤᱪᱷᱩ ᱜᱟᱱ, ᱡᱟᱛᱮ ᱱᱩᱠᱩ ᱩᱫᱩᱜ ᱟᱠᱚ ᱢᱮ᱾ ᱱᱚᱰᱮ ᱱᱚᱣᱟ ᱡᱚᱛᱚ ᱢᱮᱱᱟᱜᱼᱟ, ᱤᱭᱟᱹ ᱨᱮᱱᱟᱜ ᱫᱚ, ᱣᱮᱥᱴ ᱵᱮᱝᱜᱚᱞ ᱨᱮᱭᱟᱜ ᱫᱚ, ᱵᱞᱚᱠ ᱨᱮᱭᱟᱜ, ᱡᱮᱞᱟ ᱨᱮᱭᱟᱜ ᱯᱞᱟᱱ ᱠᱚᱫᱚ ᱱᱚᱰᱮ ᱢᱮᱱᱟᱜᱼᱟ᱾ ᱱᱚᱣᱟ ᱱᱟᱜ ᱡᱟᱦᱟᱸᱭ ᱧᱮᱞ ᱥᱟᱱᱟ ᱵᱚᱱᱟ, ᱧᱮᱞ ᱫᱟᱲᱮᱭᱟᱜᱼᱟ ᱵᱚ᱾ ᱱᱚᱣᱟ ᱵᱟᱫ ᱠᱟᱛᱮ ᱟᱨ ᱢᱤᱫᱴᱮᱱ ᱯᱷᱟᱱᱰ ᱦᱩᱭᱩᱜ ᱞᱟᱹᱠᱛᱤ ᱠᱟᱱᱟ, ᱡᱟᱦᱟᱸ ᱫᱚ ᱵᱟᱨᱮᱛᱮ ᱟᱨᱦᱚᱸ ᱱᱟᱥᱮᱱᱟᱜ ᱵᱚ ᱪᱚᱨᱪᱟᱭᱟ᱾ ᱪᱮᱫ ᱢᱟᱥᱮ ᱞᱟᱹᱭ ᱯᱮ? ᱜᱨᱟᱢ ᱥᱟᱵᱷᱟ ᱯᱷᱟᱱᱰ ᱦᱩᱭᱩᱜ ᱞᱟᱹᱠᱛᱤ ᱠᱟᱱᱟ ᱥᱮ ᱵᱟᱝ? ᱦᱮᱸ? ᱟᱹᱛᱩ, ᱮᱦᱚᱵ ᱛᱚ ᱟᱹᱛᱩ, ᱤᱱᱟᱹ ᱯᱚᱨᱮ ᱯᱚᱧᱪᱟᱭᱮᱛ, ᱤᱱᱟᱹ ᱯᱚᱨᱮ ᱵᱞᱚᱠ, ᱤᱱᱟᱹ ᱯᱚᱨᱮ ᱛᱚ ᱡᱮᱞᱟ᱾ ᱟᱹᱛᱩ ᱨᱮᱱᱟᱜ ᱯᱷᱟᱱᱰ ᱛᱟᱦᱞᱮ ᱦᱩᱭᱩᱜ ᱞᱟᱹᱠᱛᱤ ᱠᱟᱱᱟ ᱥᱮ ᱵᱟᱝ? ᱡᱟᱦᱟᱸ ᱫᱚ ᱰᱟᱭᱨᱮᱠᱴ ᱢᱟᱹᱡᱷᱤ ᱯᱷᱟᱱᱰ ᱨᱮᱠᱚ ᱮᱢᱟ ᱟᱨ ᱚᱱᱟ ᱴᱟᱠᱟ ᱠᱚ ᱠᱷᱚᱨᱪᱟᱭᱟ ᱟᱹᱛᱩ ᱨᱤᱱ ᱦᱚᱲ᱾ ᱢᱟᱹᱡᱷᱤ ᱟᱠᱷᱲᱟ ᱨᱮ ᱫᱩᱲᱩᱵ ᱠᱟᱛᱮ ᱜᱟᱞᱢᱟᱨᱟᱣ ᱠᱟᱛᱮ᱾ ᱱᱚᱣᱟ ᱵᱟᱨᱮ ᱛᱮ ᱛᱤᱱᱟᱹᱜ ᱟᱭᱰᱤᱭᱟ ᱛᱟᱯᱮ ᱢᱮᱱᱟᱜᱼᱟ? ᱟᱵᱚ ᱡᱩᱫᱤ ᱡᱷᱟᱲᱠᱷᱚᱸᱰ ᱜᱚᱵᱷᱚᱨᱱᱢᱮᱱᱴ ᱨᱮᱭᱟᱜ ᱵᱚ ᱮᱱᱟᱞᱟᱭᱥᱤᱥᱟ, ᱱᱚᱣᱟ ᱫᱚ ᱮᱦᱚᱵ ᱞᱮᱱᱟ, ᱠᱤᱱᱛᱩ ᱵᱚᱱᱫᱚᱭᱮᱱᱟ᱾ ᱱᱚᱣᱟ ᱠᱷᱚᱵᱚᱨ ᱯᱮ ᱵᱟᱲᱟᱭᱟ? ᱨᱤᱥᱮᱱᱴ ᱟᱵᱚᱭᱤᱡ ᱴᱨᱟᱭᱵᱟᱞ ᱰᱮᱵᱷᱞᱚᱯᱢᱮᱱᱴ ᱣᱮᱞᱯᱷᱮᱭᱟᱨ ᱢᱤᱱᱤᱥᱴᱟᱨ ᱢᱟᱹᱱ ᱪᱟᱹᱢᱯᱟᱹᱭ ᱥᱚᱨᱮᱱ ᱜᱚᱢᱠᱮ ᱢᱟᱡᱷᱮ ᱢᱟᱡᱷᱮ ᱜᱮ ᱚᱞᱟ, ᱯᱮᱯᱟᱨ ᱨᱮ ᱧᱮᱞ ᱟᱠᱟᱫᱼᱟ ᱡᱮ प्रत्येक ग्राम सभा को डेवलपमेंट के लिए 25-25 लाख दिए जाएंगे। ᱱᱚᱣᱟ ᱯᱮ ᱧᱮᱞ ᱟᱠᱟᱫ ᱯᱮᱯᱟᱨ ᱨᱮ? ᱱᱚᱛᱮ ᱫᱚ ᱵᱟᱞᱮ ᱧᱮᱞ ᱟᱠᱟᱫᱟ᱾ ᱚᱰᱚᱠ ᱵᱟᱲᱟ ᱟᱠᱟᱱᱟ᱾ ᱥᱚᱝᱠᱚᱨ ᱥᱚᱨᱮᱱ ᱡᱤ, ᱟᱢ ᱧᱮᱞ ᱟᱠᱟᱫ? ᱦᱮᱸ᱾ ᱧᱮᱞ ᱟᱠᱟᱫ? ᱢᱟᱱᱮ ᱤᱧ ᱫᱚ ᱱᱟᱜ, ᱢᱟᱱᱮ ᱤᱧ ᱫᱚᱧ ᱯᱨᱩᱵᱷ ᱮᱭᱟ, ᱢᱟᱱᱮ ᱤᱧ ᱜᱤᱧ ᱧᱮᱞ ᱟᱠᱟᱫ, ᱵᱟᱠᱷᱟᱱ ᱫᱚ ᱧᱮᱞᱟ, ᱟᱢ ᱜᱮᱢ ᱧᱮᱞ ᱟᱠᱟᱫ, ᱡᱚᱛᱚ ᱮᱴᱟᱜ ᱦᱚᱲ ᱢᱟ ᱵᱟᱠᱚ ᱧᱮᱞ ᱟᱠᱟᱫ᱾ ᱦᱮᱸᱥᱮ? ᱢᱮᱱᱮᱜᱼᱟ ᱠᱚ, ᱢᱮᱱᱠᱷᱟᱱ ᱯᱨᱚᱵᱞᱮᱢ ᱚᱠᱟᱨᱮ ᱠᱟᱱᱟ ᱵᱟᱲᱟᱭᱟ ᱯᱮ? ᱱᱚᱣᱟ ᱫᱚ ᱡᱚᱠᱷᱚᱱ ᱡᱷᱟᱲᱠᱷᱚᱸᱰ ᱛᱟᱵᱚ ᱟᱞᱟᱜᱽ ᱮᱱᱟ, ᱩᱱ ᱥᱚᱢᱚᱭ ᱥᱟᱞ ᱵᱟᱹᱧ ᱩᱭᱦᱟᱹᱨᱮᱜᱼᱟ, ᱤᱧ ᱟᱞᱮ ᱟᱹᱛᱩ ᱨᱮ ᱫᱚᱢᱮ ᱯᱟᱛᱟ ᱨᱮᱱᱟᱜ ᱤᱧ ᱪᱮᱥᱴᱟᱭᱟ, ᱢᱮᱱᱠᱷᱟᱱ ᱵᱟᱠᱚ ᱞᱟᱹᱭᱟᱹᱧ ᱠᱟᱱᱟ᱾ ᱤᱧᱤᱧ ᱛᱟᱦᱮᱸ ᱠᱟᱱᱟ ᱠᱚᱞᱮᱡᱽ ᱨᱮ, ᱵᱟᱠᱷᱟᱱ ᱤᱱᱟᱹ ᱤᱱᱴᱟᱨ ᱠᱚᱨᱮ᱾ ᱩᱱ ᱥᱚᱢᱚᱭ ᱜᱚᱵᱷᱢᱮᱱᱴ ᱮ ᱮᱦᱚᱵ ᱠᱮᱜᱼᱟ ᱡᱮ ᱜᱨᱟᱢ ᱥᱚᱵᱷᱟ ᱠᱳᱥ ᱵᱮᱱᱟᱣ ᱯᱮ, ᱴᱷᱤᱠ ᱜᱮᱭᱟ, ᱜᱨᱟᱢ ᱥᱚᱵᱷᱟ ᱠᱳᱥ ᱵᱮᱱᱟᱣ ᱯᱮ, ᱚᱱᱟᱨᱮ ᱴᱟᱠᱟᱧ ᱮᱢᱟ ᱯᱮᱭᱟ᱾ ᱯᱷᱟᱥᱴ ᱥᱟᱞ ᱫᱚ ᱟᱞᱮ ᱟᱹᱛᱩ ᱨᱮ ᱮᱢ ᱞᱮᱜᱼᱟᱭ 99,000᱾ ᱩᱱᱤ ᱢᱮᱱ ᱠᱮᱜᱼᱟᱭ, "ᱱᱚᱣᱟ ᱴᱟᱠᱟ ᱠᱷᱚᱨᱪᱟ ᱞᱮᱠᱷᱟᱱ ᱯᱮ, ᱠᱟᱞᱚᱢ ᱫᱚ ᱟᱨᱦᱚᱸ ᱴᱟᱠᱟᱧ ᱮᱢᱟ ᱯᱮᱭᱟ᱾" ᱤᱧ ᱫᱚ ᱟᱞᱮ ᱟᱹᱛᱩ ᱨᱮᱱᱟᱜ ᱤᱧ ᱵᱟᱲᱟᱭᱟ, ᱩᱱ ᱫᱚ ᱩᱱᱟᱹᱜ ᱵᱩᱫᱽᱫᱷᱤ ᱛᱤᱧ ᱵᱟᱭ ᱛᱟᱦᱮᱸ ᱠᱟᱱᱟ, ᱱᱩᱱᱟᱹᱜ ᱪᱟᱨᱪᱟ ᱨᱮᱭᱟᱜ, ᱱᱩᱱᱟᱹᱜ ᱤᱱᱴᱟᱨᱱᱮᱴ ᱨᱮᱭᱟᱜ, ᱵᱟᱠᱷᱟᱱ ᱫᱚ ᱮᱴᱟᱜ ᱟᱹᱛᱩ ᱨᱮᱱᱟᱜ ᱦᱚᱸ ᱰᱮᱴᱟᱧ ᱫᱚᱦᱚ ᱠᱮᱭᱟ᱾ ᱢᱮᱱᱠᱷᱟᱱ ᱡᱮᱦᱮᱛᱩ ᱟᱞᱮ ᱟᱹᱛᱩ ᱨᱮᱫᱚ ᱤᱧ ᱤᱱᱵᱷᱚᱞᱵᱷ ᱤᱧ ᱛᱟᱦᱮᱸ ᱠᱟᱱᱟ, ᱚᱱᱟᱛᱤᱧ ᱵᱟᱲᱟᱭᱟ᱾ ᱱᱚᱣᱟ ᱴᱟᱠᱟᱭ ᱮᱢ ᱠᱮᱜᱼᱟ, ᱱᱚᱣᱟ ᱴᱟᱠᱟ ᱛᱮ ᱵᱟᱨᱭᱟ ᱠᱚ ᱠᱟᱹᱢᱤ ᱦᱚᱪᱚ ᱠᱮᱜᱼᱟ, ᱵᱟᱨᱭᱟ ᱨᱮ ᱢᱤᱫᱴᱟᱝ ᱠᱟᱹᱢᱤ ᱫᱚ ᱯᱮᱱᱰᱤᱝ ᱮᱱᱟ ᱟᱛᱨᱟ ᱨᱮᱜᱮ, ᱟᱨ ᱤᱱᱟᱹ ᱯᱚᱨᱮ ᱱᱟ ᱛᱚ ᱜᱚᱵᱷᱢᱮᱱᱴ ᱴᱟᱠᱟᱭ ᱮᱢ ᱞᱮᱜᱼᱟ, ᱱᱟ ᱛᱚ ᱚᱱᱟ ᱠᱟᱹᱢᱤ ᱯᱩᱨᱟᱹᱣ ᱮᱱᱟ, ᱟᱨ ᱦᱚᱲ ᱢᱮᱱ ᱦᱚᱸ ᱵᱟᱠᱚ ᱢᱮᱱ ᱞᱮᱜᱼᱟ ᱡᱮ ᱴᱟᱠᱟ ᱪᱮᱫᱟᱜ ᱦᱮᱡ ᱵᱚᱱᱫᱚᱭᱮᱱᱟ ᱱᱚᱣᱟ ᱯᱷᱟᱱᱰ ᱨᱮ᱾ ᱱᱚᱣᱟ ᱜᱷᱚᱴᱚᱱᱟ ᱱᱚᱣᱟ ᱠᱚᱨᱮ ᱜᱷᱚᱴᱟᱣ ᱞᱮᱱᱟ, ᱡᱟᱦᱟᱸᱭ ᱯᱮ ᱫᱤᱥᱟᱹᱭᱟ? ᱵᱟᱯᱮ ᱫᱤᱥᱟᱹᱭᱟ᱾ ᱱᱚᱣᱟ ᱜᱷᱚᱴᱟᱣ ᱟᱠᱟᱱᱟ, ᱛᱟᱨ ᱢᱟᱱᱮ ᱢᱟᱹᱡᱷᱤ ᱢᱚᱬᱮ ᱦᱚᱲᱟᱜ ᱟᱱᱰᱟᱨ ᱨᱮ ᱢᱤᱫᱴᱟᱝ ᱜᱨᱟᱢ ᱥᱚᱵᱷᱟ ᱠᱳᱥ ᱵᱮᱱᱟᱣ ᱞᱮᱱᱟ, ᱴᱟᱠᱟ ᱠᱚ ᱵᱷᱮᱡᱟ ᱞᱮᱜᱼᱟ, ᱵᱟᱵᱚ ᱢᱮᱱᱮᱡᱽ ᱫᱟᱲᱮᱭᱟᱜᱼᱟ᱾ ᱜᱚᱵᱷᱢᱮᱱᱴ ᱴᱷᱮᱱ ᱨᱤᱯᱳᱨᱴ ᱪᱮᱫ ᱪᱟᱞᱟᱣ ᱮᱱᱟ ᱢᱟᱥᱮ ᱞᱟᱹᱭ ᱯᱮ? ᱟᱵᱚ ᱫᱚ ᱢᱮᱱᱮᱡᱽᱢᱮᱱᱴ ᱵᱟᱵᱚ ᱵᱟᱲᱟᱭᱟ ᱴᱟᱠᱟ ᱨᱮᱭᱟᱜ᱾ ᱴᱟᱠᱟ ᱨᱮᱭᱟᱜ ᱡᱩᱫᱤ ᱢᱮᱱᱮᱡᱽᱢᱮᱱᱴ ᱵᱟᱢ ᱵᱟᱲᱟᱭᱟ, ᱜᱚᱵᱷᱢᱮᱱᱴ ᱪᱮᱫᱟᱜ ᱴᱟᱠᱟᱭ ᱮᱢᱟᱢᱟ? ᱛᱟᱦᱞᱮ ᱡᱟᱦᱟᱸᱭᱮ ᱵᱟᱲᱟᱭᱟ ᱩᱱᱤ ᱜᱮ ᱮᱢᱟᱭᱟ, ᱴᱷᱤᱠ ᱥᱮ ᱵᱟᱝ? ᱠᱟᱛᱷᱟ ᱠᱟᱱᱟ ᱛᱚ᱾ ᱜᱚᱵᱷᱢᱮᱱᱴᱟᱜ ᱫᱚ ᱮᱠ ᱮᱠ ᱯᱚᱭᱥᱟ ᱨᱮᱱᱟᱜ ᱦᱤᱥᱟᱹᱵ ᱡᱚᱢᱟ ᱦᱩᱭᱩᱜᱼᱟ, ᱡᱚᱵᱟᱵᱫᱮᱦᱤ ᱮᱢ ᱞᱟᱜᱟᱜᱼᱟ ᱡᱩᱫᱤ ᱴᱟᱠᱟᱭ ᱮᱢᱟ᱾ ᱟᱨ ᱡᱩᱫᱤ ᱵᱟᱭ ᱮᱢᱟ, ᱟᱡ ᱦᱚᱸᱛᱚ ᱢᱤᱫ ᱴᱷᱮᱱ ᱠᱷᱚᱱ ᱵᱚᱱ ᱦᱤᱡᱩᱜ ᱠᱟᱱᱟ, ᱚᱸᱰᱮ ᱩᱱᱤ ᱦᱚᱸᱛᱚ ᱡᱚᱵᱟᱵ ᱮᱢ ᱞᱟᱜᱟᱣᱟᱭᱟ ᱡᱮ ᱚᱱᱮ ᱡᱮ ᱴᱟᱠᱟᱢ ᱮᱢᱟ ᱠᱚ ᱠᱟᱱᱟ, ᱮᱢᱱᱤ ᱮᱢᱱᱤᱢ ᱮᱢ ᱜᱚᱫ ᱟᱠᱚ ᱠᱟᱱᱟ, ᱚᱱᱟ ᱨᱮᱱᱟᱜ ᱚᱰᱤᱴ ᱵᱟᱢ ᱦᱟᱛᱟᱣᱮᱫᱼᱟ᱾ ᱟᱵᱚ ᱫᱚ ᱱᱮᱜᱮᱴᱤᱵᱷ ᱢᱟᱨᱠᱤᱝ ᱠᱟᱛᱮ ᱠᱚ ᱫᱚᱦᱚ ᱟᱠᱟᱫ ᱵᱚᱱᱟ᱾ ᱱᱚᱣᱟ ᱡᱩᱫᱤ ᱴᱷᱤᱠ ᱞᱟᱜᱟᱣ ᱵᱚᱱᱟ, ᱪᱮᱫ ᱪᱮᱠᱟ ᱦᱩᱭᱩᱜᱼᱟ? ᱡᱟᱦᱟᱸ ᱛᱤᱱᱟᱹᱜ ᱮᱡᱩᱠᱮᱴᱮᱰ ᱭᱩᱛᱷ ᱢᱮᱱᱟᱜ ᱵᱚᱱᱟ, ᱟᱵᱚ ᱱᱚᱣᱟ ᱨᱮ ᱡᱚᱯᱲᱟᱣ ᱦᱩᱭ ᱟᱵᱚᱱᱟ, ᱡᱟᱛᱮ ᱟᱵᱚᱣᱟᱜ ᱟᱹᱛᱩ ᱨᱮ ᱡᱩᱫᱤ ᱯᱷᱟᱱᱰ ᱵᱚ ᱟᱹᱜᱩᱭᱟ ᱱᱤᱭᱟᱹ ᱨᱮ ᱱᱮᱠᱥᱴ ᱴᱟᱭᱤᱢ ᱫᱚ ᱚᱱᱟ ᱴᱷᱤᱠ ᱴᱷᱟᱠ ᱠᱷᱚᱨᱪᱟ ᱠᱟᱛᱮ ᱨᱤᱯᱳᱨᱴ ᱵᱚ ᱡᱚᱢᱟᱭᱟ᱾ ᱜᱚᱵᱷᱢᱮᱱᱴ ᱢᱟᱭ ᱢᱮᱱᱮᱜᱼᱟ, ᱢᱟ, ᱤᱧ ᱫᱚ ᱮᱲᱮ ᱠᱟᱛᱷᱟ ᱵᱟᱹᱧ ᱞᱟᱹᱭᱮᱜᱼᱟ ᱡᱮ ᱪᱟᱹᱢᱯᱟᱹᱭ ᱥᱚᱨᱮᱱ ᱜᱚᱢᱠᱮ ᱞᱟᱹᱭᱮᱜᱼᱟ ᱡᱮ ᱤᱧ ᱴᱟᱠᱟᱧ ᱮᱢᱟ ᱯᱮᱭᱟ, ᱢᱮᱱᱠᱷᱟᱱ ᱢᱮᱱ ᱛᱮᱫᱚ ᱵᱟᱝ ᱦᱩᱭᱩᱜᱼᱟ, ᱟᱵᱚ ᱦᱚᱸᱛᱚ ᱰᱤᱢᱟᱱᱰ ᱞᱟᱜᱟᱣ ᱟᱵᱚᱱᱟ᱾ ᱥᱤᱰᱩᱞ ᱮᱨᱤᱭᱟ ᱨᱮ ᱛᱟᱦᱮᱱ ᱛᱩᱞᱩᱡ ᱢᱟᱹᱡᱷᱤ ᱢᱚᱬᱮ ᱦᱚᱲᱟᱜ ᱫᱚᱢᱮ ᱫᱟᱲᱮ ᱢᱮᱱᱟᱜᱼᱟ᱾ ᱱᱤᱛᱚᱜ ᱱᱚᱜᱼᱚᱭ ᱧᱮᱞ ᱯᱮ, ᱱᱚᱣᱟ ᱴᱟᱠᱟ ᱚᱠᱟ ᱞᱮᱠᱟ ᱠᱚ ᱢᱮᱱᱮᱡᱟ, ᱚᱱᱟ ᱵᱚ ᱪᱟᱨᱪᱟᱭᱟ᱾ GPDP, ᱱᱚᱣᱟ ᱜᱟᱭᱤᱰᱞᱟᱭᱤᱱ ᱠᱟᱱᱟ ᱛᱚ, ᱱᱚᱣᱟ ᱫᱚ ᱥᱮᱱᱴᱨᱟᱞ ᱜᱚᱵᱷᱢᱮᱱᱴ ᱟᱜ ᱜᱟᱭᱤᱰᱞᱟᱭᱤᱱ ᱠᱟᱱᱟ᱾ ᱱᱚᱣᱟ ᱫᱚ ᱤᱱ ᱡᱮᱱᱟᱨᱮᱞ ᱮᱨᱤᱭᱟ ᱞᱟᱹᱜᱤᱫ, ᱥᱤᱰᱩᱞ ᱮᱨᱤᱭᱟ ᱨᱮᱱᱟᱜ ᱫᱚ ᱵᱟᱝ ᱠᱟᱱᱟ ᱱᱚᱣᱟ ᱫᱚ᱾ ᱥᱤᱰᱩᱞ ᱮᱨᱤᱭᱟ ᱨᱮᱭᱟᱜ ᱫᱚ ᱱᱚᱣᱟ ᱟᱨᱦᱚᱸ ᱟᱞᱟᱫᱟ ᱱᱚᱰᱮ ᱢᱮᱱᱟᱜᱼᱟ᱾ ᱱᱤᱭᱟᱹ ᱢᱮᱱᱟᱜᱼᱟ, ᱠᱤᱱᱛᱩ ᱱᱚᱣᱟ ᱨᱮᱭᱟᱜ ᱟᱨᱦᱚᱸ ᱢᱮᱱᱟᱜᱼᱟ᱾ ᱱᱚᱰᱮ ᱢᱤᱫᱴᱟᱝ ᱞᱟᱭᱤᱱ ᱚᱞ ᱢᱮᱱᱟᱜᱼᱟ, ᱱᱚᱰᱮ ᱡᱩᱫᱤ ᱯᱮ ᱧᱮᱞᱟ ᱡᱮ in the case of GP in area under Fifth Schedule, the participation of the citizens should be ensured at the hamlet or village level. After these plans are prepared at hamlet or village level, these plans should be integrated at the GP level without making any modification. ᱛᱟᱨ ᱢᱟᱱᱮ ᱟᱹᱛᱩ ᱢᱟᱹᱡᱷᱤ ᱢᱚᱬᱮ ᱦᱚᱲ, ᱟᱹᱛᱩ ᱦᱚᱲ ᱡᱟᱦᱟᱸ ᱠᱚ ᱵᱮᱱᱟᱣᱟ, ᱚᱱᱟ ᱫᱚ ᱢᱚᱰᱤᱯᱷᱤᱠᱮᱥᱚᱱ ᱨᱮᱭᱟᱜ ᱫᱟᱲᱮ ᱫᱚ ᱵᱟᱹᱱᱩᱜ ᱛᱟᱠᱚᱣᱟ᱾ ᱚᱠᱚᱭᱟᱜ? ᱯᱟᱵᱽᱞᱤᱠ ᱨᱤᱯᱨᱮᱡᱮᱱᱴᱮᱴᱤᱵᱷ ᱠᱚᱣᱟᱜ᱾ ᱱᱚᱣᱟ ᱫᱚ ᱤᱧ ᱫᱚ ᱵᱟᱹᱧ ᱞᱟᱹᱞᱟᱹᱭ ᱠᱟᱱᱟ, ᱱᱚᱣᱟ ᱫᱚ ᱜᱚᱵᱷᱢᱮᱱᱴ ᱟᱜ ᱜᱟᱭᱤᱰᱞᱟᱭᱤᱱ ᱮ ᱞᱟᱹᱞᱟᱹᱭ ᱠᱟᱱᱟ᱾ ᱟᱵᱚᱣᱟᱜ ᱟᱹᱛᱩ ᱢᱟᱹᱡᱷᱤ ᱢᱚᱬᱮ ᱦᱚᱲ ᱨᱮᱫᱚ ᱱᱩᱱᱟᱹᱜ ᱫᱟᱲᱮ ᱢᱮᱱᱟᱜᱼᱟ ᱥᱤᱰᱩᱞ ᱮᱨᱤᱭᱟ ᱨᱮ, ᱡᱮ ᱱᱚᱣᱟ ᱨᱮᱱᱟᱝ ᱠᱟᱹᱢᱤ ᱫᱚ ᱩᱱᱠᱩ ᱠᱟᱹᱢᱤ ᱞᱟᱹᱠᱛᱤ ᱠᱟᱱᱟ᱾ ᱱᱚᱣᱟ ᱨᱮᱭᱟᱜ ᱟᱨ ᱢᱤᱫᱴᱟᱝ ᱥᱟᱯᱳᱨᱴᱤᱵᱷ ᱜᱟᱭᱤᱰᱞᱟᱭᱤᱱ ᱢᱮᱱᱟᱜᱼᱟ, ᱚᱱᱟ ᱫᱚ ᱡᱟᱦᱟᱸ ᱠᱟᱨᱚᱱ ᱛᱮᱜᱮ ᱤᱧ ᱵᱟᱹᱧ ᱯᱨᱤᱱᱴ ᱟᱠᱟᱫᱼᱟ, ᱚᱱᱟ ᱠᱟᱹᱡ ᱤᱧ ᱫᱮᱠᱷᱟᱣ ᱟᱯᱮ ᱞᱮᱜᱮ, ᱛᱚᱵᱮ ᱯᱮ ᱵᱩᱡᱷᱟᱹᱣᱟ ᱟᱵᱚ ᱜᱷᱟᱹᱴᱛᱤ ᱚᱠᱟᱨᱮ ᱡᱟᱭᱜᱟ ᱨᱮ ᱛᱟᱵᱚ ᱢᱮᱱᱟᱜᱼᱟ᱾ ᱱᱚᱣᱟ ᱨᱮᱭᱟᱜ ᱜᱟᱭᱤᱰᱞᱟᱭᱤᱱ ᱵᱮᱱᱟᱣ ᱟᱠᱟᱱᱟ, ᱚᱱᱟ ᱨᱮᱱᱟᱜ ᱢᱩᱪᱟᱹᱫ ᱵᱟᱨ ᱞᱟᱭᱤᱱ ᱤᱧ ᱯᱟᱲᱦᱟᱣ ᱦᱚᱪᱚ ᱵᱚᱱᱟ᱾ ᱢᱤᱫ ᱦᱚᱲ ᱛᱟᱵᱚ ᱡᱟᱦᱟᱸᱭ ᱜᱮ ᱯᱟᱲᱦᱟᱣ ᱯᱮ ᱢᱟ, ᱤᱧ ᱮᱠᱞᱟ ᱫᱚ ᱵᱟᱹᱧ ᱯᱟᱲᱦᱟᱣᱟ᱾ ᱢᱟ, ᱥᱚᱯᱚᱱᱟ, ᱟᱢ ᱫᱚ ᱯᱟᱲᱦᱟᱣ ᱢᱮ᱾ ᱟᱢ ᱜᱮ ᱯᱟᱲᱦᱟᱣ ᱢᱮ᱾ ᱱᱳᱴ ᱡᱟᱦᱟᱸ ᱠᱟᱱᱟ, ᱱᱳᱴ ᱯᱟᱲᱦᱟᱣ ᱠᱟᱛᱮ ᱟᱸᱡᱚᱢ ᱟᱞᱮ ᱢᱮ ᱟᱨ ᱵᱩᱡᱷᱟᱹᱣ ᱟᱞᱮ ᱢᱮ᱾ ᱞᱟᱛᱟᱨ ᱨᱮ ᱡᱟᱦᱟᱸ ᱱᱳᱴ ᱚᱞ ᱟᱠᱟᱱᱟ, ᱚᱱᱟ ᱫᱚ ᱯᱮᱥᱟ ᱮᱨᱤᱭᱟ ᱨᱮᱱᱟᱜ ᱜᱟᱭᱤᱰᱞᱟᱭᱤᱱ ᱠᱟᱱᱟ ᱱᱟᱦᱟᱜ᱾ ᱟᱪᱪᱷᱟ, ᱢᱟ ᱥᱮ, ᱢᱟ᱾ ᱵᱟᱝ, ᱴᱷᱤᱠ ᱜᱮᱭᱟ᱾ ᱢᱟ, ᱯᱟᱲᱦᱟᱣ ᱢᱮ᱾ It is to be remembered that these are supplementary guidelines to the It is to be reminded that these are supplementary guidelines to the GPDP guidelines of the state according of fifth schedule area to be adopted and contextualized as required by the state. Wherever these guidelines are silent and any aspect of the process or institutional mechanisms, it is to be understood that the parents model central guidelines on GPDP hold autonomous. Automatically be applicable. ᱞᱟᱹᱭ ᱟᱞᱮ ᱢᱮ, ᱪᱮᱫ ᱮᱢ ᱵᱩᱡᱷᱟᱹᱣ ᱠᱮᱫᱟ? ᱢᱟᱱᱮ ᱱᱚᱣᱟ ᱫᱚ ᱯᱮᱨᱮᱱᱴ ᱢᱚᱰᱮᱞ ᱠᱟᱱᱟ, ᱱᱚᱣᱟ ᱫᱚ ᱯᱮᱨᱮᱱᱴ ᱢᱚᱰᱮᱞ ᱠᱟᱱᱟ᱾ ᱟᱨ ᱚᱱᱟ ᱫᱚ ᱯᱮᱥᱟ ᱮᱨᱤᱭᱟ ᱨᱮᱭᱟᱜ᱾ ᱡᱩᱫᱤ ᱯᱮᱥᱟ ᱮᱨᱤᱭᱟ ᱨᱮᱭᱟᱜ ᱜᱟᱭᱤᱰᱞᱟᱭᱤᱱ ᱵᱟᱭ ᱯᱷᱚᱞᱳᱜᱼᱟ, ᱛᱟᱦᱞᱮ ᱚᱴᱳᱢᱮᱴᱤᱠᱞᱤ ᱯᱮᱨᱮᱱᱴ ᱢᱚᱰᱮᱞ ᱮᱯᱞᱤᱠᱮᱵᱚᱞᱚᱜᱼᱟ᱾ ᱱᱚᱣᱟ ᱫᱚ ᱱᱚᱱ ᱥᱤᱰᱩᱞ ᱮᱨᱤᱭᱟ ᱨᱮᱭᱟᱜ ᱠᱟᱱᱟ᱾ ᱛᱟᱨ ᱢᱟᱱᱮ ᱪᱮᱫ? ᱟᱵᱚᱨᱮᱱ ᱢᱟᱹᱡᱷᱤ ᱢᱚᱬᱮ ᱦᱚᱲ ᱡᱩᱫᱤ ᱵᱟᱠᱚ ᱠᱟᱹᱢᱤᱭᱟ, ᱛᱟᱦᱞᱮ ᱚᱴᱳᱢᱮᱴᱤᱠᱞᱤ ᱚᱠᱚᱭᱮ ᱠᱟᱹᱢᱤᱭᱟ? ᱯᱨᱚᱛᱤᱱᱤᱫᱷᱤ ᱠᱚ᱾ ᱜᱚᱲᱵᱚᱲ ᱚᱠᱟ ᱨᱮᱯᱮ ᱵᱩᱡᱷᱟᱹᱣᱮᱫᱼᱟ? ᱟᱵᱚᱨᱮᱱ ᱢᱟᱹᱡᱷᱤ ᱢᱚᱬᱮ ᱦᱚᱲ ᱠᱚ ᱪᱮᱫ ᱠᱚ ᱞᱟᱹᱭᱟ ᱜᱟᱞᱢᱟᱨᱟᱣ ᱨᱮ, ᱡᱮ ᱪᱮᱫᱟᱜ ᱩᱱᱠᱩ ᱫᱟᱲᱮ ᱯᱮ ᱮᱢᱟ ᱠᱚ ᱠᱟᱱᱟ, ᱪᱮᱫᱟᱜ ᱩᱱᱠᱩ ᱫᱟᱲᱮ ᱯᱮ ᱮᱢ ᱟᱠᱟᱫ ᱠᱚᱣᱟ? ᱠᱤᱱᱛᱩ ᱱᱚᱣᱟ ᱵᱟᱝ ᱠᱚ ᱵᱟᱲᱟᱭᱟ ᱡᱮ ᱫᱟᱲᱮ ᱫᱚ ᱟᱢ ᱴᱷᱮᱱ ᱜᱮ ᱢᱮᱱᱟᱜᱼᱟ, ᱢᱮᱱᱠᱷᱟᱱ ᱟᱢ ᱡᱮ ᱡᱩᱫᱤ ᱵᱟᱢ ᱠᱟᱹᱢᱤᱭᱟ, ᱚᱸᱰᱮ ᱱᱳᱴ ᱨᱮ ᱚᱞ ᱟᱠᱟᱫ ᱜᱟᱭᱤᱰᱞᱟᱭᱤᱱ ᱨᱮ, ᱮᱱᱠᱷᱟᱱ ᱚᱴᱳᱢᱮᱴᱤᱠᱞᱤ ᱯᱮᱨᱮᱱᱴ ᱢᱚᱰᱮᱞ ᱮᱯᱞᱟᱭᱚᱜᱼᱟ᱾ ᱜᱚᱲᱵᱚᱲ ᱚᱠᱟᱨᱮ ᱢᱟᱱᱟᱣ ᱩᱭᱦᱟᱹᱨ ᱠᱟᱫᱟ? ᱱᱚᱜᱼᱚᱭ ᱡᱮ ᱴᱟᱠᱟ, ᱱᱚᱣᱟ ᱦᱟᱹᱴᱤᱧ ᱨᱮᱭᱟᱜ ᱫᱟᱲᱮ ᱫᱚ ᱚᱠᱚᱭ ᱴᱷᱮᱱ ᱛᱟᱦᱮᱸ ᱠᱟᱱᱟ? ᱵᱟᱝ, ᱢᱟᱹᱡᱷᱤ ᱢᱚᱬᱮ ᱦᱚᱲ, ᱢᱟᱹᱡᱷᱤ ᱵᱟᱵᱟ ᱮᱠᱞᱟ ᱫᱚ ᱵᱟᱝ, ᱟᱹᱛᱩ ᱢᱟᱹᱡᱷᱤ ᱢᱚᱬᱮ ᱦᱚᱲ ᱴᱷᱮᱱ᱾ ᱢᱮᱱᱠᱷᱟᱱ ᱩᱱᱠᱩ ᱡᱩᱫᱤ ᱵᱟᱠᱚ ᱠᱟᱹᱢᱤᱭᱟ, ᱚᱠᱚᱭ ᱴᱷᱮᱱ ᱪᱟᱞᱟᱜᱼᱟ? ᱯᱨᱚᱛᱤᱱᱤᱫᱷᱤ ᱠᱚ ᱴᱷᱮᱱ᱾ ᱱᱤᱛᱚᱜ ᱡᱚᱠᱷᱚᱱ ᱵᱟᱠᱚ ᱠᱟᱹᱢᱤ ᱠᱟᱱᱟ, ᱱᱚᱣᱟ ᱜᱟᱭᱤᱰᱞᱟᱭᱤᱱ ᱯᱟᱲᱦᱟᱣ ᱯᱮ ᱢᱤᱫ ᱫᱷᱟᱣ, ᱮᱱᱠᱷᱟᱱ ᱯᱮ ᱵᱩᱡᱷᱟᱹᱣᱟ᱾ ᱠᱤᱪᱷᱩ ᱫᱚᱠᱚ ᱫᱚᱦᱚ ᱠᱮᱜᱼᱟ ᱯᱟᱨᱚᱢᱯᱚᱨᱤᱠ ᱨᱮ, ᱟᱨ ᱠᱤᱪᱷᱩ ᱫᱚ ᱩᱱᱠᱩ ᱴᱷᱮᱱ ᱠᱚ ᱮᱢ ᱠᱮᱜᱼᱟ ᱚᱴᱳᱢᱮᱴᱤᱠ᱾ ᱡᱷᱟᱲᱠᱷᱚᱸᱰ ᱨᱮᱭᱟᱜ ᱜᱟᱭᱤᱰᱞᱟᱭᱤᱱ, ᱱᱚᱣᱟ ᱜᱟᱭᱤᱰᱞᱟᱭᱤᱱ ᱨᱮ ᱱᱤᱛᱚᱜ ᱦᱟᱹᱵᱤᱡ ᱚᱠᱚᱭ ᱦᱚᱸ ᱟᱹᱣᱨᱤ ᱠᱚ ᱵᱤᱨᱳᱫᱟ ᱡᱮ ᱥᱤᱰᱩᱞ ᱮᱨᱤᱭᱟ ᱨᱮ ᱱᱚᱝᱠᱟ ᱪᱮᱫᱟᱜ ᱜᱟᱭᱤᱰᱞᱟᱭᱤᱱ ᱯᱮ ᱵᱮᱱᱟᱣ ᱟᱠᱟᱫᱟ᱾ ᱯᱚᱧᱪᱟᱭᱮᱛ ᱪᱩᱱᱟᱣ ᱵᱚ ᱵᱤᱨᱳᱫᱮᱜᱼᱟ, ᱡᱚᱛᱚ ᱵᱚ ᱵᱤᱨᱳᱫᱮᱜᱼᱟ, ᱢᱮᱱᱠᱷᱟᱱ ᱱᱚᱣᱟ ᱫᱚ ᱵᱟᱵᱚ ᱵᱤᱨᱳᱫ ᱟᱠᱟᱫᱟ᱾ ᱜᱟᱭᱤᱰᱞᱟᱭᱤᱱ ᱢᱟ ᱱᱚᱣᱟ ᱠᱟᱱᱟ᱾ ᱪᱮᱫ ᱞᱟᱹᱠᱛᱤᱜᱼᱟ ᱱᱤᱛᱚᱜ ᱫᱚ? ᱢᱟᱹᱡᱷᱤ ᱢᱚᱬᱮ ᱦᱚᱲ ᱠᱮᱴᱮᱡ ᱞᱟᱹᱠᱛᱤᱜᱼᱟ ᱟᱨ ᱱᱚᱣᱟ ᱜᱟᱭᱤᱰᱞᱟᱭᱤᱱ ᱮᱦᱚᱵ ᱫᱚ ᱟᱹᱨᱩ ᱦᱩᱭ ᱟᱵᱚᱱᱟ᱾ ᱜᱟᱭᱤᱰᱞᱟᱭᱤᱱ ᱤᱧ ᱮᱢ ᱟᱠᱟᱫ ᱜᱨᱩᱯ ᱨᱮ, ᱱᱮᱞᱥᱚᱱ᱾ ᱦᱮᱸ᱾ ᱱᱚᱣᱟ ᱜᱟᱭᱤᱰᱞᱟᱭᱤᱱ ᱠᱚ ᱮᱢ ᱟᱠᱟᱱᱟ᱾ ᱦᱮᱸ, ᱮᱢ ᱜᱮ᱾ ᱱᱚᱣᱟ ᱠᱚ ᱡᱟᱦᱟᱸᱭ ᱠᱚ ᱦᱟᱛᱟᱣ ᱥᱟᱱᱟ ᱠᱚᱣᱟ, ᱱᱚᱣᱟ ᱦᱟᱸᱜ ᱥᱮᱭᱟᱨ ᱟᱠᱚ ᱢᱮ᱾ ᱛᱟᱨ ᱢᱟᱱᱮ ᱠᱟᱛᱷᱟ ᱪᱮᱫ ᱤᱧ ᱢᱮᱱ ᱥᱟᱱᱟᱧ ᱠᱟᱱᱟ ᱡᱮ ᱱᱚᱣᱟ ᱠᱚᱨᱮᱱᱟᱜ ᱯᱩᱨᱟᱹ ᱫᱟᱲᱮ ᱫᱚ ᱟᱵᱚ ᱴᱷᱮᱱ ᱜᱮ ᱚᱞᱨᱮᱰᱤ ᱢᱮᱱᱟᱜᱼᱟ᱾ ᱟᱵᱚ ᱡᱩᱫᱤ ᱚᱱᱟ ᱴᱷᱤᱠ ᱴᱷᱟᱠ ᱵᱚ ᱠᱚᱨᱟᱣᱟ, ᱮᱱᱠᱷᱟᱱ ᱟᱵᱚ ᱞᱮᱠᱟᱛᱮ ᱵᱚ ᱢᱮᱱᱮᱡᱽ ᱫᱟᱲᱮᱭᱟᱜᱼᱟ᱾ ᱱᱚᱣᱟ ᱫᱚ ᱦᱩᱭᱱᱟ ᱟᱹᱛᱩ ᱞᱮᱵᱮᱞ ᱨᱮ᱾ ᱟᱵᱚ ᱡᱩᱫᱤ ᱯᱚᱧᱪᱟᱭᱮᱛ ᱨᱮᱱᱟᱜ ᱠᱚᱨᱟᱣ ᱞᱟᱜᱟᱣ ᱵᱚᱱᱟ, ᱯᱚᱧᱪᱟᱭᱮᱛ ᱨᱮ ᱛᱤᱱᱟᱹᱜ ᱦᱮᱡ ᱟᱠᱟᱱᱟ ᱟᱯᱮᱭᱟᱜ? 24 ᱞᱟᱠᱷ ᱥᱟᱢᱛᱷᱤᱝ, ᱴᱷᱤᱠ? ᱢᱤᱫᱴᱟᱝ ᱯᱚᱧᱪᱟᱭᱮᱛ ᱨᱮ ᱛᱤᱱᱟᱹᱜ ᱟᱹᱛᱩ ᱢᱮᱱᱟᱜᱼᱟ, ᱩᱱᱟᱹᱜ ᱟᱹᱛᱩ ᱨᱮᱱᱟᱜ ᱡᱩᱫᱤ ᱡᱩᱢᱤᱫ ᱵᱚ ᱵᱮᱱᱟᱣᱟ, ᱟᱵᱚ ᱠᱷᱚᱱ ᱪᱮᱛᱟᱱ ᱡᱟᱦᱟᱸᱭ ᱨᱚᱲ ᱫᱟᱲᱮᱭᱟᱜᱼᱟ? ᱡᱚᱛᱚ ᱟᱛᱳ ᱨᱮᱱ ᱜᱨᱟᱢ ᱥᱚᱵᱷᱟ ᱡᱩᱫᱤ ᱠᱚ ᱢᱮᱱᱟ ᱡᱮ ᱟᱞᱮ ᱱᱚᱣᱟ ᱴᱟᱠᱟ ᱱᱚᱝᱠᱟ ᱞᱮ ᱠᱷᱚᱨᱪᱟᱭᱟ, ᱚᱱᱟ ᱦᱚᱸ ᱚᱠᱟ ᱟᱫᱷᱟᱨ ᱛᱮ? ᱱᱚᱣᱟ ᱜᱟᱭᱤᱰᱞᱟᱭᱤᱱ ᱠᱚᱨᱮ ᱪᱮᱫ ᱞᱮᱠᱟ ᱢᱮᱱᱟᱜᱼᱟ ᱚᱱᱟ ᱪᱮᱛᱟᱱ ᱛᱮ᱾ ᱚᱱᱟ ᱞᱟᱦᱟ ᱛᱮᱫᱚ ᱜᱟᱭᱤᱰᱞᱟᱭᱤᱱ ᱯᱟᱲᱦᱟᱣ ᱦᱩᱭᱩᱜᱼᱟ ᱡᱮ ᱱᱚᱣᱟ ᱫᱚ ᱱᱚᱝᱠᱟ ᱠᱷᱚᱨᱪᱟ ᱜᱟᱱᱚᱜᱼᱟ, ᱱᱚᱣᱟ ᱨᱮ ᱠᱷᱚᱨᱪᱟ ᱜᱟᱱᱚᱜᱼᱟ, ᱱᱚᱣᱟ ᱨᱮᱫᱚ ᱵᱟᱭ ᱜᱟᱱᱚᱜᱼᱟ᱾ ᱚᱱᱟ ᱟᱫᱷᱟᱨ ᱛᱮ ᱟᱵᱚ ᱵᱚ ᱵᱮᱱᱟᱣᱟ ᱯᱞᱟᱱᱤᱝ ᱟᱨ ᱚᱱᱟ ᱵᱚ ᱯᱟᱥ ᱦᱚᱪᱚᱭᱟ, ᱵᱟᱥ ᱠᱟᱹᱢᱤᱭᱟᱵᱚ᱾ ᱟᱵᱚ ᱡᱩᱫᱤ BPDP ᱨᱮ ᱠᱷᱚᱨᱪᱟ ᱥᱟᱱᱟ ᱵᱚᱱᱟ, ᱚᱱᱟ ᱵᱞᱚᱠ ᱟᱱᱰᱟᱨ ᱨᱮ ᱛᱤᱱᱟᱹᱜ ᱢᱟᱹᱡᱷᱤ ᱢᱚᱬᱮ ᱦᱚᱲ ᱢᱮᱱᱟᱜ ᱠᱚᱣᱟ, ᱩᱱᱠᱩᱣᱟᱜ ᱡᱩᱢᱤᱫ ᱵᱮᱱᱟᱣ ᱦᱩᱭ ᱟᱵᱚᱱᱟ᱾ ᱟᱨ ᱚᱱᱟ ᱴᱟᱠᱟ ᱚᱠᱟ ᱞᱮᱠᱟ ᱵᱚ ᱠᱷᱚᱨᱪᱟᱭᱟ, ᱩᱱᱠᱩ ᱪᱮᱛᱟᱱ ᱛᱮᱠᱚ, ᱩᱱᱠᱩ ᱠᱚ ᱜᱟᱞᱢᱟᱨᱟᱣᱟ᱾ ᱢᱤᱫᱴᱟᱝ ᱡᱮᱞᱟ ᱨᱮ ᱡᱟᱦᱟᱸ ᱴᱟᱠᱟ ᱦᱤᱡᱩᱜᱼᱟ, ᱱᱚᱜᱼᱚᱭ ᱢᱤᱫᱴᱟᱝ ᱡᱮᱞᱟ ᱨᱮᱱ ᱞᱮᱠᱟ 250 ᱠᱟᱨᱳᱲ, ᱱᱚᱣᱟ ᱞᱟᱹᱜᱤᱫ ᱫᱚ ᱪᱮᱫ ᱪᱮᱠᱟ ᱦᱩᱭ ᱟᱵᱚᱱᱟ? ᱚᱱᱟ ᱡᱮᱞᱟ ᱨᱮᱱ ᱡᱟᱦᱟᱸ ᱛᱤᱱᱟᱹᱜ ᱟᱹᱛᱩ ᱢᱟᱹᱡᱷᱤ ᱢᱚᱬᱮ ᱦᱚᱲ ᱢᱮᱱᱟᱜ ᱠᱚᱣᱟ, ᱠᱟᱨᱚᱱ ᱩᱱᱠᱩ ᱪᱷᱟᱲᱟ ᱫᱚ ᱚᱱᱛᱚᱛᱚ ᱥᱤᱰᱩᱞ ᱮᱨᱤᱭᱟ ᱨᱮᱫᱚ ᱵᱟᱠᱚ ᱫᱟᱲᱮᱭᱟᱜᱼᱟ ᱱᱚᱣᱟ ᱨᱮᱭᱟᱜ ᱜᱟᱞᱢᱟᱨᱟᱣ ᱫᱚ᱾ ᱯᱚᱧᱪᱟᱭᱮᱛ ᱨᱮ, ᱵᱞᱚᱠ ᱨᱮ, ᱡᱮᱞᱟ ᱨᱮᱱ ᱯᱨᱚᱛᱤᱱᱤᱫᱷᱤ ᱫᱚ ᱪᱮᱫ ᱠᱚ ᱪᱤᱠᱟᱹᱭᱟ? ᱚᱱᱟ ᱠᱟᱹᱢᱤ ᱪᱮᱫ ᱞᱮᱠᱟᱛᱮ ᱠᱟᱹᱢᱤ ᱨᱮ ᱦᱩᱭᱩᱜᱼᱟ, ᱥᱩᱫᱷᱩ ᱢᱟᱛᱨᱚ ᱩᱱᱠᱩᱣᱟᱜ ᱫᱚ ᱤᱱᱟᱹ ᱠᱟᱹᱢᱤ ᱛᱟᱦᱮᱸ ᱠᱚᱜᱼᱟ᱾ ᱢᱮᱱᱠᱷᱟᱱ ᱱᱤᱛᱚᱜ ᱫᱚ ᱪᱮᱫ? ᱩᱱᱠᱩ ᱜᱮᱛᱚ ᱨᱟᱡᱟ᱾ ᱟᱵᱚ ᱢᱟ ᱵᱩᱞ ᱢᱟᱛᱟᱞ, ᱟᱵᱚ ᱢᱟ ᱚᱠᱚᱭ ᱦᱚᱸ ᱵᱟᱵᱚ ᱨᱟᱡᱽᱱᱤᱛᱤᱭᱟ, ᱟᱵᱚ ᱢᱟ ᱱᱚᱣᱟ ᱴᱟᱠᱟ ᱵᱟᱵᱚ ᱪᱚᱨᱪᱟᱭᱟ, ᱛᱟᱦᱞᱮ ᱩᱱᱠᱩ ᱨᱟᱡᱟ ᱠᱚ ᱵᱮᱱᱟᱣ ᱟᱠᱟᱱᱟ᱾ ᱜᱚᱲᱵᱚᱲ ᱢᱟ ᱱᱚᱣᱟ ᱡᱟᱭᱜᱟ ᱨᱮ ᱦᱩᱭ ᱟᱠᱟᱱᱟ᱾ ᱟᱵᱚ ᱡᱩᱫᱤ ᱵᱚ ᱠᱷᱚᱡᱽ ᱠᱟᱱᱟ, ᱟᱵᱚ ᱟᱵᱚ ᱞᱮᱠᱟᱛᱮ ᱵᱚ ᱠᱟᱹᱢᱤᱭᱟ, ᱮᱱᱠᱷᱟᱱ ᱪᱮᱫ ᱪᱤᱠᱟ ᱦᱩᱭᱩᱜᱼᱟ? ᱱᱚᱣᱟ ᱪᱮᱛᱟᱱ ᱨᱮ ᱰᱤᱥᱠᱟᱥ ᱦᱩᱭ ᱟᱵᱚᱣᱟ᱾ ᱢᱤᱫᱴᱟᱝ MLA ᱟᱜ ᱮᱨᱤᱭᱟ ᱨᱮ ᱡᱟᱦᱟᱸ ᱛᱤᱱᱟᱹᱜ ᱢᱟᱹᱡᱷᱤ ᱢᱮᱱᱟᱜ ᱠᱚᱣᱟ, ᱩᱱᱠᱩ ᱠᱚ ᱡᱩᱢᱤᱫ ᱮᱱᱠᱷᱟᱱ ᱜᱮ ᱚᱱᱟ ᱴᱟᱠᱟ ᱟᱵᱚ ᱵᱚ ᱰᱤᱥᱟᱭᱤᱰ ᱫᱟᱲᱮᱭᱟᱜᱼᱟ, 10 ᱠᱟᱨᱳᱲ 5 ᱥᱟᱞ ᱨᱮ ᱪᱮᱫ ᱵᱚ ᱠᱷᱚᱨᱪᱟᱭᱟ᱾ MP area ᱨᱮᱱ ᱢᱟᱹᱡᱷᱤ ᱢᱚᱬᱮ ᱦᱚᱲ ᱡᱩᱫᱤ ᱠᱚ ᱡᱩᱢᱤᱫ ᱮᱱᱟ, 25 ᱠᱟᱨᱳᱲ ᱪᱮᱫ ᱨᱮᱵᱚ ᱠᱷᱚᱨᱪᱟᱭᱟ, ᱟᱵᱚ ᱵᱚ ᱰᱤᱥᱟᱭᱤᱰᱟ᱾ ᱱᱚᱣᱟ ᱵᱚ ᱫᱟᱲᱮᱭᱟᱜᱼᱟ ᱛᱤᱥ? ᱡᱚᱠᱷᱚᱱ ᱱᱚᱣᱟ ᱞᱮᱵᱮᱞ ᱨᱮ ᱟᱵᱚ ᱡᱩᱢᱤᱫ ᱵᱚ ᱟᱹᱜᱩᱭᱟ᱾ ᱟᱵᱚᱣᱟᱜ ᱱᱟᱱᱟ ᱨᱚᱠᱚᱢ ᱟᱱᱟᱴ ᱚᱥᱩᱵᱤᱫᱷᱟ ᱵᱟᱝ ᱜᱮᱯᱟᱱ ᱛᱟᱦᱮᱸ ᱜᱮ ᱫᱟᱲᱮᱭᱟᱜᱼᱟ, ᱢᱮᱱᱠᱷᱟᱱ ᱱᱚᱣᱟ ᱴᱟᱠᱟ ᱠᱚ ᱡᱩᱫᱤ ᱠᱷᱚᱨᱪᱟ ᱞᱟᱜᱟᱣ ᱵᱚᱱᱟ, ᱮᱱᱠᱷᱟᱱ ᱱᱚᱣᱟ ᱡᱩᱢᱤᱫ ᱟᱹᱜᱩ ᱛᱮᱜᱮ ᱦᱩᱭᱩᱜᱼᱟ᱾ ᱟᱨ ᱵᱟᱠᱷᱟᱱ ᱪᱤᱠᱟᱹᱜᱼᱟ? ᱴᱟᱱᱟ ᱜᱷᱤᱪᱟᱹ ᱦᱩᱭᱩᱜᱼᱟ, ᱦᱟᱹᱱᱤ ᱢᱮᱱᱟ ᱟᱞᱮ, ᱱᱟᱹᱭ ᱢᱮᱱᱟ ᱟᱞᱮ, ᱵᱟᱥ ᱛᱷᱟᱨᱰ ᱞᱟᱭᱤᱱ ᱠᱚ ᱟᱯᱞᱟᱭᱟ, ᱟᱯᱮ ᱦᱚᱸ ᱵᱟᱝ, ᱱᱟᱹᱭ ᱦᱚᱸ ᱵᱟᱝ, ᱤᱧ ᱦᱟᱸᱰᱮᱧ ᱠᱷᱚᱨᱪᱟ ᱠᱟᱱᱟ᱾ ᱱᱤᱛᱚᱜ ᱦᱟᱹᱵᱤᱡ ᱛᱮ ᱱᱚᱣᱟ ᱠᱚ ᱠᱷᱚᱨᱪᱟᱜ ᱠᱟᱱ ᱜᱮᱭᱟ ᱛᱚ᱾ ᱟᱹᱰᱤ ᱰᱷᱮᱨ ᱱᱚᱝᱠᱟᱱᱟᱜ ᱦᱚᱸᱧ ᱟᱸᱡᱚᱢ ᱟᱠᱟᱫᱼᱟ, ᱵᱟᱠᱚ ᱠᱷᱚᱨᱪᱟ ᱫᱟᱲᱮᱭᱟᱜ ᱠᱟᱱᱟ᱾ ᱵᱟᱠᱚ ᱠᱷᱚᱨᱪᱟ ᱫᱟᱲᱮᱭᱟᱜ ᱠᱟᱱᱟ᱾ ᱟᱨᱮ, ᱯᱚᱴᱠᱟ ᱨᱮᱱᱟᱜ ᱢᱤᱫ ᱫᱷᱟᱣ ᱩᱢᱩᱞ ᱥᱚᱨᱫᱟᱨ ᱡᱚᱠᱷᱚᱱᱮ ᱛᱟᱦᱮᱸ ᱠᱟᱱᱟ, ᱢᱟ ᱱᱟᱦᱟᱜ ᱴᱷᱤᱠᱟᱹ ᱜᱮᱭᱟ ᱯᱮ᱾ ᱩᱱ ᱥᱚᱢᱚᱭ ᱟᱹᱰᱤ ᱰᱷᱮᱨ ᱵᱟᱝ ᱠᱷᱚᱨᱪᱟ ᱟᱠᱟᱱᱟ, ᱤᱧ ᱟᱸᱡᱚᱢ ᱟᱠᱟᱫ᱾ ᱡᱚᱠᱷᱚᱱ ᱤᱭᱟᱹᱭ ᱛᱟᱦᱮᱸ ᱠᱟᱱᱟ MP ᱱᱚᱰᱮ ᱡᱷᱟᱲᱜᱨᱟᱢ ᱨᱮᱱ ᱩᱢᱟ ᱥᱚᱨᱮᱱ, ᱩᱱ ᱥᱚᱢᱚᱭ ᱤᱧ ᱟᱸᱡᱚᱢ ᱟᱠᱟᱫ ᱠᱷᱚᱨᱪᱟ ᱫᱚ ᱵᱟᱝ ᱠᱷᱚᱨᱪᱟᱜ ᱠᱟᱱᱟ᱾ ᱰᱤᱢᱟᱱᱰ ᱦᱚᱸ ᱛᱟᱵᱚ ᱵᱟᱹᱱᱩᱜᱼᱟ ᱟᱨ ᱟᱡ ᱦᱚᱸ ᱢᱮᱱᱟᱭ ᱜᱮᱭᱟ᱾ ᱜᱚᱵᱷᱢᱮᱱᱴ ᱴᱟᱠᱟᱭ ᱮᱞᱚᱴ ᱟᱠᱟᱫᱼᱟ᱾ ᱱᱚᱜᱼᱚᱭ ᱡᱮ ᱟᱯᱮ ᱯᱮ ᱧᱮᱞᱮᱜᱼᱟ, ᱱᱚᱣᱟ ᱴᱟᱠᱟ ᱦᱚᱸ ᱨᱩᱣᱟᱹᱲᱟ, ᱱᱚᱣᱟ ᱯᱮ ᱵᱟᱲᱟᱭᱟ ᱠᱤ? ᱮᱞᱚᱴᱮᱰ ᱠᱮᱜᱼᱟᱭ᱾ ᱟᱢ ᱡᱩᱫᱤ ᱚᱱᱟ ᱵᱟᱢ ᱠᱟᱹᱢᱤ ᱦᱚᱪᱚᱭᱟ, ᱱᱚᱣᱟ ᱥᱤᱥᱴᱮᱢ ᱪᱮᱫ ᱠᱟᱱᱟ? ᱢᱟᱱ ᱞᱤᱭᱟ 24 ᱞᱟᱠᱷ ᱴᱟᱠᱟ ᱮᱞᱚᱴ ᱟᱠᱟᱱᱟ, ᱴᱷᱤᱠ ᱜᱮᱭᱟ? ᱱᱚᱣᱟ ᱫᱚ ᱢᱤᱫ ᱫᱷᱟᱣ ᱨᱮᱫᱚ ᱵᱟᱠᱚ ᱮᱢᱟ᱾ ᱯᱷᱟᱥᱴ ᱴᱟᱭᱤᱢ ᱮ ᱮᱢ ᱠᱮᱜᱼᱟ 10 ᱞᱟᱠᱷ, ᱦᱮᱸ? ᱤᱱᱠᱟᱹ ᱚᱱᱠᱟᱛᱮ ᱮᱢᱟ᱾ ᱮᱦᱚᱵ ᱱᱚᱣᱟ 10 ᱞᱟᱠᱷ ᱴᱟᱠᱟ ᱡᱩᱫᱤ ᱵᱟᱢ ᱪᱟᱵᱟᱭᱟ, ᱱᱮᱠᱥᱴ ᱮᱞᱚᱴᱢᱮᱱᱴ ᱮᱢᱟᱢ ᱛᱮ? ᱢᱮᱠᱥᱤᱢᱟᱢ ᱯᱚᱧᱪᱟᱭᱮᱛ ᱨᱮ ᱤᱧᱤᱧ ᱤᱭᱟᱹ ᱟᱠᱟᱫ, ᱴᱨᱮᱠ ᱟᱠᱟᱫᱼᱟ, ᱯᱷᱟᱥᱴ ᱮᱞᱚᱴᱢᱮᱱᱴ ᱜᱮ ᱵᱟᱠᱚ ᱪᱟᱵᱟ ᱫᱟᱲᱮᱭᱟᱜᱼᱟ, ᱤᱱᱟᱹ ᱯᱚᱨᱮ ᱟᱨ ᱴᱟᱠᱟ ᱪᱤᱠᱟ ᱦᱤᱡᱩᱜᱼᱟ? ᱴᱟᱠᱟ ᱫᱚ ᱢᱮᱱᱟᱜᱼᱟ, ᱟᱵᱚᱣᱟᱜ ᱮᱣᱮᱨᱱᱮᱥ ᱵᱟᱹᱱᱩᱜᱼᱟ ᱟᱨ ᱱᱚᱣᱟ ᱪᱮᱛᱟᱱ ᱨᱮ ᱟᱵᱚᱣᱟᱜ ᱱᱚᱡᱚᱨ ᱵᱟᱹᱱᱩᱜᱼᱟ᱾ ᱴᱷᱤᱠ ᱜᱮᱭᱟ? ᱟᱵᱚ ᱡᱮ ᱱᱚᱜᱼᱚᱭ ᱮᱱᱟᱝ ᱵᱟᱹᱵᱩ ᱢᱮᱱ ᱠᱮᱫ ᱞᱮᱠᱟ ᱡᱮ ᱟᱵᱚ ᱱᱚᱰᱮ ᱵᱟᱲᱟᱭ ᱥᱟᱱᱟᱭᱮᱫ ᱵᱚᱱᱟ ᱥᱮ ᱟᱵᱚ ᱦᱚᱸᱵᱚ ᱪᱟᱨᱪᱟᱭᱮᱫᱟ ᱡᱮ ᱟᱵᱚ ᱠᱮᱨᱤᱭᱟᱨ ᱞᱟᱹᱜᱤᱫ ᱥᱮ ᱟᱹᱥᱩᱞᱚᱜ ᱦᱚᱨᱟ ᱞᱟᱹᱜᱤᱫ ᱦᱚᱸᱵᱚ ᱪᱟᱨᱪᱟᱭᱟ᱾ ᱱᱚᱣᱟ ᱨᱮ ᱟᱵᱚᱣᱟᱜ ᱠᱮᱨᱤᱭᱟᱨ ᱥᱮ ᱟᱹᱥᱩᱞᱚᱜ ᱦᱚᱨᱟ ᱫᱚ ᱚᱠᱟ ᱡᱟᱭᱜᱟ ᱨᱮ ᱛᱟᱦᱮᱱ ᱠᱟᱱᱟ? ᱢᱟᱥᱮ ᱞᱟᱹᱭ ᱯᱮ᱾ ᱱᱚᱣᱟ ᱨᱮᱦᱚᱸ ᱛᱚ ᱢᱮᱱᱟᱜᱼᱟ ᱠᱚᱢ ᱵᱮᱥᱤ ᱫᱚ, ᱠᱚᱢ ᱵᱮᱥᱤ ᱫᱚ ᱵᱟᱝ ᱜᱮ, ᱵᱚᱦᱩᱛ ᱠᱷᱟᱛᱟᱨᱱᱟᱠ ᱢᱮᱱᱟᱜᱼᱟ᱾ ᱤᱧ ᱡᱟᱦᱟᱸᱧ ᱵᱟᱲᱟᱭᱟ, ᱯᱮ ᱨᱚᱠᱚᱢ ᱛᱮ ᱜᱚᱵᱷᱢᱮᱱᱴᱟᱜ ᱴᱟᱠᱟ ᱫᱚ ᱦᱟᱹᱴᱤᱧᱚᱜᱼᱟ᱾ ᱢᱤᱫᱴᱟᱝ ᱫᱚ ᱡᱚᱵ ᱨᱮᱭᱟᱜ, ᱫᱚᱥᱟᱨ ᱫᱚ ᱦᱩᱭᱩᱜ ᱠᱟᱱᱟ ᱥᱟᱵᱥᱤᱰᱤ ᱟᱨ ᱥᱮᱭᱟᱨᱤᱝ, ᱛᱷᱟᱨᱰ ᱫᱚ ᱦᱩᱭᱩᱜ ᱠᱟᱱᱟ ᱯᱟᱵᱽᱞᱤᱠ ᱣᱮᱞᱯᱷᱮᱭᱟᱨ᱾ ᱜᱚᱵᱷᱢᱮᱱᱴᱟᱜ ᱴᱟᱠᱟ ᱱᱚᱝᱠᱟᱛᱮ ᱦᱟᱹᱴᱤᱧᱚᱜ ᱠᱟᱱᱟ᱾ ᱟᱞᱮ ᱫᱚᱞᱮ ᱪᱟᱹᱠᱨᱤ ᱠᱟᱱᱟ, ᱟᱞᱮ ᱫᱚ ᱱᱚᱣᱟ ᱨᱮᱭᱟᱜ ᱥᱮᱞᱟᱨᱤ ᱠᱚ ᱮᱢᱟ ᱞᱮᱭᱟ᱾ ᱴᱷᱤᱠ? ᱥᱟᱵᱥᱤᱰᱤ ᱚᱠᱟᱨᱮ ᱧᱟᱢᱚᱜᱼᱟ ᱢᱟᱥᱮ ᱞᱟᱹᱭ ᱯᱮ? ᱡᱟᱦᱟᱸ ᱛᱤᱱᱟᱹᱜ ᱜᱮ ᱞᱳᱱ ᱠᱚ ᱢᱮᱱᱟᱜᱼᱟ, ᱧᱮᱞ ᱯᱮ, ᱥᱴᱩᱰᱮᱱᱴ ᱠᱚᱣᱟᱜ, ᱵᱤᱡᱽᱱᱮᱥ ᱠᱚᱣᱟᱜ, ᱟᱨ SHG group ᱠᱚᱣᱟᱜ, ᱚᱸᱰᱮ ᱫᱚ ᱥᱟᱵᱥᱤᱰᱤ ᱧᱟᱢᱚᱜᱼᱟ᱾ PDS ᱨᱮᱦᱚᱸ ᱥᱟᱵᱥᱤᱰᱤ ᱧᱟᱢᱚᱜᱼᱟ, ᱯᱟᱵᱽᱞᱤᱠ ᱰᱤᱥᱴᱨᱤᱵᱤᱭᱩᱥᱚᱱ ᱥᱤᱥᱴᱮᱢ᱾ 2 ᱴᱟᱠᱟ ᱠᱮᱡᱤ ᱪᱟᱞ ᱡᱟᱦᱟᱸ ᱧᱟᱢᱚᱜ ᱠᱟᱱᱟ, ᱫᱟᱢ ᱫᱚ ᱩᱱᱟᱹᱜ ᱫᱚ ᱵᱟᱝ ᱠᱟᱱᱟ, ᱢᱮᱱᱠᱷᱟᱱ ᱥᱟᱵᱥᱤᱰᱤ ᱠᱟᱛᱮ ᱟᱵᱚ ᱫᱚ ᱩᱱᱟᱹᱜ ᱛᱮᱠᱚ ᱮᱢᱟᱵᱚᱱ ᱠᱟᱱᱟ᱾ ᱱᱚᱣᱟ ᱦᱚᱸ ᱥᱟᱵᱥᱤᱰᱤ ᱨᱮ ᱠᱟᱱᱟ᱾ ᱥᱮᱭᱟᱨᱤᱝ ᱫᱚ ᱢᱮᱱᱟᱜᱼᱟ, ᱢᱤᱫᱴᱟᱝ ᱜᱤᱧ ᱟᱸᱡᱚᱢ ᱟᱠᱟᱫᱼᱟ, ᱯᱷᱚᱨᱮᱥᱴ ᱨᱮ᱾ ᱡᱟᱦᱟᱸ ᱨᱮ ᱯᱷᱚᱨᱮᱥᱴ ᱢᱮᱱᱟᱜᱼᱟ, ᱯᱷᱚᱨᱮᱥᱴ ᱫᱚ ᱡᱚᱭᱮᱱᱴ ᱯᱷᱚᱨᱮᱥᱴ ᱢᱮᱱᱮᱡᱢᱮᱱᱴ ᱡᱟᱦᱟᱸ ᱠᱚ ᱵᱮᱱᱟᱣ ᱟᱠᱟᱫᱼᱟ ᱥᱤᱥᱴᱮᱢ ᱵᱷᱟᱨᱚᱛ ᱫᱤᱥᱚᱢ ᱨᱮ, ᱚᱸᱰᱮ ᱯᱷᱚᱨᱮᱥᱴ ᱯᱨᱚᱴᱮᱠᱥᱚᱱ ᱠᱚᱢᱤᱴᱤ ᱠᱚ ᱵᱮᱱᱟᱣᱟ᱾ ᱡᱚᱠᱷᱚᱱ ᱜᱮ ᱚᱱᱟ ᱯᱷᱚᱨᱮᱥᱴ ᱠᱷᱚᱱ ᱡᱟᱦᱟᱱᱟᱜ ᱟᱭ ᱤᱱᱠᱟᱢ ᱦᱩᱭᱩᱜᱼᱟ, ᱚᱱᱟ ᱨᱮᱭᱟᱜ 60% ᱮ ᱫᱚᱦᱚᱭᱟ ᱜᱚᱵᱷᱢᱮᱱᱴ ᱟᱨ 40% ᱫᱚᱭ ᱮᱢᱟ ᱠᱚᱣᱟ ᱩᱱᱠᱩ FPC ᱠᱚ᱾ ᱟᱨ ᱟᱵᱚ ᱡᱟᱦᱟᱸᱭ ᱮᱱᱟᱝ ᱠᱷᱚᱱ ᱵᱚ ᱪᱟᱨᱪᱟᱭᱮᱫᱼᱟ, ᱚᱱᱟ ᱴᱟᱠᱟ ᱫᱚ ᱦᱩᱭᱩᱜ ᱠᱟᱱᱟ ᱱᱚᱣᱟ ᱯᱟᱵᱽᱞᱤᱠ ᱣᱮᱞᱯᱷᱮᱭᱟᱨ ᱯᱷᱟᱱᱰ᱾ ᱱᱚᱣᱟ ᱨᱮ ᱨᱳᱞ ᱫᱚ ᱚᱠᱟᱨᱮ ᱛᱟᱦᱮᱱ ᱠᱟᱱᱟ? ᱢᱤᱫᱴᱟᱝ ᱫᱚ ᱦᱩᱭᱩᱜ ᱠᱟᱱᱟ ᱟᱵᱚ ᱵᱚ ᱜᱟᱞᱢᱟᱨᱟᱣᱮᱫᱼᱟ, ᱟᱵᱚ ᱵᱚ ᱰᱤᱥᱟᱭᱤᱰᱟ ᱪᱮᱫ ᱠᱟᱹᱢᱤ ᱦᱩᱭᱩᱜᱼᱟ᱾ ᱱᱚᱣᱟ ᱨᱮᱭᱟᱜ ᱫᱟᱭᱤᱛᱛᱚ ᱛᱚ ᱡᱟᱦᱟᱸᱭ ᱠᱚ ᱮᱢᱟᱭᱟ᱾ ᱛᱮᱦᱮᱧ ᱱᱚᱣᱟ ᱵᱤᱞᱰᱤᱝ ᱢᱮᱱᱟᱜᱼᱟ, ᱚᱠᱚᱭ ᱵᱮᱱᱟᱣᱟᱭ? ᱡᱟᱦᱟᱸᱭ ᱵᱟᱝ ᱡᱟᱦᱟᱸᱭ ᱛᱚ ᱫᱟᱭᱤᱛᱛᱚ ᱠᱚ ᱮᱢᱟᱭᱟ᱾ ᱥᱟᱫᱷᱟᱨᱚᱱ ᱵᱷᱟᱥᱟ ᱛᱮ ᱩᱱᱤ ᱫᱚ ᱪᱤᱞᱤ ᱠᱚ ᱢᱮᱛᱟᱭ ᱠᱟᱱᱟ? ᱦᱳᱭ, ᱚᱱᱟᱜᱮ ᱫᱟᱭᱤᱛᱛᱚᱧ ᱢᱮᱱ ᱠᱮᱭᱟ ᱤᱧ᱾ ᱦᱮᱸ, ᱚᱱᱟ ᱫᱚ ᱴᱷᱤᱠᱟᱹᱫᱟᱨ ᱠᱚ ᱢᱮᱛᱟᱜᱟᱜ ᱠᱟᱱᱟ᱾ ᱯᱨᱚᱛᱤᱴᱤ ᱠᱳᱴᱤ ᱠᱳᱴᱤ ᱴᱟᱠᱟ ᱨᱮᱭᱟᱜ ᱫᱟᱭᱤᱛᱛᱚ ᱡᱟᱦᱟᱸᱭ ᱵᱟᱝ ᱡᱟᱦᱟᱸᱭ ᱠᱚ ᱦᱟᱛᱟᱣᱮᱫᱼᱟ ᱛᱚ᱾ ᱚᱱᱟ ᱡᱟᱭᱜᱟ ᱨᱮᱜᱮ ᱟᱵᱚ ᱵᱟᱵᱚ ᱮᱝᱜᱮᱡᱽ ᱫᱟᱲᱮᱭᱟᱜᱼᱟ ᱚᱠᱚᱭ ᱦᱚᱸ᱾ ᱟᱵᱚ ᱯᱞᱟᱱ ᱵᱚ ᱵᱮᱱᱟᱣᱮᱫᱼᱟ, ᱟᱵᱚ ᱴᱟᱠᱟ ᱵᱚ ᱯᱟᱥ ᱦᱚᱪᱚᱭᱮᱫᱼᱟ, ᱠᱟᱹᱢᱤ ᱵᱚ ᱮᱢᱟᱭᱟ ᱮᱴᱟᱜ ᱦᱚᱲ᱾ ᱚᱱᱟ ᱜᱮᱛᱚ ᱦᱩᱭᱩᱜ ᱠᱟᱱᱟ᱾ ᱞᱟᱦᱟᱜ ᱠᱟᱱ ᱛᱮᱵᱚ? ᱦᱮᱸ? ᱛᱤᱱᱟᱹᱜ ᱦᱚᱲ ᱡᱚᱵ ᱛᱮᱠᱚ ᱟᱹᱥᱩᱞᱚᱜ ᱠᱟᱱᱟ? ᱛᱤᱱᱟᱹᱜ ᱡᱚᱵ ᱮ ᱠᱨᱤᱭᱮᱴᱟ, ᱵᱷᱮᱠᱮᱱᱥᱤ? ᱯᱚᱥᱤᱵᱚᱞ ᱠᱟᱱᱟ? ᱦᱮᱸ? ᱱᱚᱣᱟ ᱨᱮ ᱡᱩᱫᱤ ᱵᱚ ᱮᱝᱜᱮᱡᱚᱜᱼᱟ, MG ᱱᱟᱨᱮᱜᱟ, MG ᱱᱟᱨᱮᱜᱟ ᱨᱮᱢᱟᱭ ᱢᱮᱱ ᱩᱛᱟᱹᱨ ᱟᱠᱟᱫᱼᱟ ᱡᱮ ᱡᱟᱦᱟᱸᱭ ᱠᱚ ᱵᱮᱨᱳᱡᱽᱜᱟᱨ ᱠᱟᱱᱟ ᱠᱚ, 100 ᱫᱤᱱ ᱨᱮᱭᱟᱜ ᱠᱟᱹᱢᱤ ᱫᱚ ᱮᱢᱟ ᱠᱚᱣᱟ, ᱡᱩᱫᱤ 100 ᱫᱤᱱ ᱠᱟᱹᱢᱤ ᱵᱟᱭ ᱮᱢ ᱫᱟᱲᱮᱭᱟᱠᱚᱣᱟ, ᱵᱷᱟᱛᱟᱭ ᱮᱢᱟ ᱠᱚᱣᱟ᱾ ᱛᱤᱱᱟᱹᱜ ᱦᱚᱲ ᱵᱚ ᱪᱟᱨᱪᱟ ᱟᱠᱟᱫᱼᱟ MG ᱱᱟᱨᱮᱜᱟ ᱨᱮ ᱛᱤᱱᱟᱹᱜ ᱴᱟᱠᱟ ᱦᱤᱡᱩᱜ ᱠᱟᱱᱟ ᱥᱮ ᱵᱟᱭ ᱦᱤᱡᱩᱜ ᱠᱟᱱᱟ? ᱧᱮᱞ ᱟᱠᱟᱫ ᱵᱚ ᱱᱚᱣᱟ ᱤᱭᱟᱹ ᱨᱮ, ᱡᱟᱦᱟᱸᱭ ᱠᱚ ᱵᱟᱲᱟᱭ ᱛᱟᱦᱮᱸᱫ ᱱᱤᱭᱟᱹ ᱢᱟᱲᱟᱝ ᱤ ᱜᱨᱟᱢ ᱥᱣᱚᱨᱟᱡᱽ ᱤᱫᱤ ᱠᱟᱛᱮ, ᱱᱚᱰᱮ ᱧᱮᱞ ᱦᱚᱸ ᱜᱟᱱᱚᱜᱼᱟ ᱢᱮᱱᱛᱮ ᱵᱟᱵᱚ ᱪᱟᱨᱪᱟ ᱟᱠᱟᱫᱼᱟ᱾ ᱪᱮᱫᱟᱜ ᱵᱟᱵᱚ ᱪᱟᱨᱪᱟ ᱟᱠᱟᱫᱼᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱚᱛᱚ ᱜᱮ ᱧᱮᱞ ᱧᱟᱢᱚᱜᱼᱟ, ᱡᱚᱛᱚ ᱜᱮ ᱵᱟᱲᱟᱭᱚᱜᱼᱟ᱾ ᱱᱤᱛᱚᱜ ᱫᱚ ᱪᱮᱫ? ᱚᱱᱞᱟᱭᱤᱱ ᱡᱩᱜᱽ ᱠᱟᱱᱟ, ᱦᱮᱸ? ᱤᱱᱴᱟᱨᱱᱮᱴ ᱡᱩᱜᱽ ᱠᱟᱱᱟ, ᱡᱚᱛᱚ ᱚᱱᱞᱟᱭᱤᱱ ᱮᱵᱷᱮᱞᱮᱵᱚᱞ ᱢᱮᱱᱟᱜᱼᱟ᱾ ᱱᱟᱥᱮᱱᱟᱜ ᱡᱩᱫᱤ ᱯᱷᱮᱥᱵᱩᱠ, ᱦᱳᱣᱟᱴᱥᱮᱯ, ᱦᱮᱸ, ᱟᱨ ᱰᱤᱥᱠᱳ ᱰᱮᱱᱥ ᱠᱷᱚᱱ ᱱᱟᱥᱮᱱᱟᱜ ᱫᱤᱢᱟᱜᱽ ᱠᱟᱹᱡ ᱫᱷᱟᱨᱟ ᱡᱩᱫᱤ ᱮᱴᱟᱜ ᱠᱟᱹᱢᱤ ᱨᱮᱵᱚ ᱞᱟᱜᱟᱣᱟ, ᱱᱚᱣᱟ ᱠᱚᱦᱚᱸ ᱵᱚ ᱪᱟᱨᱪᱟ ᱫᱟᱲᱮᱭᱟᱜᱼᱟ᱾ ᱟᱞᱮ ᱞᱮᱠᱟᱱ ᱠᱚᱫᱚ ᱢᱮᱛᱟᱭᱟ, ᱩᱱᱠᱩ ᱫᱚ ᱯᱟᱜᱽᱞᱟ ᱦᱚᱲ ᱠᱟᱱᱟ ᱠᱚ, ᱦᱮᱸ, ᱨᱟᱹᱥᱠᱟᱹ ᱨᱚᱢᱚᱡᱽ ᱵᱟᱠᱚ ᱵᱟᱲᱟᱭᱟ, ᱱᱚᱣᱟ ᱠᱚ ᱟᱹᱛᱷᱟᱹᱲᱤ ᱠᱚ ᱯᱷᱟᱞᱛᱩ ᱠᱚ ᱪᱟᱨᱪᱟ ᱵᱟᱲᱟᱭᱟ᱾ ᱪᱤᱠᱟᱹᱭᱟ, ᱱᱚᱣᱟ ᱵᱚᱦᱚᱜ ᱨᱮ ᱵᱚᱞᱚ ᱟᱠᱟᱱᱟ᱾ ᱚᱠᱟ ᱥᱚᱢᱚᱭ ᱩᱭᱦᱟᱹᱨᱤᱧ, ᱩᱱᱟᱹᱜ ᱠᱟᱨᱳᱲ ᱠᱟᱨᱳᱲ ᱴᱟᱠᱟ ᱟᱵᱚᱣᱟᱜ ᱮᱨᱤᱭᱟ ᱨᱮ ᱮᱞᱚᱴᱚᱜ ᱠᱟᱱᱟ, ᱚᱛᱷᱚᱪᱚ ᱧᱮᱞᱮ ᱢᱮ, ᱦᱮᱸ, ᱫᱷᱩᱛᱤ ᱥᱟᱢᱴᱟᱣ ᱤᱭᱟᱹ ᱛᱟᱭ ᱵᱟᱹᱱᱩᱜᱼᱟ ᱩᱱᱤᱭᱟᱜ᱾ ᱚᱴᱳᱢᱮᱴᱤᱠ ᱫᱤᱠᱩ ᱦᱮᱡ ᱠᱟᱛᱮ ᱟᱢ ᱴᱷᱮᱱᱮ ᱨᱟᱡᱟᱜ ᱜᱮᱭᱟ᱾ ᱢᱟ ᱞᱟᱹᱭ ᱢᱮ, ᱯᱚᱧᱪᱟᱭᱮᱛ ᱯᱨᱚᱛᱤᱱᱤᱫᱷᱤ ᱧᱮᱞ ᱢᱮ ᱵᱤᱞᱰᱤᱝ ᱮ ᱴᱷᱩᱠᱟᱹᱣ ᱠᱟᱱᱟ, ᱚᱠᱟᱨᱮ ᱵᱷᱟᱹᱭ ᱴᱟᱠᱟᱭ ᱠᱟᱢᱟᱣᱟ? ᱟᱵᱚᱣᱟᱜ ᱫᱚ ᱪᱮᱫ ᱦᱚᱸ ᱵᱟᱹᱱᱩᱜᱼᱟ᱾ ᱟᱫᱚ ᱡᱟᱠ, ᱱᱚᱜᱼᱚ ᱱᱚᱣᱟ ᱠᱚ ᱪᱮᱛᱟᱱ ᱨᱮ ᱟᱹᱰᱤ ᱡᱟᱹᱥᱛᱤ ᱫᱚ ᱵᱟᱹᱧ ᱪᱟᱨᱪᱟᱭᱟ, ᱱᱤᱭᱟᱹ ᱜᱤᱧ ᱢᱮᱱᱟ, ᱟᱵᱚᱣᱟᱜ ᱢᱟᱹᱡᱷᱤ ᱥᱤᱥᱴᱮᱢ ᱱᱩᱱᱟᱹᱜ ᱠᱮᱴᱮᱡ ᱛᱟᱵᱚᱱᱟ, ᱱᱩᱱᱟᱹᱜ ᱠᱮᱴᱮᱡ ᱛᱟᱵᱚᱱᱟ, ᱡᱩᱫᱤ ᱚᱱᱟ ᱴᱷᱤᱠ ᱴᱷᱟᱠ ᱚᱱᱟ ᱵᱚ ᱯᱚᱨᱤᱪᱟᱞᱚᱱᱟᱭᱟ ᱥᱮ ᱚᱱᱟ ᱞᱮᱠᱟᱛᱮ ᱵᱟᱹᱧ ᱢᱮᱱ ᱠᱮᱭᱟ ᱡᱮ ᱟᱵᱚ ᱚᱱᱟ ᱞᱮᱵᱮᱞ ᱨᱮ ᱢᱤᱢᱤᱫᱴᱟᱝ ᱠᱚᱢᱤᱴᱤ ᱵᱮᱱᱟᱣ ᱦᱩᱭ ᱟᱵᱚᱣᱟ ᱟᱨ ᱚᱱᱟ ᱯᱷᱟᱱᱰ ᱪᱮᱛᱟᱱ ᱨᱮ ᱟᱵᱚ ᱪᱟᱨᱪᱟ ᱦᱩᱭ ᱟᱵᱚᱣᱟ ᱡᱮ ᱱᱚᱣᱟ ᱯᱷᱟᱱᱰ ᱫᱚ ᱱᱚᱣᱟ ᱨᱮ ᱠᱷᱚᱨᱪᱟ ᱫᱚᱨᱠᱟᱨ, ᱪᱮᱫ ᱨᱮ ᱠᱷᱚᱨᱪᱟᱜ ᱠᱟᱱᱟ ᱵᱟᱝ ᱠᱷᱚᱨᱪᱟᱜ ᱠᱟᱱᱟ ᱡᱚᱵᱟᱵ ᱵᱚ ᱦᱟᱛᱟᱣᱟ᱾ ᱱᱤᱛᱚᱜ ᱢᱟ ᱟᱨᱦᱚᱸ RTI ᱡᱩᱜᱽ ᱦᱩᱭ ᱟᱠᱟᱱᱟ, ᱦᱮᱸ? ᱰᱟᱭᱨᱮᱠᱴ ᱵᱟᱭ ᱢᱮᱱᱟ, RTI ᱮ ᱢᱮᱱᱟ, ᱚᱴᱳᱢᱮᱴᱤᱠ ᱞᱟᱹᱭ ᱦᱩᱭᱩᱜᱼᱟ᱾ ᱠᱳᱱᱳ ᱩᱯᱟᱹᱭ ᱵᱟᱹᱱᱩᱜᱼᱟ᱾ ᱚᱱᱞᱟᱭᱤᱱ ᱢᱮᱱᱟᱜᱼᱟ ᱱᱚᱣᱟ ᱡᱚᱛᱚ ᱜᱮ᱾ ᱛᱚ ᱱᱚᱣᱟ ᱠᱚ ᱪᱮᱛᱟᱱ ᱨᱮᱵᱚ ᱪᱟᱨᱪᱟᱭᱟ᱾ ᱛᱮᱦᱮᱧ ᱫᱚ ᱟᱹᱰᱤ ᱡᱟᱹᱥᱛᱤ ᱵᱟᱹᱧ ᱞᱟᱹᱭ ᱟᱯᱮᱭᱟ, ᱵᱟᱠᱷᱟᱱ ᱢᱤᱫ ᱫᱤᱱ ᱨᱮᱫᱚ ᱪᱮᱫ ᱟᱣᱩᱴᱚᱜᱼᱟ ᱵᱚᱦᱚᱜ ᱠᱷᱚᱱ᱾ ᱱᱚᱣᱟ ᱫᱚ ᱱᱮᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱤᱧ ᱞᱟᱹᱭᱟ, ᱤᱱᱟᱹ ᱯᱚᱨᱮ ᱱᱟᱦᱟᱜ ᱟᱯᱮᱭᱟᱜ ᱠᱩᱠᱞᱤᱧ ᱟᱸᱡᱚᱢᱟ᱾ ᱱᱚᱜᱼᱚᱭ ᱡᱮ ᱱᱚᱣᱟ ᱠᱚᱵᱚ ᱪᱟᱨᱪᱟᱭᱮᱫᱼᱟ, ᱱᱚᱣᱟ ᱨᱮᱭᱟᱜ ᱫᱚ ᱴᱨᱮᱱᱤᱝ, ᱣᱟᱨᱠᱥᱚᱯ, ᱥᱮᱢᱤᱱᱟᱨ, ᱱᱚᱣᱟ ᱠᱚᱨᱮᱱᱟᱜ ᱦᱚᱸ ᱥᱤᱥᱴᱮᱢ ᱛᱟᱦᱮᱸ ᱫᱚᱨᱠᱟᱨ᱾ ᱛᱟᱦᱮᱸ ᱫᱚᱨᱠᱟᱨ᱾ ᱛᱟᱦᱞᱮ ᱜᱚᱵᱷᱢᱮᱱᱴᱟᱜ ᱢᱮᱱᱟᱜᱼᱟ ᱥᱮ ᱵᱟᱝ? ᱚᱠᱟᱨᱮ ᱦᱩᱭᱩᱜᱼᱟ? ᱛᱟᱦᱮᱸ ᱞᱟᱹᱠᱛᱤ ᱠᱟᱱᱟ ᱛᱚ, ᱢᱮᱱᱟᱜᱼᱟ, ᱵᱟᱵᱚ ᱵᱟᱲᱟᱭᱟ᱾ ᱤᱧ ᱱᱚᱣᱟ ᱡᱤᱱᱤᱥ ᱟᱵᱚᱣᱟᱜ ᱤᱭᱟᱹ ᱫᱚ ᱤᱧ ᱵᱟᱨ ᱯᱟᱨᱴ ᱨᱤᱧ ᱦᱟᱹᱴᱤᱧᱮᱫᱼᱟ, ᱦᱮᱸ᱾ ᱢᱤᱫᱴᱟᱝ ᱫᱚ ᱦᱩᱭᱩᱜ ᱠᱟᱱᱟ ᱠᱚᱞᱟ ᱥᱚᱝᱥᱠᱨᱤᱛᱤ ᱯᱟᱨᱴ, ᱫᱚᱥᱟᱨ ᱫᱚ ᱦᱩᱭᱩᱜ ᱠᱟᱱᱟ ᱨᱩᱨᱟᱞ ᱰᱮᱵᱷᱞᱚᱯᱢᱮᱱᱴ, and panchayati Raj. ᱠᱚᱞᱟ ᱥᱚᱝᱥᱠᱨᱤᱛᱤ ᱪᱚᱨᱪᱟ ᱞᱟᱹᱜᱤᱫ ᱛᱮ ᱡᱷᱟᱲᱠᱷᱚᱸᱰ ᱥᱚᱨᱠᱟᱨ ᱡᱟᱭᱜᱟ ᱡᱟᱭᱜᱟ ᱨᱮ ᱟᱹᱫᱤᱵᱟᱹᱥᱤ ᱠᱚᱞᱟ ᱥᱚᱝᱥᱠᱨᱤᱛᱤ ᱪᱚᱨᱪᱟ ᱠᱮᱱᱫᱨᱚᱭ ᱵᱮᱱᱟᱣ ᱟᱠᱟᱫᱼᱟ᱾ ᱱᱚᱣᱟ ᱛᱤᱱᱟᱹᱜ ᱦᱚᱲ ᱵᱚ ᱵᱟᱲᱟᱭᱟ? ᱡᱷᱟᱲᱠᱷᱚᱸᱰ ᱥᱚᱨᱠᱟᱨ ᱨᱮ ᱚᱞᱨᱮᱰᱤ ᱵᱤᱞ ᱯᱟᱥ ᱠᱚᱨᱟ ᱢᱮᱱᱟᱜᱼᱟ ᱱᱚᱣᱟ ᱵᱮᱱᱟᱣ ᱵᱟᱠᱷᱨᱟ ᱛᱮ, ᱱᱚᱣᱟ ᱛᱤᱱᱟᱹᱜ ᱦᱚᱲ ᱵᱚ ᱵᱟᱲᱟᱭᱟ? ᱟᱵᱚ ᱫᱚᱵᱚᱱ ᱵᱟᱲᱟᱭᱟ᱾ ᱵᱟᱲᱟᱭ᱾ ᱡᱟᱠ, ᱟᱵᱚ ᱫᱚ ᱵᱟᱲᱟᱭ ᱫᱚᱨᱠᱟᱨ ᱠᱟᱱᱟ᱾ ᱱᱚᱛᱮ ᱢᱟᱥᱮ ᱢᱤᱫ ᱫᱷᱟᱣ ᱢᱩᱵᱷ ᱢᱮ, ᱛᱤᱱᱟᱹᱜ ᱦᱚᱲ ᱵᱚ ᱵᱟᱲᱟᱭᱟ? ᱟᱨ ᱡᱩᱫᱤ ᱵᱟᱵᱚ ᱵᱟᱲᱟᱭᱟ, ᱟᱵᱚᱣᱟᱜ ᱥᱴᱮᱴ ᱨᱮᱫᱚ ᱚᱞᱨᱮᱰᱤ ᱵᱤᱞ ᱯᱟᱥ ᱠᱚᱨᱟ ᱢᱮᱱᱟᱜᱼᱟ, ᱚᱞᱨᱮᱰᱤ ᱴᱟᱠᱟ ᱮᱞᱚᱴᱚᱜ ᱠᱟᱱᱟ, ᱱᱚᱣᱟ ᱪᱮᱛᱟᱱ ᱨᱮ ᱞᱟᱹᱭ ᱦᱩᱭ ᱟᱵᱚᱣᱟ, ᱢᱮᱱ ᱦᱩᱭ ᱟᱵᱚᱣᱟ ᱡᱮ ᱟᱞᱮ ᱮᱨᱤᱭᱟ ᱨᱮ ᱠᱚᱞᱟ ᱥᱚᱝᱥᱠᱨᱤᱛᱤ ᱪᱚᱨᱪᱟ ᱠᱮᱱᱫᱨᱚ ᱫᱚ ᱚᱠᱟᱨᱮ ᱢᱮᱱᱟᱜᱼᱟ? ᱵᱤᱞᱰᱤᱝ ᱢᱮᱱᱟᱜᱼᱟ ᱠᱤ ᱵᱟᱝ? ᱵᱟᱹᱱᱩᱜ ᱠᱷᱟᱱ ᱵᱮᱱᱟᱣ ᱯᱮ᱾ ᱟᱨ ᱱᱚᱰᱮ ᱛᱟᱦᱞᱮ ᱛᱚᱵᱮ ᱛᱚ ᱟᱵᱚᱣᱟᱜ ᱠᱚᱞᱟ ᱥᱚᱝᱥᱠᱨᱤᱛᱤ ᱵᱚ ᱪᱚᱨᱪᱟᱭᱟ᱾ ᱫᱤᱱ ᱜᱮ ᱠᱤ ᱱᱚᱝᱠᱟ ᱟᱵᱚ ᱱᱤᱡᱮᱛᱮ ᱴᱟᱠᱟ ᱡᱟᱨᱣᱟ ᱠᱟᱛᱮ ᱵᱚ ᱪᱚᱨᱪᱟ ᱫᱟᱲᱮᱭᱟᱜᱼᱟ? ᱜᱚᱵᱷᱢᱮᱱᱴ ᱮ ᱮᱢᱚᱜ ᱠᱟᱱ ᱫᱚ ᱠᱷᱚᱡᱽ ᱦᱩᱭ ᱟᱵᱚᱱᱟ, ᱦᱮᱸᱥᱮ? ᱛᱟᱨ ᱢᱟᱱᱮ ᱱᱚᱣᱟ ᱟᱯᱮ ᱠᱷᱚᱡᱽ ᱛᱟᱵᱚ ᱯᱮ ᱦᱟᱛᱟᱣ᱾